ᱥᱟᱱᱟᱢ ᱠᱚ ᱥᱟᱵᱟᱫ ᱡᱚᱦᱟᱨ᱾ ᱱᱚᱣᱟ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱥᱟᱵᱟᱫ ᱥᱠᱩᱞ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱥᱟᱨᱦᱟᱣ ᱢᱮᱭᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳᱭ ᱦᱟᱹᱥᱩᱨ᱾ ᱥᱟᱨᱦᱟᱣ ᱢᱮᱭᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳᱭ ᱦᱟᱹᱥᱩᱨ᱾ ᱥᱟᱨᱦᱟᱣ ᱢᱮᱭᱟᱹᱧ ᱯᱨᱚᱵᱷᱩ ᱡᱤᱥᱩ, ᱥᱤᱧ ᱧᱤᱫᱟᱹ ᱥᱟᱱᱟᱢ ᱚᱠᱛᱮ᱾ ᱥᱟᱨᱦᱟᱣ ᱢᱮᱭᱟᱹᱧ ᱯᱨᱚᱵᱷᱩ ᱡᱤᱥᱩ, ᱥᱤᱧ ᱧᱤᱫᱟᱹ ᱥᱟᱱᱟᱢ ᱚᱠᱛᱮ᱾ ᱠᱚᱭ ᱡᱚᱝᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳ ᱦᱟᱹᱥᱩᱨ᱾ ᱠᱚᱭ ᱡᱚᱝᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳ ᱦᱟᱹᱥᱩᱨ᱾ ᱠᱚᱭ ᱡᱚᱝᱟᱹᱧ ᱯᱨᱚᱵᱷᱩ ᱡᱤᱥᱩ, ᱥᱤᱧ ᱧᱤᱫᱟᱹ ᱥᱟᱱᱟᱢ ᱚᱠᱛᱮ᱾ ᱠᱚᱭ ᱡᱚᱝᱟᱹᱧ ᱯᱨᱚᱵᱷᱩ ᱡᱤᱥᱩ, ᱥᱤᱧ ᱧᱤᱫᱟᱹ ᱥᱟᱱᱟᱢ ᱚᱠᱛᱮ᱾ ᱯᱨᱚᱪᱟᱨᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳ ᱦᱟᱹᱥᱩᱨ᱾ ᱯᱨᱚᱪᱟᱨᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳ ᱦᱟᱹᱥᱩᱨ᱾ ᱯᱨᱚᱪᱟᱨᱟᱹᱧ ᱯᱨᱚᱵᱷᱩ ᱡᱤᱥᱩ, ᱥᱤᱧ ᱧᱤᱫᱟᱹ ᱥᱟᱱᱟᱢ ᱚᱠᱛᱮ᱾ ᱯᱨᱚᱪᱟᱨᱟᱹᱧ ᱯᱨᱚᱵᱷᱩ ᱡᱤᱥᱩ, ᱥᱤᱧ ᱧᱤᱫᱟᱹ ᱥᱟᱱᱟᱢ ᱚᱠᱛᱮ᱾ ᱜᱚᱲᱚᱣᱟᱹᱧ ᱢᱮ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳ ᱦᱟᱹᱥᱩᱨ᱾ ᱜᱚᱲᱚᱣᱟᱹᱧ ᱢᱮ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳ ᱦᱟᱹᱥᱩᱨ᱾ ᱜᱚᱲᱚᱣᱟᱹᱧ ᱢᱮ ᱯᱨᱚᱵᱷᱩ ᱡᱤᱥᱩ, ᱥᱤᱧ ᱧᱤᱫᱟᱹ ᱥᱟᱱᱟᱢ ᱚᱠᱛᱮ᱾ ᱜᱚᱲᱚᱣᱟᱹᱧ ᱢᱮ ᱯᱨᱚᱵᱷᱩ ᱡᱤᱥᱩ, ᱥᱤᱧ ᱧᱤᱫᱟᱹ ᱥᱟᱱᱟᱢ ᱚᱠᱛᱮ᱾ ᱫᱮᱞᱟ ᱵᱚᱱ ᱠᱚᱭᱟ᱾ ᱥᱚᱱᱚᱛ ᱥᱚᱱᱚᱛ ᱩᱥᱩᱞ ᱪᱚᱴ ᱥᱮᱨᱢᱟ ᱨᱮ ᱢᱮᱱᱟᱢ, ᱫᱟᱭᱟ ᱢᱟᱭᱟ ᱛᱮᱢ ᱯᱮᱨᱮᱡ ᱟᱠᱟᱱ ᱡᱤᱣᱮᱫ ᱤᱥᱥᱚᱨ ᱵᱟᱵᱟ, ᱜᱩᱱ ᱢᱟᱱᱟᱣ ᱡᱚᱦᱟᱨ ᱞᱮ ᱮᱢᱟᱢ ᱠᱟᱱ᱾ ᱜᱚᱴᱟ ᱦᱟᱯᱛᱟ ᱟᱞᱮ ᱥᱟᱶ ᱥᱚᱸᱜᱮ ᱛᱮᱢ ᱛᱟᱦᱮᱸ ᱠᱟᱱ, ᱛᱮᱦᱮᱧᱟᱜ ᱥᱟᱵᱟᱫ ᱫᱤᱱᱮᱢ ᱧᱮᱞ ᱛᱤᱭᱳᱜ ᱦᱚᱪᱚ ᱟᱠᱟᱫ ᱞᱮᱛᱮ ᱯᱨᱚᱵᱷᱩ, ᱟᱭᱢᱟ ᱥᱟᱨᱦᱟᱣ ᱞᱮ ᱮᱢᱟᱢ ᱠᱟᱱ᱾ ᱱᱤᱛᱚᱜ ᱟᱢᱟᱜ ᱡᱟᱸᱜᱟ ᱵᱩᱴᱟᱹ ᱨᱮᱞᱮ ᱦᱤᱡᱩᱜ ᱠᱟᱱ, ᱫᱮ ᱟᱢᱜᱮ ᱜᱚᱲᱚ ᱟᱨ ᱵᱷᱚᱨ ᱞᱮᱢ, ᱟᱢᱟᱜ ᱠᱟᱛᱷᱟ ᱠᱚᱞᱮ ᱪᱮᱫ ᱨᱮ ᱢᱚᱱ ᱚᱱᱛᱚᱨ ᱡᱷᱤᱡ ᱛᱟᱞᱮᱢ, ᱡᱮᱢᱚᱱ ᱟᱢᱟᱜ ᱠᱟᱛᱷᱟ ᱞᱮ ᱟᱸᱡᱚᱢ᱾ ᱫᱤᱥᱟᱹ ᱫᱚᱦᱚᱭ ᱞᱟᱹᱜᱤᱫ ᱫᱟᱲᱮ ᱠᱚᱢ ᱮᱢᱟᱣ ᱞᱮᱭᱟ᱾ ᱛᱤᱱᱟᱹᱜ ᱠᱚ ᱟᱸᱡᱚᱢᱮᱫ ᱠᱟᱱ, ᱩᱱᱠᱩ ᱥᱟᱶ ᱥᱚᱸᱜᱮ ᱛᱮᱦᱚᱸᱢ ᱦᱩᱭᱩᱜᱼᱟ᱾ ᱟᱢᱟᱜ ᱛᱤ ᱨᱮᱜᱮ ᱞᱮ ᱡᱤᱢᱟᱹᱜ ᱠᱟᱱ᱾ ᱦᱚᱯᱚᱱ ᱱᱮᱦᱚᱨ ᱠᱚᱭ ᱡᱚᱝ, ᱫᱟᱭᱟ ᱠᱟᱛᱮ ᱡᱤᱥᱩ ᱢᱟᱹᱥᱤ ᱧᱩᱛᱩᱢ ᱛᱮ ᱥᱤᱨᱢᱟ ᱨᱮ ᱟᱸᱡᱚᱢ ᱟᱨ ᱟᱛᱟᱝ ᱠᱟᱛᱟ ᱞᱮᱢ᱾ ᱟᱢᱮᱱ᱾ ᱱᱤᱛᱚᱜ ᱫᱚ ᱢᱤᱥᱚᱱ ᱠᱟᱹᱦᱱᱤ ᱵᱚᱱ ᱟᱸᱡᱚᱢᱟ᱾ ᱥᱟᱱᱟᱢ ᱠᱚ ᱥᱟᱵᱟᱫ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱᱟ ᱤᱥᱚᱨᱟᱜ ᱥᱟᱹᱨᱤᱭᱟᱜ ᱫᱤᱱ᱾ ᱟᱨ ᱱᱚᱰᱮ ᱫᱚ ᱢᱤᱫᱴᱮᱱ ᱠᱩᱲᱤ ᱵᱟᱵᱚᱫ ᱛᱮᱵᱚᱱ ᱪᱮᱫᱟ᱾ ᱟᱨ ᱱᱚᱣᱟ ᱫᱚ ᱦᱮᱡ ᱟᱠᱟᱱᱟ ᱟᱝᱜᱳᱞᱟ ᱠᱷᱚᱱ᱾ ᱟᱨ ᱩᱱᱤᱭᱟᱜ ᱧᱩᱛᱩᱢ ᱫᱚ ᱠᱟᱱ ᱛᱟᱭᱟ ᱠᱨᱤᱥᱴᱱᱟ ᱵᱮᱴᱟ᱾ ᱩᱱᱤ ᱫᱚ 21 ᱵᱚᱪᱷᱚᱨ ᱨᱮᱱ ᱠᱟᱱᱟᱭ᱾ ᱠᱨᱤᱥᱱᱟ ᱵᱮᱴᱟ ᱫᱚ ᱢᱤᱫᱴᱮᱱ ᱯᱟᱥᱴᱚᱨ ᱴᱷᱮᱱᱮ ᱦᱟᱨᱟ ᱞᱮᱱᱟ᱾ ᱟᱨ ᱚᱸᱰᱮ ᱫᱚ ᱩᱱᱤ ᱤᱥᱚᱨ ᱵᱟᱵᱚᱫ ᱛᱮ ᱪᱮᱫ ᱠᱮᱫᱟ, ᱢᱮᱱᱠᱷᱟᱱ ᱥᱟᱵᱟᱫ ᱵᱤᱥᱚᱭ ᱛᱮᱫᱚ ᱵᱟᱭ ᱪᱮᱫ ᱞᱮᱫᱟ᱾ ᱠᱨᱤᱥᱱᱟ ᱵᱮᱴᱟ ᱟᱡ ᱵᱟᱵᱟ ᱦᱚᱸ ᱢᱤᱫᱴᱮᱡ ᱯᱟᱥᱴᱚᱨ ᱜᱮ ᱛᱟᱦᱮᱸ ᱠᱟᱱᱟ᱾ ᱟᱨ ᱩᱱᱤ ᱟᱡ ᱵᱟᱵᱟ ᱫᱚ ᱡᱚᱛᱚ ᱫᱷᱚᱨᱚᱢ ᱨᱮᱭᱟᱜ ᱢᱟᱱ ᱥᱚᱢᱢᱟᱱᱮ ᱪᱮᱫ ᱟᱫᱮᱭᱟ, ᱢᱮᱱᱠᱷᱟᱱ ᱞᱟᱝᱜᱣᱟ ᱨᱮᱭᱟᱜ ᱟᱝᱜᱳᱞᱟ ᱨᱮ ᱚᱠᱟ ᱮᱰᱵᱷᱮᱱᱴᱤᱥ ᱪᱟᱨᱪ ᱢᱮᱱᱟᱜ, ᱚᱱᱟ ᱵᱟᱨᱮ ᱛᱮᱫᱚ ᱵᱟᱭ ᱪᱮᱫ ᱟᱫᱮᱭᱟ, ᱪᱮᱫᱟᱜ ᱡᱮ ᱩᱱᱤ ᱫᱚ ᱮᱰᱵᱷᱮᱱᱴᱤᱥ ᱵᱟᱨᱮ ᱛᱮ ᱜᱟᱞᱟᱛ ᱜᱮ ᱪᱮᱫ ᱟᱠᱟᱫ ᱛᱟᱦᱮᱸᱜᱼᱟ᱾ ᱟᱨ ᱩᱱᱠᱩᱣᱟᱜ ᱜᱷᱟᱨᱚᱸᱡᱽ ᱨᱮᱱ ᱚᱠᱚᱭ ᱦᱚᱸ ᱮᱰᱵᱷᱮᱱᱴᱤᱥ ᱪᱟᱨᱪ ᱫᱚ ᱵᱟᱠᱚ ᱪᱟᱞᱟᱜ ᱠᱟᱱ ᱛᱟᱦᱮᱸᱜᱼᱟ᱾ ᱩᱱᱟᱹᱜ ᱦᱟᱹᱵᱤᱡ ᱮ ᱢᱟᱱᱟᱣ ᱟᱠᱟᱫ ᱠᱚ ᱛᱟᱦᱮᱸᱜᱼᱟ ᱡᱮ ᱪᱟᱨᱪ ᱨᱮ ᱩᱱᱠᱩ ᱫᱚ ᱡᱟᱸᱜᱟ ᱦᱚᱸ ᱵᱟᱠᱚ ᱫᱚᱦᱚᱭᱮᱫ ᱛᱟᱦᱮᱸᱜᱼᱟ᱾ ᱠᱨᱤᱥᱱᱟ ᱵᱮᱴᱟ ᱫᱚᱭ ᱞᱟᱹᱴᱩᱭᱮᱱᱟ ᱟᱨ ᱵᱟᱦᱨᱮ ᱫᱤᱥᱚᱢ ᱛᱮ ᱠᱟᱹᱢᱤ ᱞᱟᱹᱜᱤᱫ ᱮ ᱪᱟᱞᱟᱣᱱᱟ᱾ ᱟᱨ ᱚᱱᱛᱮ ᱨᱮ ᱩᱱᱤ ᱫᱚ ᱟᱡ ᱦᱚᱯᱚᱱ ᱵᱟ ᱛᱟᱠᱚ ᱴᱷᱮᱡ ᱮ ᱛᱟᱦᱮᱱ ᱠᱟᱱ ᱛᱟᱦᱮᱸᱜᱼᱟ᱾ ᱠᱟᱹᱢᱤ ᱡᱚᱠᱷᱮᱡ ᱛᱤᱠᱤᱱ ᱛᱤᱱ ᱡᱚᱠᱷᱮᱡ ᱫᱟᱠᱟ ᱠᱚ ᱡᱚᱢᱮᱫ ᱛᱟᱦᱮᱸᱜᱼᱟ, ᱩᱱ ᱡᱚᱠᱷᱮᱡ ᱩᱱᱤ ᱫᱚ ᱵᱟᱭᱵᱮᱞ ᱩᱰᱩᱠ ᱠᱟᱛᱮ ᱵᱟᱭᱵᱮᱞ ᱮ ᱯᱟᱲᱦᱟᱜ ᱠᱟᱱ ᱛᱟᱦᱮᱸᱜᱼᱟ᱾ ᱚᱸᱰᱮ ᱢᱤᱫᱴᱮᱱ ᱮᱰᱵᱷᱮᱱᱴᱤᱥ ᱦᱚᱲᱮ ᱛᱟᱦᱮᱸ ᱠᱟᱱᱟ᱾ ᱟᱨ ᱫᱤᱱᱟᱹᱢ ᱦᱤᱞᱳᱜ ᱵᱟᱭᱵᱮᱞ ᱯᱟᱲᱦᱟᱜ ᱠᱟᱱ ᱛᱟᱦᱮᱸᱫ ᱛᱮ ᱡᱚᱛᱚ ᱦᱚᱲ ᱩᱱᱤ ᱠᱚ ᱫᱷᱮᱭᱟᱱᱟᱭ ᱠᱟᱱ ᱛᱟᱦᱮᱸᱜᱼᱟ᱾ ᱟᱨ ᱛᱤᱱᱟᱹᱜ ᱦᱚᱲ ᱚᱸᱰᱮ ᱠᱚ ᱠᱟᱹᱢᱤᱭᱮᱫ ᱛᱟᱦᱮᱸᱜᱼᱟ, ᱩᱱᱠᱩ ᱫᱚ ᱨᱚᱵᱤᱵᱟᱨ ᱵᱟᱨᱮ ᱛᱮᱠᱚ ᱵᱟᱲᱟᱭ ᱠᱟᱱ ᱛᱟᱦᱮᱸᱜᱼᱟ᱾ ᱢᱮᱱᱠᱷᱟᱱ ᱩᱱᱤ ᱮᱰᱵᱷᱮᱱᱴᱤᱥ ᱦᱚᱲ ᱫᱚ ᱩᱱᱠᱩ ᱥᱚᱱᱤᱵᱟᱨ ᱥᱟᱵᱟᱛ ᱫᱤᱱ ᱠᱟᱱᱟ ᱢᱮᱱᱛᱮ ᱪᱮᱫ ᱟᱫ ᱠᱚᱣᱟ᱾ ᱟᱨ ᱩᱱᱤ ᱪᱮᱫ ᱟᱫ ᱠᱚ ᱠᱷᱟᱡ ᱠᱨᱤᱥᱴᱱᱟ ᱫᱚ ᱱᱚᱣᱟ ᱠᱟᱛᱷᱟ ᱟᱹᱰᱤ ᱟᱸᱴ ᱢᱚᱱᱮ ᱨᱮ ᱥᱟᱨᱵᱷᱟᱨᱟᱣ ᱦᱮᱡ ᱮᱱ ᱛᱟᱭᱟ᱾ ᱟᱨ ᱩᱱᱤ ᱮᱰᱵᱷᱮᱱᱴᱤᱥ ᱫᱚ ᱩᱱᱤ ᱢᱤᱫᱴᱮᱱ ᱮᱰᱵᱷᱮᱱᱴᱤᱥ ᱠᱤᱛᱟᱹᱵ ᱟᱨ ᱮᱰᱵᱷᱮᱱᱴᱤᱥ ᱨᱮᱠᱚᱨᱰᱤᱝ ᱵᱷᱤᱰᱤᱭᱳᱭ ᱮᱢᱟᱣᱟᱫᱮᱭᱟ᱾ ᱟᱨ ᱱᱚᱣᱟ ᱠᱚ ᱧᱮᱞ ᱠᱟᱛᱮ ᱩᱱᱤ ᱫᱚ ᱚᱱᱟ ᱧᱮᱞ ᱵᱟᱲᱟᱭᱮᱫ ᱛᱟᱦᱮᱸᱜᱼᱟ᱾ ᱟᱨ ᱛᱷᱚᱲᱟ ᱫᱤᱱ ᱵᱟᱫ ᱠᱷᱟᱡ ᱜᱮ ᱩᱱᱤ ᱚᱲᱟᱜ ᱮ ᱪᱟᱞᱟᱣᱱᱟ᱾ ᱚᱲᱟᱜ ᱨᱮ ᱡᱚᱛᱚ ᱦᱚᱲᱮ ᱩᱫᱩᱜ ᱠᱚ ᱠᱟᱱ ᱛᱟᱦᱮᱸᱜᱼᱟ᱾ ᱩᱱ ᱡᱚᱠᱷᱮᱡ ᱟᱡ ᱦᱚᱯᱚᱱ ᱵᱟᱭ ᱦᱮᱡ ᱮᱱᱟ᱾ ᱟᱨᱮ ᱢᱮᱱ ᱠᱮᱫᱟ, "ᱱᱩᱭ ᱯᱟᱥᱴᱚᱨ ᱫᱚᱭ ᱚᱠᱚᱭ ᱠᱟᱱᱟ? ᱱᱩᱭ ᱫᱚ ᱟᱹᱰᱤ ᱵᱩᱫᱽᱫᱷᱤᱢᱟᱱ ᱜᱮᱭᱟᱭ, ᱮᱱᱛᱮ ᱡᱟᱣᱜᱮ ᱜᱟᱞᱢᱟᱨᱟᱜᱼᱟ, ᱠᱷᱟᱹᱞᱤ ᱵᱟᱭᱵᱮᱞ ᱨᱮᱭᱟᱜ ᱜᱮ ᱜᱟᱞᱢᱟᱨᱟᱜᱼᱟ᱾" ᱟᱨ ᱱᱤᱭᱟᱹᱭ ᱞᱟᱹᱭ ᱟᱫᱮᱭᱟ, ᱱᱩᱭ ᱫᱚ ᱚᱠᱚᱭ ᱮᱰᱵᱷᱮᱱᱴᱤᱥ ᱯᱟᱥᱴᱚᱨ ᱠᱟᱱᱟᱭ᱾ ᱱᱚᱣᱟᱭ ᱞᱟᱹᱭ ᱟᱫᱮ ᱠᱷᱟᱡ ᱛᱷᱚᱲᱟ ᱫᱤᱱ ᱛᱟᱭᱚᱢ ᱩᱱᱤ ᱫᱚ ᱟᱠᱚᱣᱟᱜ ᱜᱤᱨᱡᱟᱹ ᱨᱮᱱ ᱡᱚᱛᱚ ᱥᱚᱫᱚᱥᱥᱚᱭ ᱡᱟᱢᱟ ᱠᱮᱫ ᱠᱚᱣᱟ ᱟᱨ ᱚᱸᱰᱮ ᱩᱱᱠᱩ ᱡᱟᱢᱟ ᱠᱟᱛᱮ ᱮ ᱞᱟᱹᱭᱟᱫ ᱠᱚᱣᱟ ᱡᱮ, "ᱟᱯᱮ ᱫᱚ ᱚᱠᱟ ᱯᱮ ᱪᱮᱫ ᱟᱵᱚᱱ ᱠᱟᱱ, ᱥᱟᱹᱨᱤᱭᱟᱜ ᱫᱚ ᱵᱟᱯᱮ ᱪᱮᱫ ᱟᱵᱚᱱ ᱠᱟᱱᱟ᱾" ᱟᱨ ᱩᱱᱤ ᱫᱚ ᱫᱤᱱᱟᱹᱢ ᱦᱤᱞᱳᱜ ᱟᱡᱛᱮ ᱵᱟᱭᱵᱮᱞ ᱯᱟᱲᱦᱟᱜ ᱮ ᱮᱦᱚᱵ ᱮᱱᱟ ᱟᱨ ᱡᱮᱱᱮᱥᱤᱥ 2 ᱨᱮᱭᱟᱜ 2 ᱠᱷᱚᱡ 3 ᱟᱨ ᱮᱠᱥᱚᱰᱟᱥ 20 ᱨᱮᱭᱟᱜ 8 ᱠᱷᱚᱡ 11 ᱩᱰᱩᱠ ᱠᱟᱛᱮ ᱮ ᱯᱟᱲᱦᱟᱣ ᱟᱸᱡᱚᱢᱟᱫ ᱠᱚᱣᱟ᱾ ᱟᱨᱮ ᱢᱮᱛᱟᱣᱟᱫ ᱠᱚᱣᱟ, "ᱟᱵᱚ ᱫᱚ ᱥᱟᱹᱨᱤᱭᱟᱜ ᱫᱚ ᱵᱟᱵᱚᱱ ᱪᱮᱫᱟ, ᱮᱰᱵᱷᱮᱱᱴᱤᱥ ᱨᱮᱫᱚ ᱱᱚᱣᱟ ᱠᱚᱠᱚ ᱪᱮᱫ ᱟᱠᱚ ᱠᱟᱱᱟ᱾" ᱟᱨ ᱡᱚᱛᱚ ᱦᱚᱲ ᱱᱚᱣᱟ ᱠᱚ ᱟᱸᱡᱚᱢ ᱠᱮᱫ ᱠᱷᱟᱡ ᱫᱚ ᱡᱚᱛᱚ ᱦᱚᱲ ᱠᱚ ᱵᱟᱲᱟᱭ ᱠᱟᱱ ᱛᱟᱦᱮᱸᱜᱼᱟ ᱡᱮ ᱥᱟᱹᱨᱤᱭᱟᱜ ᱡᱤᱨᱟᱹᱜ ᱢᱟᱦᱟ ᱫᱚ ᱛᱤᱥ ᱠᱟᱱᱟ ᱢᱮᱱᱛᱮ᱾ ᱟᱨ ᱱᱚᱣᱟ ᱠᱟᱛᱷᱟ ᱫᱚ ᱠᱨᱤᱥᱴᱤᱱᱟ ᱟᱡ ᱵᱟᱵᱟ ᱦᱚᱸᱭ ᱟᱸᱡᱚᱢ ᱠᱮᱫᱟ᱾ ᱟᱨ ᱩᱱᱠᱩ ᱠᱚ ᱢᱮᱛᱟᱣ ᱫᱮᱭᱟ, "ᱡᱩᱫᱤ ᱟᱢ ᱱᱚᱣᱟ ᱨᱮᱢ ᱪᱟᱞᱟᱜ ᱠᱟᱱ ᱠᱷᱟᱡ, ᱟᱞᱮ ᱫᱚ ᱟᱢ ᱱᱚᱣᱟ ᱥᱚᱢᱟᱡᱽ ᱠᱷᱚᱡ ᱞᱮ ᱩᱰᱩᱠ ᱢᱮᱭᱟ᱾" ᱩᱱᱤ ᱢᱮᱱ ᱠᱮᱫᱟ, "ᱴᱷᱤᱠ ᱜᱮᱭᱟ, ᱤᱧ ᱡᱩᱫᱤ ᱯᱮ ᱩᱰᱩᱠ ᱫᱤᱧ ᱠᱷᱟᱡ ᱤᱧᱤᱧ ᱩᱰᱩᱠᱚᱜᱼᱟ᱾" ᱢᱮᱱᱠᱷᱟᱱ ᱩᱱᱠᱩ ᱫᱚ ᱩᱱᱤ ᱮᱰᱵᱷᱮᱱᱴᱤᱥ ᱯᱟᱥᱴᱚᱨ ᱴᱷᱮᱡ ᱢᱤᱫᱴᱮᱡ ᱪᱤᱴᱷᱤ ᱠᱚ ᱚᱞ ᱠᱮᱫᱟ ᱡᱮ ᱠᱨᱤᱥᱴᱤᱱᱟ ᱫᱚ ᱱᱚᱣᱟ ᱮᱰᱵᱷᱮᱱᱴᱤᱥ ᱨᱮ ᱵᱟᱭ ᱜᱤᱨᱡᱟᱹᱜᱼᱟ ᱢᱮᱱᱛᱮ᱾ ᱢᱮᱱᱠᱷᱟᱱ ᱱᱚᱣᱟ ᱢᱮᱱ ᱠᱟᱛᱮ ᱦᱚᱸ ᱩᱱᱤ ᱫᱚ ᱟᱭᱟᱜ ᱥᱚᱢᱚᱭ ᱨᱮ ᱵᱟᱭᱵᱮᱞ ᱮ ᱯᱟᱲᱦᱟᱣ ᱤᱫᱤᱭᱮᱱᱟ᱾ ᱟᱨᱮ ᱯᱟᱲᱦᱟᱣᱮᱱ ᱛᱮ ᱢᱮᱱ ᱠᱮᱫᱟ, ᱟᱨᱦᱚᱸ ᱩᱱᱠᱩ ᱫᱚᱠᱚ ᱢᱮᱱ ᱨᱩᱣᱟᱹᱲ ᱟᱫᱮᱭᱟ, "ᱟᱢ ᱫᱚ ᱱᱚᱣᱟ ᱜᱤᱨᱡᱟᱹ ᱨᱮᱜᱮ ᱠᱟᱹᱢᱤ ᱢᱮ᱾" ᱟᱨ ᱩᱱᱤ ᱫᱚᱭ ᱢᱮᱱ ᱠᱮᱫᱟ, "ᱡᱩᱫᱤ ᱱᱚᱣᱟ ᱜᱤᱨᱡᱟᱹ ᱨᱮ ᱤᱧᱤᱧ ᱠᱟᱹᱢᱤ ᱠᱷᱟᱡ, ᱤᱧ ᱫᱚ ᱥᱟᱹᱨᱤᱭᱟᱜ ᱜᱮ ᱵᱟᱭᱵᱮᱞ ᱠᱷᱚᱡ ᱨᱮᱭᱟᱜ ᱤᱧ ᱞᱟᱹᱭᱟ ᱟᱨ ᱮᱰᱵᱷᱮᱱᱴᱤᱥ ᱨᱮᱭᱟᱜ ᱜᱮ ᱤᱧ ᱫᱚᱧ ᱯᱨᱚᱪᱟᱨᱟ᱾" ᱟᱨ ᱱᱚᱣᱟ ᱯᱨᱚᱪᱟᱨ ᱠᱟᱛᱮ ᱩᱱᱤ ᱫᱚ ᱯᱨᱚᱪᱟᱨ ᱛᱮᱜᱮᱭ ᱛᱟᱦᱮᱱᱟ᱾ ᱟᱨ ᱛᱷᱚᱲᱟ ᱫᱤᱱ ᱵᱟᱫᱮ ᱵᱟᱯᱛᱤᱥᱢᱟᱭᱮᱱᱟ᱾ ᱵᱟᱯᱛᱤᱥᱢᱟ ᱠᱟᱛᱮ ᱱᱤᱛᱚᱜ ᱠᱨᱤᱥᱴᱤᱱᱟ ᱵᱮᱴᱟ ᱫᱚ ᱩᱱᱤ ᱯᱟᱥᱴᱚᱨ ᱥᱚᱸᱜᱮ ᱜᱮ ᱵᱟᱯᱞᱟᱭᱮᱱᱟ, ᱚᱠᱚᱭ ᱫᱚ ᱥᱟᱹᱨᱤᱭᱟᱜ ᱮ ᱪᱮᱫ ᱟᱫᱮ ᱛᱟᱦᱮᱸᱫ᱾ ᱟᱨ ᱩᱱᱤ ᱟᱡ ᱫᱟᱫᱟ ᱛᱟᱠᱚ, ᱯᱮᱭᱟ ᱟᱡ ᱫᱟᱫᱟ ᱛᱟᱠᱚ ᱠᱚ ᱵᱟᱭᱵᱮᱞ ᱠᱞᱟᱥ ᱠᱚ ᱦᱟᱛᱟᱣ ᱠᱮᱫᱟ ᱟᱨ ᱩᱱᱠᱩ ᱠᱚ ᱵᱟᱯᱛᱤᱥᱢᱟᱭᱮᱱᱟ᱾ ᱱᱤᱛᱚᱜ ᱩᱱᱤ ᱟᱡ ᱜᱚᱜᱚ ᱟᱨ ᱵᱟᱵᱟ ᱦᱚᱸ ᱵᱟᱭᱵᱮᱞ ᱠᱞᱟᱥ ᱠᱤᱱ ᱦᱟᱛᱟᱣ ᱮᱫᱟ᱾ ᱟᱨ ᱠᱨᱤᱥᱴᱤᱱᱟ ᱱᱤᱭᱟᱹ ᱜᱮ ᱢᱮᱱ ᱟᱠᱟᱫᱼᱟ ᱡᱮ ᱩᱱᱠᱩᱣᱟᱜ ᱜᱷᱟᱨᱚᱸᱡᱽ ᱞᱟᱹᱜᱤᱫ ᱡᱚᱛᱚ ᱦᱚᱲ ᱡᱮᱢᱚᱱ ᱵᱚᱱ ᱠᱚᱭ, ᱡᱮᱢᱚᱱ ᱩᱱᱠᱩ ᱨᱮᱱ ᱜᱷᱟᱨᱚᱸᱡᱽ ᱨᱮᱱ ᱚᱠᱟ ᱵᱟᱭᱵᱮᱞ ᱨᱮ ᱚᱞ ᱟᱠᱟᱱ ᱚᱱᱟ ᱥᱟᱹᱨᱤᱭᱟᱜ ᱠᱚ ᱪᱮᱫ᱾ ᱱᱚᱣᱟ ᱯᱮ ᱪᱟᱸᱫᱳ ᱨᱮᱭᱟᱜ ᱢᱤᱫ ᱦᱤᱸᱥ ᱫᱟᱱ ᱫᱚ ᱠᱨᱤᱥᱴᱤᱱᱟᱣᱟᱜ ᱫᱤᱥᱚᱢ ᱨᱮᱜᱮ ᱪᱟᱞᱟᱜᱼᱟ, ᱚᱠᱟ ᱫᱚ ᱟᱝᱜᱳᱞᱟ ᱨᱮ ᱯᱩᱱᱭᱟ ᱯᱨᱚᱡᱮᱠᱴ ᱵᱮᱱᱟᱜ ᱞᱟᱹᱜᱤᱫ ᱜᱚᱲᱚ ᱦᱩᱭᱩᱜᱼᱟ᱾ ᱟᱯᱮ ᱠᱚ ᱫᱟᱱ ᱮᱢᱚᱜ ᱞᱟᱹᱜᱤᱫ ᱛᱮ ᱥᱟᱨᱦᱟᱣ᱾ ᱥᱟᱱᱟᱢ ᱠᱚ ᱡᱚᱦᱟᱨ᱾ ᱥᱟᱱᱟᱢ ᱠᱚ ᱥᱟᱵᱟᱫ ᱡᱚᱦᱟᱨ᱾ ᱛᱮᱦᱮᱧᱟᱜ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱟᱫᱮᱨᱮᱫ ᱯᱮᱭᱟ᱾ ᱟᱨ ᱛᱤᱱᱟᱹᱜ ᱫᱚ ᱟᱵᱚ ᱥᱟᱢᱟᱝ ᱨᱮ ᱢᱟᱦᱟᱥᱚᱭ ᱠᱚ ᱢᱮᱱᱟᱜ ᱠᱚ, ᱢᱟᱦᱟᱥᱚᱭ ᱨᱩᱵᱮᱱ, ᱢᱟᱱᱚᱛᱟᱱ ᱯᱟᱥᱴᱚᱨ ᱥᱩᱡᱚᱞ ᱟᱨ ᱢᱟᱦᱟᱥᱚᱭ ᱥᱤᱸᱜᱮ᱾ ᱟᱯᱮ ᱡᱚᱛᱚ ᱠᱚᱦᱚᱸ ᱱᱤᱭᱟᱹ ᱥᱟᱵᱟᱫ ᱯᱨᱳᱜᱨᱟᱢ ᱨᱮᱧ ᱟᱛᱟᱝ ᱟᱫᱮᱨᱮᱫ ᱯᱮᱭᱟ᱾ ᱟᱫᱚ ᱫᱮᱞᱟ, ᱱᱤᱭᱟᱹ ᱥᱟᱵᱟᱫ ᱥᱠᱩᱞ ᱯᱨᱳᱜᱨᱟᱢ ᱮᱦᱚᱵ ᱞᱟᱦᱟ ᱨᱮᱵᱚᱱ ᱠᱚᱭ ᱡᱚᱝᱟ᱾ ᱮ ᱟᱞᱮᱱ ᱥᱚᱱᱚᱛ ᱥᱚᱱᱚᱛ ᱡᱤᱣᱤ ᱤᱥᱚᱨ ᱵᱟᱵᱟ, ᱱᱤᱭᱟᱹ ᱥᱚᱢᱚᱭ ᱚᱠᱟᱴᱟᱜ ᱫᱚ ᱟᱢᱟᱜ ᱠᱟᱛᱷᱟ ᱠᱚᱞᱮ ᱞᱟᱹᱭᱮᱫ ᱠᱟᱱ ᱯᱨᱚᱵᱷᱩ, ᱟᱨᱞᱮ ᱪᱮᱫᱟ, ᱯᱨᱚᱵᱷᱩ ᱫᱮ ᱟᱢᱜᱮ ᱜᱚᱲᱚ ᱟᱨ ᱵᱷᱚᱨ ᱟᱞᱮ ᱢᱮ, ᱟᱢᱟᱜ ᱥᱚᱱᱚᱛ ᱟᱛᱢᱟ ᱫᱮ ᱯᱨᱚᱵᱷᱩ ᱟᱢᱜᱮ ᱪᱟᱞᱟᱣ ᱞᱮᱢᱮ᱾ ᱟᱨ ᱠᱚᱭᱮᱫ ᱠᱟᱹᱱᱟᱹᱧ ᱛᱤᱱᱟᱹᱜ ᱫᱚ ᱵᱟᱨᱦᱮ ᱠᱷᱚᱱᱟᱜ ᱠᱚ ᱧᱮᱞᱮᱫ ᱠᱟᱱ ᱯᱨᱚᱵᱷᱩ ᱫᱮ ᱩᱱᱠᱩ ᱡᱚᱛᱚ ᱦᱚᱲ ᱥᱟᱶ ᱥᱩᱵᱤᱫᱷᱟ ᱛᱟᱦᱮᱱ ᱢᱮ, ᱡᱟᱛᱮ ᱚᱱᱠᱟ ᱞᱮᱠᱟᱛᱮ ᱟᱢᱟᱜ ᱠᱟᱛᱷᱟ ᱠᱚᱞᱮ ᱪᱮᱫ ᱫᱟᱲᱮᱭᱟᱜ ᱟᱨ ᱟᱢᱟᱜ ᱰᱟᱦᱟᱨ ᱨᱮ ᱪᱟᱞᱟᱣ ᱞᱮᱠᱟᱱ ᱜᱤᱫᱽᱨᱟᱹ ᱫᱮ ᱯᱨᱚᱵᱷᱩ ᱟᱢᱜᱮ ᱵᱮᱱᱟᱣ ᱞᱮᱢᱮ᱾ ᱱᱤᱭᱟᱹ ᱥᱟᱵᱟᱫ ᱥᱠᱩᱞ ᱯᱨᱳᱜᱨᱟᱢ ᱨᱮ ᱮᱦᱚᱵ ᱠᱷᱚᱱᱟᱜ ᱞᱟᱹᱭ ᱠᱟᱛᱮ ᱢᱩᱪᱟᱹᱫ ᱫᱷᱟᱹᱵᱤᱡ ᱟᱢᱜᱮ ᱟᱞᱮ ᱥᱚᱸᱜᱮ ᱛᱮ ᱛᱟᱦᱮᱱ ᱢᱮ ᱯᱨᱚᱵᱷᱩ᱾ ᱱᱤᱭᱟᱹ ᱦᱚᱯᱚᱱ ᱱᱮᱦᱚᱨ ᱠᱚᱭ ᱡᱤᱧ ᱠᱚᱭ ᱠᱮᱫᱟ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮ, ᱟᱢᱮᱱ᱾ ᱛᱤᱦᱤᱧ ᱫᱚ ᱟᱵᱚᱣᱟᱜ ᱱᱚᱣᱟ ᱯᱟᱴ ᱠᱟᱱᱟ ᱟᱨ ᱱᱤᱭᱟᱹ ᱨᱮᱭᱟᱜ ᱵᱚᱦᱚᱜ ᱠᱟᱛᱷᱟ ᱫᱚᱵᱚᱱ ᱧᱟᱢᱟ ᱡᱟᱠᱚᱵ ᱦᱟᱦᱟᱣ ᱫᱤᱭᱮ᱾ ᱟᱨ ᱱᱮᱰᱮ ᱨᱮᱭᱟᱜ ᱚᱠᱟᱴᱟᱜ ᱫᱚ ᱫᱤᱥᱟᱹ ᱠᱟᱹᱞᱤ ᱠᱟᱱ ᱛᱟᱵᱚᱱᱟ, ᱚᱱᱟ ᱫᱚᱵᱚᱱ ᱧᱮᱞᱟ ᱡᱮᱱᱮᱥᱤᱥ 27 ᱨᱮᱭᱟᱜ 36 ᱨᱮ᱾ ᱟᱨ ᱱᱮᱰᱮ ᱫᱚ ᱱᱚᱝᱠᱟ ᱚᱞ ᱟᱠᱟᱱᱟ, ᱟᱫᱚ ᱮᱥᱟᱣ ᱢᱮᱱ ᱠᱮᱫᱟᱭ, "ᱵᱟᱝ ᱫᱚ ᱩᱱᱤᱭᱟᱜ ᱧᱩᱛᱩᱢ ᱡᱟᱠᱚᱵ ᱵᱟᱝ ᱠᱟᱱ ᱛᱟᱭᱟ? ᱱᱚᱜᱼᱚᱭ ᱵᱟᱨ ᱫᱷᱟᱣ ᱮᱸᱰᱟ ᱮᱲᱮ ᱠᱤᱫᱤᱧᱟᱭ, ᱤᱧᱟᱜ ᱯᱟᱹᱦᱤᱞ ᱡᱟᱱᱟᱢ ᱦᱚᱠ ᱮ ᱦᱟᱢᱮᱴᱟᱱᱟ, ᱟᱨ ᱱᱚᱜᱼᱚᱭ ᱱᱤᱛᱚᱜ ᱫᱚ ᱤᱧᱟᱜ ᱵᱷᱚᱨ ᱜᱮᱭᱮ ᱦᱟᱛᱟᱣᱟᱱᱟ᱾" ᱟᱨ ᱮ ᱢᱮᱱ ᱤᱫᱤ ᱠᱮᱫᱟ, "ᱤᱧ ᱞᱟᱹᱜᱤᱫ ᱫᱚ ᱵᱷᱚᱨ ᱵᱟᱝ ᱥᱟᱨᱮᱡ ᱫᱚᱦᱚ ᱠᱟᱫᱟᱭ?" ᱫᱮᱞᱟ ᱱᱤᱛᱚᱜ ᱫᱚ ᱞᱟᱦᱟ ᱥᱮᱫ ᱵᱚᱱ ᱪᱟᱞᱟᱜᱼᱟ ᱨᱚᱵᱤᱵᱟᱨ ᱨᱮᱭᱟᱜ ᱯᱟᱴ ᱨᱮ᱾ ᱟᱨ ᱱᱮᱰᱮ ᱨᱮᱭᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱡᱟᱠᱚᱵ ᱟᱨ ᱮᱥᱟᱣ᱾ ᱟᱨ ᱱᱤᱭᱟᱹ ᱫᱚ ᱟᱵᱚᱭ ᱞᱟᱹᱭ ᱯᱩᱥᱴᱟᱹᱣ ᱵᱚᱱᱟ ᱢᱟᱱᱚᱛᱟᱱ ᱥᱩᱡᱚᱞ ᱠᱤᱥᱠᱩ᱾ ᱱᱚᱣᱟ ᱦᱟᱯᱛᱟ ᱚᱱᱮ ᱵᱚᱱ ᱟᱸᱡᱚᱢ ᱠᱮᱫ ᱵᱚᱦᱚᱜ ᱠᱟᱛᱷᱟ ᱡᱟᱠᱚᱵ ᱦᱟᱹᱦᱩᱲᱤᱡ᱾ ᱟᱨ ᱱᱚᱰᱮ ᱫᱚ ᱥᱟᱹᱨᱤᱜᱮ ᱱᱚᱣᱟ ᱵᱚᱱ ᱧᱮᱞ ᱞᱮᱠᱷᱟᱡ ᱪᱮᱫ ᱞᱮᱠᱟ ᱡᱟᱠᱚᱵ ᱫᱚ ᱴᱷᱚᱠ ᱨᱮᱭᱟᱜ ᱠᱟᱹᱢᱤᱭᱮᱫ ᱠᱟᱱ ᱟᱨ ᱢᱤᱫᱴᱮᱱ ᱟᱭᱟᱜ ᱚᱫᱷᱤᱠᱟᱨ ᱮ ᱧᱟᱢᱮᱫ ᱠᱟᱱ ᱮᱲᱮ ᱠᱟᱛᱮ ᱥᱮ ᱢᱤᱫᱴᱮᱱ ᱪᱷᱚᱞ ᱞᱮᱠᱟᱛᱮ ᱵᱚᱱ ᱢᱮᱱ ᱠᱮᱫ᱾ ᱱᱚᱰᱮ ᱵᱚᱱ ᱧᱮᱞ ᱠᱮᱜᱼᱟ ᱮᱦᱚᱵ ᱥᱮᱫ ᱢᱮᱱᱮᱫ ᱠᱟᱱᱟᱭ ᱤᱥᱟᱦᱟᱠᱟᱜ ᱜᱷᱟᱨᱚᱸᱡᱽ ᱨᱮᱭᱟᱜ ᱚᱠᱟ ᱤᱛᱤᱦᱟᱥ ᱠᱟᱱ, ᱚᱱᱟ ᱵᱚᱱ ᱧᱮᱞ ᱞᱮᱠᱷᱟᱡ ᱢᱮᱱᱮᱫ ᱠᱟᱱᱟ ᱱᱚᱣᱟ ᱫᱚ ᱱᱚᱰᱮ ᱢᱤᱫᱴᱮᱱ ᱦᱟᱦᱟᱲᱟ᱾ ᱞᱮᱠᱟᱱ ᱢᱤᱫᱴᱮᱱ ᱜᱤᱫᱽᱨᱟᱹ ᱦᱩᱭ ᱠᱟᱛᱮ ᱢᱤᱫᱴᱮᱱ ᱫᱚ ᱜᱚᱜ ᱟᱜ ᱨᱮ ᱢᱤᱫᱴᱮᱱ ᱤᱛᱟᱹᱭ ᱦᱩᱭᱩᱜ ᱠᱟᱱ᱾ ᱤᱥᱦᱟᱠ ᱵᱚᱱ ᱧᱮᱞᱮᱫ ᱠᱟᱱ, ᱤᱥᱦᱟᱠ ᱪᱟᱞᱟᱱ ᱚᱠᱛᱮ ᱨᱮᱵᱚᱱ ᱵᱟᱰᱟᱭ ᱜᱮ, ᱟᱵᱨᱟᱦᱟᱢ ᱨᱮᱱ ᱦᱚᱯᱚᱱ ᱮ ᱛᱟᱦᱮᱸ ᱠᱟᱱ, ᱢᱤᱫᱴᱮᱱ ᱜᱚᱜ ᱟᱜ ᱨᱮᱱ ᱦᱚᱯᱚᱱ ᱛᱟᱦᱮᱸ ᱠᱟᱱᱟ᱾ ᱤᱱᱟᱹ ᱠᱟᱛᱮ ᱵᱚᱱ ᱧᱮᱞᱮᱫ ᱠᱟᱱ ᱤᱥᱦᱟᱠ ᱨᱮᱱ ᱦᱚᱯᱚᱱ ᱠᱚ, ᱤᱱᱟᱹ ᱠᱟᱛᱮ ᱵᱚᱱ ᱧᱮᱞ ᱤᱫᱤᱭᱮᱫ ᱠᱟᱱ, ᱱᱚᱰᱮ ᱢᱮᱱᱮᱫ ᱠᱟᱱᱟ, ᱱᱚᱣᱟ ᱜᱷᱚᱴᱚᱱᱟ ᱵᱚᱱ ᱧᱮᱞ ᱞᱮᱠᱷᱟᱡ ᱥᱮ ᱠᱟᱹᱦᱱᱤ ᱵᱚᱱ ᱢᱮᱱ ᱞᱮᱠᱷᱟᱡ, ᱡᱟᱠᱚᱵ ᱚᱠᱚᱭ ᱫᱚ ᱧᱮᱞᱮ ᱠᱟᱱ ᱱᱚᱰᱮ ᱡᱟᱱᱟᱢ ᱚᱫᱷᱤᱠᱟᱨᱮ ᱦᱟᱛᱟᱣᱮᱫ ᱠᱟᱱ ᱟᱡ ᱟᱯᱟᱛ ᱴᱷᱮᱱ ᱠᱷᱚᱱ, ᱡᱮᱱᱮᱥᱤᱥ 25 ᱠᱷᱚᱱ 27, 34 ᱵᱚᱱ ᱯᱟᱲᱦᱟᱣ ᱞᱮᱠᱷᱟᱡ ᱵᱚᱱ ᱧᱟᱢ ᱤᱫᱤᱭᱮᱫᱟ ᱱᱚᱰᱮ ᱡᱟᱠᱚᱵ ᱫᱚ ᱚᱠᱟ ᱞᱮᱠᱟᱛᱮ ᱟᱡ ᱟᱯᱟᱛ ᱠᱷᱚᱱ ᱡᱚᱱᱚᱢ ᱚᱫᱷᱤᱠᱟᱨ ᱮ ᱦᱟᱛᱟᱣᱮᱫ ᱠᱟᱱ, ᱚᱱᱟ ᱵᱚᱱ ᱧᱟᱢ ᱫᱟᱲᱮᱭᱟᱜᱼᱟ᱾ ᱟᱡ ᱵᱟᱵᱟ ᱱᱚᱰᱮ ᱪᱤᱠᱟᱹᱭᱮ ᱠᱟᱱᱟᱭ? ᱮᱲᱮ ᱤᱫᱤ ᱠᱟᱱᱟᱭ ᱥᱮ ᱴᱷᱚᱠᱮ ᱠᱟᱱᱟᱭ᱾ ᱟᱨ ᱩᱱᱤᱭᱟᱜ ᱟᱡ ᱫᱟᱫᱟᱣᱟᱜ ᱵᱚᱦᱚᱜ ᱨᱮ ᱪᱤᱠᱟᱹᱭ ᱠᱟᱱᱟ? ᱟᱡ ᱮ ᱦᱟᱢᱮᱴ ᱡᱚᱝ ᱠᱟᱱᱟ᱾ ᱱᱚᱣᱟ ᱵᱚᱱ ᱧᱮᱞᱟ ᱦᱟᱸᱜ ᱞᱟᱦᱟ ᱥᱮᱫ᱾ ᱟᱨ ᱤᱱᱟᱹ ᱢᱚᱛᱚ ᱫᱚ ᱵᱟᱝ, ᱚᱱᱠᱟ ᱠᱟᱛᱮ ᱩᱱᱤ ᱫᱚ ᱪᱤᱠᱟᱹᱭ ᱦᱩᱭᱩᱜ ᱠᱟᱱ ᱛᱟᱭᱟ? ᱱᱚᱰᱮ ᱠᱷᱚᱡ ᱟᱭᱟᱜ ᱫᱤᱥᱚᱢ ᱠᱷᱚᱡ ᱫᱟᱹᱲ ᱦᱩᱭᱩᱜ ᱠᱟᱱ ᱛᱟᱭᱟ, ᱥᱟᱺᱜᱤᱧ ᱫᱤᱥᱚᱢ ᱫᱚ ᱫᱟᱹᱲ ᱦᱩᱭᱩᱜ ᱠᱟᱱ ᱛᱟᱭᱟ᱾ ᱢᱮᱱᱠᱷᱟᱱ ᱛᱤᱱᱨᱮ ᱪᱟᱞᱟᱜ ᱠᱟᱱ ᱠᱷᱟᱡ ᱩᱱᱤ ᱫᱚ ᱦᱚᱨ ᱨᱮ ᱤᱥᱚᱨ ᱫᱚ ᱪᱤᱠᱟᱹᱭ ᱠᱟᱱᱟ? ᱧᱟᱯᱟᱢ ᱮ ᱠᱟᱱᱟᱭ ᱵᱮᱛᱷᱮᱞ ᱧᱩᱛᱩᱢᱟᱱ ᱴᱷᱟᱹᱭ ᱨᱮ᱾ ᱡᱮᱱᱮᱥᱤᱥ 28 ᱨᱮᱭᱟᱜ 10 ᱠᱷᱚᱡ 22 ᱵᱚᱱ ᱯᱟᱲᱦᱟᱣ, ᱚᱱᱟ ᱵᱚᱱ ᱧᱟᱢᱮᱫ ᱠᱟᱱᱟ᱾ ᱤᱱᱟᱹ ᱠᱟᱛᱮ ᱵᱚᱱ ᱧᱮᱞᱟ ᱡᱟᱠᱚᱵ ᱫᱚ ᱤᱱᱟᱹ ᱛᱟᱭᱚᱢ ᱠᱷᱚᱡ ᱜᱮ ᱢᱤᱫᱴᱮᱱ ᱴᱷᱚᱴᱚᱠᱤᱡ ᱢᱮᱱᱛᱮ ᱧᱩᱢᱩᱜᱚᱜ ᱠᱟᱱ᱾ ᱟᱨ ᱤᱱᱟᱹ ᱢᱚᱛᱚ ᱫᱚ ᱵᱟᱝ, ᱢᱮᱱᱠᱷᱟᱱ ᱟᱡ ᱦᱚᱸᱭ ᱪᱤᱠᱟ ᱦᱚᱪᱚᱭᱟ ᱦᱟᱸᱜ? ᱴᱷᱚᱠ ᱦᱚᱪᱚᱭᱟ᱾ ᱚᱱᱟ ᱫᱚ ᱱᱤᱛ ᱦᱚᱸᱵᱚᱱ ᱧᱮᱞ ᱞᱮᱠᱷᱟᱡ ᱚᱱᱟ ᱫᱷᱟᱹᱨᱛᱤ ᱞᱮᱠᱟᱱᱟᱜ ᱱᱤᱭᱚᱢ ᱦᱚᱸ, ᱡᱟᱦᱟᱸᱭ ᱡᱩᱫᱤ ᱟᱢᱮᱢ ᱮᱲᱮᱭᱮ ᱠᱷᱟᱡ, ᱟᱢ ᱦᱚᱸ ᱢᱤᱫ ᱫᱤᱱᱮᱢ ᱪᱤᱠᱟ ᱦᱚᱪᱚᱜᱼᱟ? ᱮᱲᱮ ᱦᱚᱪᱚᱜᱼᱟ᱾ ᱟᱨ ᱡᱟᱠᱚᱵᱟᱜ ᱡᱤᱭᱚᱱ ᱨᱮ ᱚᱱᱟ ᱜᱮ ᱦᱩᱭᱩᱜ ᱠᱟᱱᱟ᱾ ᱱᱚᱰᱮ ᱟᱡ ᱫᱟᱫᱟᱭ ᱮᱲᱮ ᱠᱟᱫᱮ ᱠᱷᱟᱡ, ᱠᱤᱱᱛᱩ ᱚᱸᱰᱮ ᱠᱷᱚᱡ ᱫᱟᱹᱲᱮᱫ ᱠᱟᱱ ᱠᱷᱟᱡ ᱫᱚ ᱩᱱᱤ ᱟᱡ ᱦᱚᱸᱭ ᱪᱤᱠᱟ ᱦᱚᱪᱚᱜ ᱠᱟᱱᱟ? ᱮᱲᱮ ᱦᱚᱪᱚᱜ ᱠᱟᱱᱟᱭ᱾ ᱩᱱᱤ ᱨᱟᱪᱮᱞ ᱵᱟᱝ ᱠᱟᱛᱮ ᱩᱱᱤ ᱫᱚ ᱮᱴᱟᱜ ᱵᱟᱹᱦᱩ ᱢᱮᱱᱛᱮ ᱠᱚ ᱮᱢᱟᱭ ᱠᱟᱱ, ᱚᱠᱚᱭ ᱫᱚ ᱟᱹᱰᱤ ᱟᱸᱴᱮ ᱫᱩᱞᱟᱹᱲ ᱤᱫᱤ ᱠᱟᱱ ᱛᱟᱦᱮᱸᱱ᱾ ᱚᱱᱟ ᱵᱚᱱ ᱧᱮᱞᱮᱫ ᱠᱟᱱ᱾ ᱢᱮᱱᱠᱷᱟᱱ ᱟᱨᱦᱚᱸ ᱩᱱᱤ ᱫᱚ ᱪᱤᱠᱟᱹᱭ ᱠᱟᱱᱟ? ᱠᱟᱹᱢᱤ ᱦᱩᱭᱩᱜ ᱠᱟᱱ ᱛᱟᱭᱟ 14 ᱵᱚᱪᱷᱚᱨ, ᱟᱡ ᱚᱠᱚᱭ ᱫᱩᱞᱟᱹᱲ ᱤᱫᱤ ᱠᱟᱱ ᱩᱱᱤ ᱧᱟᱢᱮ ᱞᱟᱹᱜᱤᱫ᱾ ᱧᱮᱞ ᱫᱟᱵᱚᱱ ᱱᱚᱜᱼᱚ ᱱᱚᱣᱟ, ᱱᱚᱰᱮ ᱱᱩᱭ ᱦᱚᱸ ᱴᱷᱚᱠ ᱦᱚᱪᱚᱜ ᱠᱟᱱᱟ, ᱟᱡ ᱚᱠᱚᱭ ᱫᱩᱞᱟᱹᱲ ᱤᱫᱤ ᱠᱟᱱ ᱩᱱᱤ ᱧᱟᱢᱮ ᱞᱟᱹᱜᱤᱫ ᱟᱹᱰᱤ ᱟᱭᱢᱟ ᱵᱚᱪᱷᱚᱨ ᱪᱤᱠᱟᱹ ᱦᱩᱭᱩᱜ ᱠᱟᱱᱟ? ᱠᱟᱹᱢᱤ ᱦᱩᱭᱩᱜ ᱠᱟᱱ ᱛᱟᱭᱟ᱾ ᱢᱮᱱᱮᱫ ᱠᱟᱱᱟᱭ, ᱮᱱ ᱨᱮᱦᱚᱸ ᱡᱟᱠᱚᱵ ᱫᱚ ᱤᱥᱚᱨᱟᱜ ᱵᱷᱚᱨᱮ ᱪᱤᱠᱟᱹᱭ ᱠᱟᱱᱟ? ᱟᱴᱠᱟᱨᱮᱫ ᱠᱟᱱᱟᱭ᱾ ᱮᱱ ᱨᱮᱦᱚᱸ ᱤᱥᱚᱨᱟᱜ ᱵᱷᱚᱨᱮ ᱟᱴᱠᱟᱨᱮᱫ ᱠᱟᱱᱟ᱾ ᱢᱮᱱᱮᱫ ᱠᱟᱱᱟᱭ, ᱚᱱᱟ ᱥᱟᱺᱜᱤᱧ ᱫᱤᱥᱚᱢ ᱨᱮ ᱪᱟᱞᱟᱣ ᱠᱟᱛᱮ ᱩᱱᱤ ᱫᱚ ᱛᱤᱱᱨᱮ ᱚᱱᱟ ᱵᱚᱱ ᱢᱮᱱ ᱠᱮᱭᱟ, ᱪᱟᱞᱚᱱ ᱟᱠᱟᱱ ᱞᱮᱠᱟ ᱡᱤᱭᱚᱱᱮ ᱠᱷᱮᱢᱟᱣ ᱚᱠᱛᱮ ᱨᱮᱜᱮ 11 ᱜᱚᱴᱮᱱ ᱦᱚᱯᱚᱱ ᱦᱟᱸᱜ ᱪᱤᱠᱟ ᱠᱚᱣᱟᱭ? ᱧᱟᱢ ᱡᱚᱝᱟᱭ ᱢᱮᱱᱮᱫ ᱠᱟᱱᱟ᱾ ᱟᱨ ᱤᱱᱟᱹ ᱥᱟᱶᱛᱮ ᱤᱥᱚᱨ ᱫᱚ ᱩᱱᱤᱭᱟᱜ ᱫᱷᱚᱱ ᱫᱩᱨᱤᱵᱽ ᱦᱚᱸ ᱪᱤᱠᱟᱹᱭᱟ, ᱵᱟᱲᱦᱟᱣ ᱠᱟᱛᱟᱭᱟᱭ᱾ ᱟᱫᱚ ᱱᱚᱜᱼᱚ ᱱᱚᱝᱠᱟ ᱞᱮᱠᱟᱛᱮ ᱱᱚᱣᱟ ᱦᱟᱯᱛᱟ ᱨᱮᱭᱟᱜ ᱚᱠᱟᱴᱟᱜ ᱯᱟᱴ ᱠᱟᱱ, ᱚᱱᱟ ᱵᱚᱱ ᱧᱮᱞ ᱤᱫᱤᱭᱟ ᱞᱟᱦᱟ ᱥᱮᱫ ᱱᱟᱜ᱾ ᱫᱮᱞᱟ ᱵᱚᱱ ᱪᱟᱞᱟᱜᱼᱟ ᱨᱚᱵᱤᱵᱟᱨ ᱦᱤᱞᱳᱜ ᱯᱟᱴ ᱨᱮ, ᱢᱮᱱᱮᱫ ᱠᱟᱱᱟ ᱡᱟᱠᱚᱵ ᱟᱨ ᱮᱥᱟᱣ ᱩᱱᱠᱤᱱ ᱵᱟᱵᱚᱛ ᱨᱮ᱾ ᱱᱚᱰᱮ ᱢᱮᱱᱫᱟ ᱱᱩᱠᱤᱱᱟᱜ ᱡᱤᱭᱚᱱ ᱥᱮ ᱱᱩᱠᱤᱱᱟᱜ ᱪᱚᱞᱚᱱ ᱵᱚᱱ ᱧᱮᱞ ᱞᱮᱠᱷᱟᱡ, ᱡᱩᱨᱤ ᱞᱮᱠᱷᱟᱡ ᱵᱚᱱ, ᱱᱚᱣᱟ ᱟᱹᱰᱤ ᱯᱩᱥᱴᱟᱹᱣ ᱵᱚᱱ ᱵᱟᱲᱟᱭ ᱫᱟᱲᱮᱭᱟᱜᱼᱟ᱾ ᱱᱚᱣᱟ ᱫᱚ ᱞᱟᱦᱟ ᱠᱷᱚᱱᱟᱜ ᱜᱮ ᱢᱤᱫᱴᱮᱱ ᱩᱱᱠᱤᱱᱟᱜ ᱪᱚᱞᱚᱱ ᱫᱚ ᱵᱷᱮᱜᱟᱨ ᱵᱷᱮᱜᱟᱨ ᱜᱮ ᱛᱟᱦᱮᱸ ᱠᱟᱱᱟ᱾ ᱯᱟᱲᱦᱟᱣ ᱞᱮᱠᱷᱟᱡ ᱵᱚᱱ ᱡᱮᱱᱮᱥᱤᱥ 25 ᱨᱮᱭᱟᱜ 21 ᱠᱷᱚᱱ 34, ᱱᱟᱥᱮ ᱱᱚᱰᱮ ᱯᱟᱲᱦᱟᱣ ᱤᱧ ᱢᱮᱱᱮᱫ ᱠᱟᱱ, 25 ᱨᱮᱭᱟᱜ 21 ᱠᱷᱚᱱ 34᱾ ᱟᱨ ᱤᱥᱦᱟᱠ ᱫᱚ ᱟᱡ ᱚᱲᱟᱜ ᱦᱚᱲ ᱧᱩᱛᱩᱢ ᱛᱮ ᱯᱨᱚᱵᱷᱩ ᱴᱷᱮᱱᱮ ᱱᱮᱦᱚᱨ ᱮᱱᱟ᱾ ᱮᱱᱛᱮ ᱵᱟᱹᱡᱷᱤ ᱜᱮ ᱛᱟᱦᱮᱸ ᱠᱟᱱᱟ, ᱟᱨ ᱯᱨᱚᱵᱷᱩ ᱫᱚ ᱟᱸᱡᱚᱢ ᱠᱮᱫ ᱛᱟᱭᱟ, ᱟᱨ ᱩᱱᱤ ᱨᱤᱱᱤᱡ ᱨᱮᱵᱮᱠᱟ ᱫᱚᱭ ᱵᱷᱩᱨᱛᱤ ᱦᱚᱲᱢᱚᱭᱮᱱᱟ᱾ ᱟᱨ ᱜᱤᱫᱽᱨᱟᱹ ᱠᱤᱱ ᱫᱚ ᱩᱱᱤ ᱦᱚᱲᱢᱚ ᱨᱮᱠᱤᱱ ᱴᱷᱩᱠᱩᱴᱷᱩᱠ ᱮᱱᱟ᱾ ᱠᱷᱟᱱ ᱜᱮ ᱢᱮᱱ ᱠᱮᱫᱟ, ᱱᱚᱝᱠᱟ ᱜᱮ ᱠᱟᱱ ᱠᱷᱟᱱ ᱪᱮᱫᱟᱜ ᱤᱧ ᱫᱚ ᱡᱤᱣᱮᱫ ᱢᱤᱱᱟᱹᱧᱟ? ᱟᱫᱚᱭ ᱪᱟᱞᱟᱣ ᱮᱱᱟ ᱯᱨᱚᱵᱷᱩ ᱴᱷᱮᱱ ᱠᱩᱞᱤ ᱡᱚᱝ ᱞᱟᱹᱜᱤᱫ᱾ ᱟᱨ ᱯᱨᱚᱵᱷᱩ ᱫᱚᱭ ᱢᱮᱛᱟ ᱫᱮᱭᱟ, ᱵᱟᱨᱭᱟ ᱡᱟᱹᱛ ᱟᱢᱟᱜ ᱠᱩᱠᱷᱤ ᱨᱮ ᱢᱮᱱᱟᱜ ᱠᱤᱱᱟ, ᱟᱨ ᱵᱟᱨᱭᱟ ᱡᱟᱹᱛ ᱨᱮᱱ ᱠᱚᱫᱚ ᱠᱚ ᱵᱷᱮᱜᱟᱨᱚᱜᱼᱟ ᱟᱢᱟᱜ ᱞᱟᱡ ᱠᱷᱚᱱ ᱜᱮ᱾ ᱢᱤᱫ ᱡᱟᱹᱛ ᱫᱚ ᱫᱚᱥᱟᱨ ᱡᱟᱹᱛ ᱨᱮᱱ ᱠᱚ ᱠᱷᱚᱱ ᱠᱚ ᱠᱮᱴᱮᱡᱚᱜᱼᱟ, ᱟᱨ ᱢᱟᱨᱟᱝᱤᱡ ᱫᱚ ᱦᱩᱰᱤᱧᱤᱡ ᱴᱷᱮᱱ ᱜᱚᱞᱟᱢᱮ ᱠᱷᱟᱴᱟᱜᱼᱟ᱾ ᱱᱚᱜᱼᱚ ᱱᱚᱝᱠᱟ ᱵᱚᱱ ᱧᱮᱞ ᱧᱟᱢᱮᱫ ᱠᱟᱱ ᱚᱱᱟ ᱩᱱᱠᱤᱱ ᱵᱟᱵᱚᱛ ᱨᱮ, ᱡᱟᱠᱚᱵ ᱟᱨ ᱮᱥᱟᱣ ᱵᱟᱵᱚᱛ ᱨᱮ ᱢᱮᱱᱮᱫ ᱠᱟᱱᱟ, ᱟᱨ ᱫᱩᱲᱩᱵ ᱫᱤᱱ ᱛᱤᱭᱳᱜ ᱮᱱ ᱛᱟᱭ ᱠᱷᱟᱱ ᱫᱚ ᱧᱮᱞ ᱢᱮ, ᱡᱟᱣᱟᱫ ᱛᱮᱫ ᱠᱤᱱ ᱜᱮ ᱩᱱᱤᱭᱟᱜ ᱠᱩᱠᱷᱤ ᱨᱮ ᱢᱮᱱᱟᱜ ᱠᱤᱱᱟ᱾ ᱟᱨ ᱯᱟᱹᱦᱤᱞᱤᱡ ᱫᱚᱭ ᱩᱭᱩᱜ ᱮᱱᱟ ᱟᱨᱟᱜ ᱜᱮ ᱟᱨ ᱜᱚᱴᱟ ᱦᱚᱲᱢᱚ ᱨᱮ ᱩᱵ ᱦᱩᱭᱩᱱᱟᱜ ᱞᱮᱠᱟ, ᱟᱨ ᱩᱱᱤᱭᱟᱜ ᱧᱩᱛᱩᱢ ᱫᱚ ᱮᱥᱟᱣ ᱠᱚ ᱫᱚᱦᱚ ᱠᱮᱫ ᱛᱟᱭᱟ᱾ ᱟᱨ ᱚᱱᱟ ᱠᱟᱛᱮ ᱩᱱᱤ ᱨᱮᱱ ᱵᱚᱠᱚᱛ ᱛᱮᱫ ᱩᱭᱩᱜ ᱮᱱᱟ, ᱛᱤ ᱛᱟᱭ ᱫᱚ ᱮᱥᱟᱣᱟᱜ ᱤᱰᱤᱭᱮ ᱥᱟᱵ ᱟᱠᱟᱫ ᱛᱟᱭᱟ᱾ ᱟᱨ ᱩᱱᱤᱭᱟᱜ ᱧᱩᱛᱩᱢ ᱫᱚ ᱡᱟᱠᱚᱵ ᱠᱚ ᱫᱚᱦᱚ ᱠᱮᱫ ᱛᱟᱭᱟ᱾ ᱟᱨ ᱤᱥᱦᱟᱠ ᱫᱚ 60 ᱥᱮᱨᱢᱟ ᱩᱢᱮᱨ ᱨᱮ ᱛᱟᱦᱮᱸ ᱠᱟᱱᱟ ᱩᱱᱠᱤᱱ ᱠᱤᱱ ᱡᱟᱱᱟᱢᱮᱱ ᱨᱮ᱾ ᱟᱫᱚ ᱵᱚᱱ ᱧᱮᱞᱮᱫ ᱠᱟᱱ ᱡᱮ ᱡᱟᱠᱚᱵ ᱟᱨ ᱮᱥᱟᱣ ᱢᱟᱱᱮ ᱠᱩᱠᱷᱤ ᱨᱮᱠᱤᱱ ᱛᱟᱦᱮᱸ ᱠᱟᱱ ᱨᱮᱜᱮ ᱩᱱᱠᱤᱱ ᱫᱚᱠᱤᱱ ᱪᱤᱠᱟᱹ ᱠᱟᱱᱟ, ᱩᱯᱨᱩᱢ ᱥᱮ ᱵᱷᱮᱜᱟᱨ ᱫᱚ ᱦᱩᱭ ᱴᱷᱤᱠ ᱠᱟᱱᱟᱭ ᱢᱮᱱᱮᱫ ᱠᱟᱱᱟ᱾ ᱚᱸᱰᱮ ᱵᱚᱱ ᱧᱮᱞ ᱞᱮᱠᱷᱟᱡ ᱢᱮᱱᱮᱫ ᱠᱟᱱᱟᱭ ᱮᱥᱟᱣ ᱫᱚ ᱩᱱᱤ ᱫᱚ ᱢᱤᱫᱴᱮᱱ ᱥᱤᱠᱟᱹᱨᱤᱭᱟᱹ ᱛᱟᱦᱮᱸ ᱠᱟᱱᱟ, ᱥᱮᱸᱫᱽᱨᱟ ᱦᱚᱲᱮ ᱛᱟᱦᱮᱸ ᱠᱟᱱᱟ ᱩᱱᱤ ᱫᱚ᱾ ᱟᱨ ᱡᱟᱠᱚᱵ ᱵᱚᱱ ᱧᱮᱞ ᱞᱮᱠᱷᱟᱱ ᱩᱱᱤ ᱫᱚ ᱟᱹᱰᱤ ᱢᱟᱹᱦᱤᱨ ᱦᱚᱲ, ᱢᱟᱱᱮ ᱟᱡ ᱮᱸᱜᱟᱛ ᱥᱟᱶᱛᱮ ᱫᱩᱲᱩᱵ ᱧᱟᱯᱟᱢ ᱨᱮ ᱜᱟᱞᱢᱟᱨᱟᱣ, ᱛᱟᱹᱢᱵᱩ ᱨᱮ, ᱱᱚᱣᱟ ᱠᱚ ᱩᱱᱤᱭᱟᱜ ᱫᱚ ᱛᱟᱦᱮᱸ ᱠᱟᱱᱟ᱾ ᱢᱮᱱ ᱱᱚᱰᱮ ᱤᱵᱨᱤ ᱵᱷᱟᱥᱟᱛᱮ ᱛᱟᱢ ᱠᱚ ᱢᱮᱱᱮᱫ ᱠᱟᱱ, ᱚᱱᱟ ᱫᱚ ᱟᱹᱰᱤ ᱢᱟᱹᱦᱤᱨ, ᱚᱠᱟ ᱫᱚ ᱵᱮᱵᱚᱦᱟᱨᱚᱜ ᱠᱟᱱ, ᱡᱮᱞᱮᱠᱟ ᱡᱚᱵᱟᱜ ᱡᱤᱭᱚᱱ ᱵᱚᱱ ᱧᱮᱞ ᱞᱮᱠᱷᱟᱱ ᱡᱚᱵ ᱟᱹᱰᱤ ᱥᱟᱹᱵᱤᱛ ᱦᱚᱲᱮ ᱛᱟᱦᱮᱸ ᱠᱟᱱ, ᱟᱨ ᱱᱩᱦ ᱦᱚᱸ ᱟᱹᱰᱤ ᱱᱤᱯᱷᱩᱴ ᱵᱚᱱ ᱢᱮᱱ ᱠᱤ ᱥᱟᱹᱵᱤᱛ ᱦᱚᱲᱮ ᱛᱟᱦᱮᱸ ᱠᱟᱱ, ᱚᱱᱟ ᱠᱚ ᱠᱟᱛᱷᱟ ᱵᱮᱣᱦᱟᱨᱚᱜ ᱠᱟᱱ᱾ ᱟᱨ ᱵᱚᱱ ᱢᱮᱱ ᱤᱫᱤ ᱞᱮᱠᱷᱟᱱ ᱱᱚᱝᱠᱟ ᱜᱮ ᱡᱟᱠᱚᱵ ᱟᱨ ᱮᱥᱟᱣᱟᱜ ᱡᱤᱭᱚᱱ ᱨᱮᱦᱚᱸ ᱱᱚᱝᱠᱟᱱᱟᱜ ᱠᱟᱛᱷᱟ ᱵᱮᱣᱦᱟᱨᱚᱜ ᱠᱟᱱ᱾ ᱡᱟᱠᱚᱵ ᱚᱱᱮ ᱢᱮᱱ ᱟᱹᱰᱤ ᱢᱟᱹᱦᱤᱨ ᱜᱮ ᱛᱟᱦᱮᱸ ᱠᱟᱱ᱾ ᱱᱚᱰᱮ ᱚᱱᱮ ᱯᱟᱲᱦᱟᱣ ᱟᱸᱡᱚᱢ ᱠᱮᱫ ᱵᱚᱱ, ᱚᱸᱰᱮ ᱡᱮᱱᱮᱥᱤᱥ 25 ᱨᱮᱭᱟᱜ 21 ᱠᱷᱚᱡ ᱚᱸᱰᱮ ᱵᱚᱱ ᱟᱸᱡᱚᱢ ᱠᱮᱫᱟ ᱪᱮᱫ ᱞᱮᱠᱟ ᱮᱥᱟᱣ ᱟᱨ ᱡᱟᱠᱚᱵᱟᱜ ᱪᱮᱫ ᱡᱚᱱᱚᱢ ᱦᱩᱭᱩᱜ ᱠᱟᱱᱟ᱾ ᱱᱚᱰᱮ ᱢᱮᱱᱮᱫ ᱠᱟᱱᱟ, ᱢᱤᱫ ᱫᱚᱢ ᱮᱥᱟᱣ ᱫᱚ ᱟᱹᱰᱤ ᱞᱟᱸᱜᱟ ᱨᱮᱸᱜᱮᱡ ᱟᱠᱟᱱᱮ ᱛᱟᱦᱮᱸ ᱠᱟᱱᱟ, ᱛᱤᱱᱨᱮ ᱩᱱᱤ ᱫᱚ ᱦᱤᱡᱩᱜ ᱠᱟᱱ ᱥᱮᱸᱫᱽᱨᱟ ᱠᱷᱚᱱ, ᱟᱨ ᱦᱮᱡ ᱠᱟᱛᱮ ᱧᱟᱢᱮᱫ ᱠᱟᱱ ᱡᱟᱠᱚᱵ ᱫᱚ ᱪᱮᱫ ᱤᱥᱤᱱᱮᱫ ᱠᱟᱱ ᱛᱟᱦᱮᱸ ᱠᱟᱱᱟ᱾ ᱟᱨ ᱚᱱᱮ ᱚᱱᱠᱟᱱ ᱡᱚᱠᱷᱮᱡ ᱩᱱᱤ ᱫᱚ ᱟᱹᱰᱤ ᱨᱮᱸᱜᱮᱡ ᱟᱠᱟᱱᱮ ᱛᱟᱦᱮᱸ ᱠᱟᱱᱟ᱾ ᱟᱨ ᱮᱥᱟᱣ ᱫᱚᱭ ᱠᱷᱚᱡᱚᱜ ᱠᱟᱱᱟ ᱡᱚᱢᱟᱜ, ᱮᱱᱛᱮ ᱤᱧ ᱫᱚ ᱦᱚᱲᱢᱚ ᱞᱮᱠᱟᱛᱮ ᱪᱮᱠᱟ ᱞᱟᱸᱜᱟᱣ ᱠᱟᱹᱱᱟᱹᱧ᱾ ᱟᱨ ᱟᱹᱰᱤ ᱥᱤᱵᱤᱞ ᱩᱱᱤ ᱫᱚ ᱥᱚ ᱦᱚᱸ ᱦᱮᱡ ᱟᱫᱮᱭᱟ ᱚᱱᱟ ᱤᱥᱤᱱ ᱨᱮᱭᱟᱜ᱾ ᱟᱨ ᱩᱱᱤ ᱫᱚᱭ ᱢᱮᱱᱮᱫ ᱠᱟᱱᱟ, "ᱵᱟᱝ, ᱤᱧ ᱫᱚ ᱨᱮᱸᱜᱮᱡ ᱠᱟᱹᱫᱤᱧ ᱱᱤᱛᱚᱜ ᱫᱚ, ᱟᱨ ᱪᱤᱠᱟᱹᱧ ᱢᱮ, ᱡᱚᱢᱟᱜ ᱤᱢᱟᱹᱧ ᱢᱮ" ᱢᱮᱱᱛᱮ ᱚᱱᱠᱟ ᱩᱱᱤ ᱮᱥᱟᱣ ᱫᱚᱭ ᱢᱮᱱᱮᱫ ᱠᱟᱱᱟ᱾ ᱱᱚᱰᱮ ᱯᱟᱲᱦᱟᱣ ᱞᱮᱠᱷᱟᱡ 25 ᱨᱮᱭᱟᱜ 31, ᱱᱚᱰᱮ ᱚᱱᱟᱧ ᱢᱮᱱᱮᱫ ᱠᱟᱱ ᱱᱟᱥᱮᱭᱟᱜ 31 ᱱᱚᱰᱮ ᱢᱮᱱᱮᱫ ᱠᱟᱱᱟ, ᱟᱨ ᱡᱟᱠᱚᱵ ᱫᱚᱭ ᱢᱮᱱ ᱠᱮᱫᱟ, "ᱢᱟ ᱱᱤᱛ ᱜᱮ ᱟᱢᱟᱜ ᱯᱟᱹᱦᱤᱞ ᱡᱟᱱᱟᱢ ᱦᱚᱠ ᱟᱹᱠᱷᱨᱤᱧᱟᱹᱧ ᱢᱮ᱾" ᱛᱤᱱᱨᱮ ᱱᱩᱭ ᱮᱥᱟᱣ ᱫᱚ ᱚᱱᱮ ᱞᱟᱸᱜᱟ ᱦᱮᱡ ᱠᱟᱱ ᱠᱷᱟᱡ, ᱩᱱᱤ ᱡᱚᱢᱟᱜ ᱮ ᱠᱷᱚᱡᱚᱜ ᱠᱟᱱ ᱠᱷᱟᱡ, ᱢᱮᱱᱮᱫ ᱠᱟᱱᱟᱭ ᱡᱟᱠᱚᱵ ᱫᱚ, "ᱢᱟ ᱱᱤᱛ ᱜᱮ ᱟᱢᱟᱜ ᱪᱤᱠᱟᱹᱭ ᱢᱮ, ᱚᱱᱟ ᱯᱟᱹᱦᱤᱞ ᱡᱟᱱᱟᱢ ᱦᱚᱠ ᱟᱹᱠᱷᱨᱤᱧ ᱢᱮ᱾" ᱠᱷᱟᱱ ᱜᱮ ᱮᱥᱟᱣ ᱮ ᱢᱮᱱ ᱠᱮᱫᱟ, "ᱧᱮᱞ ᱢᱮ, ᱤᱧ ᱫᱚᱧ ᱜᱩᱡᱩᱜ ᱞᱟᱹᱜᱤᱫᱚᱜ ᱠᱟᱱᱟ ᱱᱤᱛᱚᱜ ᱫᱚ, ᱟᱨ ᱯᱟᱹᱦᱤᱞ ᱡᱟᱱᱟᱢ ᱦᱚᱠ ᱫᱚ ᱤᱧ ᱞᱟᱹᱜᱤᱫ ᱚᱠᱟ ᱠᱟᱡᱽ ᱨᱮ ᱞᱟᱜᱟᱜᱼᱟ?" ᱮᱥᱟᱣᱟᱜ ᱨᱚᱲ ᱵᱚᱱ ᱟᱸᱡᱚᱢᱮᱫ ᱠᱟᱱᱟ, ᱚᱸᱰᱮ ᱪᱮᱫ ᱢᱮᱱᱮᱫ ᱠᱟᱱᱟ? "ᱤᱧ ᱫᱚ ᱱᱤᱛᱚᱜ ᱞᱟᱸᱜᱟᱣ ᱠᱟᱹᱱᱟᱹᱧ, ᱱᱤᱛᱚᱜ ᱜᱩᱡᱩᱜ ᱞᱟᱹᱜᱤᱫᱚᱜ ᱠᱟᱹᱱᱟᱹᱧ ᱨᱮᱸᱜᱮᱡ ᱛᱮ, ᱟᱨ ᱟᱢ ᱫᱚᱢ ᱢᱮᱱᱮᱫ ᱠᱟᱱᱟ ᱯᱟᱹᱦᱤᱞ ᱡᱟᱱᱟᱢ ᱦᱚᱠ? ᱚᱱᱟ ᱫᱚ ᱪᱮᱫ ᱠᱚ ᱯᱚᱨᱦᱚ ᱤᱧ ᱜᱚᱡ ᱞᱮᱱ ᱠᱷᱟᱡ ᱫᱚ? ᱚᱱᱟᱛᱮ ᱫᱮᱱ ᱤᱧ ᱫᱚ ᱪᱮᱫ ᱞᱟᱜᱟᱣ ᱤᱧᱟᱹ? ᱚᱱᱟ ᱡᱚᱢ ᱜᱮ ᱞᱟᱜᱟᱣ ᱤᱧᱟᱹ", ᱢᱮᱱᱮᱫ ᱠᱟᱱᱟ᱾ ᱟᱨ ᱡᱟᱠᱚᱵ ᱫᱚᱭ ᱢᱮᱱ ᱠᱮᱫᱟ, "ᱢᱟ ᱱᱤᱛ ᱜᱮ ᱠᱤᱨᱭᱟᱹᱣᱟᱹᱧ ᱢᱮ᱾" ᱠᱷᱟᱱ ᱜᱮ ᱠᱤᱨᱭᱟᱹᱣᱟᱫᱮᱭᱟᱭ, ᱟᱨ ᱟᱡᱟᱜ ᱯᱟᱹᱦᱤᱞ ᱡᱟᱱᱟᱢ ᱦᱚᱠ ᱫᱚ ᱡᱟᱠᱚᱵ ᱮ ᱟᱹᱠᱷᱨᱤᱧ ᱟᱫᱮᱭᱟ᱾ ᱟᱨ ᱡᱟᱠᱚᱵ ᱫᱚ ᱯᱤᱴᱷᱟᱹ ᱟᱨ ᱚᱱᱟ ᱢᱟᱹᱥᱨᱤ ᱫᱟᱹᱞ ᱥᱩᱲᱟᱹ ᱮᱥᱟᱣ ᱮ ᱮᱢᱟ ᱫᱮᱭᱟ᱾ ᱟᱫᱚ ᱡᱚᱢ ᱠᱮᱫᱟᱭ, ᱧᱩ ᱠᱮᱫᱟᱭ ᱟᱨ ᱵᱮᱨᱮᱫ ᱠᱟᱛᱮ ᱥᱮᱱ ᱮᱱᱟ᱾ ᱱᱚᱝᱠᱟᱛᱮ ᱮᱥᱟᱣ ᱫᱚ ᱟᱡᱟᱜ ᱯᱟᱹᱦᱤᱞ ᱡᱟᱱᱟᱢ ᱦᱚᱠ ᱮ ᱱᱤᱦᱟᱹᱛ ᱠᱮᱫᱟ᱾ ᱚᱸᱰᱮ ᱵᱚᱱ ᱧᱮᱞᱮᱫ ᱠᱟᱱ ᱪᱮᱫ ᱞᱮᱠᱟᱛᱮ ᱱᱚᱰᱮ ᱡᱟᱠᱚᱵ ᱟᱨ ᱮᱥᱟᱣᱟᱜ ᱱᱚᱰᱮ ᱜᱷᱚᱴᱚᱱᱟ ᱵᱚᱱ ᱧᱮᱞᱮᱫ ᱠᱟᱱ, ᱩᱱᱠᱤᱱᱟᱜ ᱡᱚᱱᱚᱢ ᱵᱚᱱ ᱧᱮᱞᱮᱫ ᱠᱟᱱ, ᱩᱱᱠᱤᱱ ᱫᱚ ᱵᱟᱱᱟ ᱦᱚᱲ ᱵᱷᱮᱜᱟᱨ ᱵᱷᱮᱜᱟᱨ ᱠᱤᱱ ᱛᱟᱦᱮᱸ ᱠᱟᱱ, ᱢᱤᱫᱴᱮᱱ ᱥᱤᱠᱟᱹᱨᱤᱭᱟᱹ ᱛᱟᱦᱮᱸ ᱠᱟᱱ, ᱢᱤᱫᱴᱮᱱ ᱫᱚ ᱚᱲᱟᱜ ᱨᱮ ᱠᱟᱹᱢᱤ ᱜᱚᱲᱚᱭᱤᱡ ᱮ ᱛᱟᱦᱮᱸ ᱠᱟᱱ᱾ ᱟᱨ ᱢᱮᱱᱠᱷᱟᱱ ᱚᱱᱮ ᱵᱚᱱ ᱟᱸᱡᱚᱢ ᱠᱮᱫ ᱯᱟᱴ ᱨᱮᱦᱚᱸ ᱱᱚᱰᱮ ᱟᱭᱟᱛ ᱨᱮ ᱢᱮᱱᱮᱫ ᱠᱟᱱ ᱞᱮᱠᱟ, ᱮᱥᱟᱣ ᱫᱚ ᱞᱟᱸᱜᱟ ᱦᱮᱡ ᱮᱱᱟᱭ, ᱟᱨ ᱩᱱᱤ ᱫᱚ ᱵᱟᱭ ᱥᱟᱢᱵᱲᱟᱣ ᱞᱮᱱᱟ᱾ ᱪᱮᱫ ᱩᱱᱤ ᱫᱚ ᱡᱚᱢ ᱜᱮ ᱡᱟᱹᱨᱩᱲᱤᱭᱟ, ᱟᱨ ᱚᱱᱟ ᱡᱟᱱᱟᱢ ᱚᱫᱷᱤᱠᱟᱨ ᱨᱮᱱᱟᱜ ᱦᱚᱠ ᱫᱚ ᱪᱤᱠᱟᱹᱭᱮᱫ ᱠᱟᱱᱟᱭ? ᱩᱱᱤ ᱫᱚ ᱡᱟᱠᱚᱵ ᱴᱷᱮᱡ ᱮ ᱡᱤᱢᱟᱹᱭᱮᱫ ᱠᱟᱱᱟᱭ ᱥᱮ ᱟᱹᱠᱷᱨᱤᱧᱮᱫ ᱠᱟᱱᱟᱭ᱾ ᱟᱫᱚ ᱵᱚᱱ ᱢᱮᱱ ᱫᱟᱲᱮᱭᱟᱜᱼᱟ, ᱥᱟᱹᱨᱤᱜᱮ ᱛᱮᱦᱮᱧ ᱦᱚᱸ ᱦᱩᱭ ᱫᱟᱲᱮᱭᱟᱜᱼᱟ, ᱟᱵᱚᱣᱟᱜ ᱫᱷᱟᱹᱨᱛᱤ ᱴᱩᱰᱟᱹᱝ ᱨᱮ ᱟᱭᱢᱟ ᱡᱚᱠᱷᱮᱡ ᱫᱚ ᱡᱚᱢ ᱧᱩ ᱠᱷᱟᱹᱛᱤᱨ ᱛᱮ ᱟᱵᱚᱣᱟᱜ ᱚᱱᱟ ᱡᱚᱱᱚᱢ ᱚᱫᱷᱤᱠᱟᱨ ᱥᱮ ᱚᱱᱟ ᱡᱟᱭᱡᱩᱜᱽ ᱡᱤᱭᱚᱱ ᱦᱚᱸᱵᱚᱱ ᱪᱤᱠᱟᱹᱜ ᱠᱟᱱᱟ, ᱵᱟᱜᱽᱫᱟᱜ ᱠᱟᱱᱟ ᱟᱭᱢᱟ ᱡᱚᱠᱷᱮᱡ᱾ ᱱᱚᱣᱟ ᱜᱷᱚᱴᱚᱱᱟ ᱧᱮᱞᱛᱮ ᱱᱚᱣᱟ ᱜᱮ ᱯᱩᱥᱴᱟᱹᱜ ᱠᱟᱱᱟ, ᱛᱤᱥ ᱦᱚᱸ ᱡᱚᱢᱟᱜ ᱧᱩ ᱥᱮ ᱧᱩᱣᱟᱜ ᱠᱷᱟᱹᱛᱤᱨ ᱛᱮᱫᱚ ᱟᱵᱚᱣᱟᱜ ᱚᱠᱟᱴᱟᱜ ᱡᱚᱱᱚᱢ ᱚᱫᱷᱤᱠᱟᱨ ᱥᱮ ᱵᱚᱱ ᱢᱮᱱ ᱠᱮᱭᱟ ᱡᱟᱭᱡᱩᱜᱽ ᱡᱤᱭᱚᱱ ᱫᱚ ᱟᱞᱚᱵᱚᱱ ᱪᱤᱠᱟᱹᱭᱟ, ᱟᱹᱠᱷᱨᱤᱧ ᱢᱟ᱾ ᱛᱮᱦᱮᱧᱟᱜ ᱫᱷᱟᱹᱨᱛᱤ ᱨᱮ ᱞᱮᱠᱟ ᱛᱮᱵᱚᱱ ᱜᱟᱞᱢᱟᱨᱟᱜ ᱠᱷᱟᱡ ᱟᱭᱢᱟ ᱡᱚᱠᱷᱮᱡ ᱚᱠᱟᱴᱟᱜ ᱫᱚ ᱵᱟᱝ ᱡᱟᱹᱨᱩᱲ ᱵᱚᱱ, ᱵᱟᱝ ᱜᱟᱱᱚᱜᱼᱟ ᱠᱚ, ᱚᱠᱟ ᱞᱮᱠᱟᱛᱮ ᱤᱥᱚᱨ ᱫᱚ ᱵᱟᱵᱚᱱ ᱥᱟᱨᱦᱟᱣ ᱫᱟᱲᱮᱭᱟᱜᱼᱟ, ᱚᱱᱮ ᱚᱱᱠᱟ ᱵᱚᱱ ᱵᱮᱣᱦᱟᱨ ᱠᱷᱟᱡ ᱟᱵᱚ ᱫᱚ ᱚᱱᱟ ᱡᱟᱭᱡᱩᱜᱽ ᱡᱤᱭᱚᱱ ᱠᱷᱚᱱ ᱵᱚᱱ ᱪᱤᱠᱟᱹᱜ ᱠᱟᱱᱟ ᱵᱚᱱ, ᱚᱱᱟ ᱠᱷᱚᱱ ᱵᱟᱜᱽᱫᱟᱜ ᱠᱟᱱᱟ ᱵᱚᱱ᱾ ᱱᱚᱣᱟ ᱥᱤᱠᱷᱱᱟᱹᱛ ᱵᱚᱱ ᱧᱟᱢ ᱮᱫᱟ ᱱᱚᱰᱮ ᱠᱷᱚᱡ ᱡᱮ ᱤᱥᱟᱣ ᱪᱮᱫ ᱞᱮᱠᱟ ᱨᱮᱸᱜᱮᱡ ᱩᱱᱤ ᱫᱚ ᱵᱟᱭ ᱥᱟᱦᱟᱣ ᱞᱮᱫᱟ᱾ ᱢᱮᱱᱠᱷᱟᱱ ᱱᱩᱱᱟᱹᱜ ᱫᱷᱟᱹᱵᱤᱡ ᱩᱱᱤ ᱫᱚ ᱞᱟᱦᱟᱭᱮᱱᱟ ᱵᱟᱝᱢᱟ ᱡᱮ ᱤᱧ ᱫᱚ ᱵᱟᱝ ᱞᱟᱜᱟᱣ ᱤᱧᱟ ᱚᱱᱟ ᱡᱟᱱᱟᱢ ᱚᱫᱷᱤᱠᱟᱨ ᱫᱚ, ᱢᱮᱱᱠᱷᱟᱱ ᱤᱧ ᱫᱚ ᱟᱢᱟᱜ ᱚᱱᱟ ᱡᱚᱢᱟᱜ ᱜᱮ ᱤᱢᱟᱹᱧ ᱢᱮ ᱱᱤᱛᱚᱜ ᱫᱚ᱾ ᱮᱱᱛᱮ ᱤᱧ ᱫᱚ ᱞᱟᱸᱜᱟ ᱴᱷᱤᱠ ᱠᱟᱹᱱᱟᱹᱧ, ᱟᱨ ᱚᱱᱟ ᱡᱚᱱᱚᱢ ᱚᱫᱷᱤᱠᱟᱨ ᱫᱚ ᱪᱮᱫ ᱤᱧ ᱪᱤᱠᱟᱹᱭᱟ ᱛᱟᱭᱚᱢ ᱛᱮ? ᱤᱧ ᱜᱩᱡᱩᱜ ᱞᱟᱹᱜᱤᱫ ᱠᱟᱹᱱᱟᱹᱧ ᱱᱤᱛᱚᱜ, ᱚᱱᱟᱛᱮ ᱟᱢ ᱫᱚ ᱡᱚᱢ ᱜᱮ ᱤᱢᱟᱹᱧ ᱢᱮ᱾ ᱧᱮᱞ ᱫᱟᱵᱚᱱ ᱚᱱᱮ ᱚᱱᱠᱟ ᱟᱭᱢᱟ ᱡᱚᱠᱷᱮᱡ ᱟᱵᱚ ᱡᱤᱭᱚᱱ ᱨᱮᱵᱚᱱ ᱧᱮᱞ ᱠᱟᱜ, ᱛᱮᱦᱮᱧ ᱫᱤᱱ ᱨᱮᱦᱚᱸ ᱟᱵᱚ ᱫᱚ ᱡᱟᱹᱨᱩᱲ ᱵᱚᱱᱟ ᱡᱮ ᱥᱟᱢᱵᱲᱟᱣ, ᱤᱥᱚᱨᱟᱜ ᱠᱟᱛᱷᱟ ᱨᱮ ᱵᱷᱚᱨᱥᱟ᱾ ᱡᱮᱢᱚᱱ ᱚᱱᱟ ᱡᱟᱭᱡᱩᱜᱽ ᱡᱤᱭᱚᱱ ᱚᱠᱟᱴᱟᱜ ᱢᱮᱱᱟᱜ, ᱚᱱᱟ ᱫᱚ ᱟᱞᱚᱵᱚᱱ ᱟᱹᱠᱷᱨᱤᱧ, ᱦᱮᱸ, ᱢᱤᱫ ᱥᱟᱸᱡ ᱡᱚᱢ ᱛᱮ ᱥᱮ ᱡᱟᱦᱟᱱᱟᱜ ᱚᱱᱠᱟᱱᱟᱜ ᱵᱮᱣᱦᱟᱨ ᱠᱟᱛᱮ᱾ ᱟᱫᱚ ᱢᱟᱱᱚᱛᱟᱱ ᱠᱚ, ᱥᱟᱹᱨᱤᱜᱮ ᱱᱚᱰᱮ ᱱᱚᱣᱟ ᱯᱟᱴ ᱠᱷᱚᱡ ᱵᱚᱱ ᱧᱮᱞᱮᱫ ᱠᱟᱱ ᱡᱟᱠᱚᱵ, ᱚᱠᱚᱭ ᱫᱚ ᱚᱱᱟ ᱡᱟᱱᱟᱢ ᱚᱫᱷᱤᱠᱟᱨ ᱨᱮ ᱦᱟᱛᱟᱣ ᱠᱮᱫ ᱟᱨ ᱵᱚᱨᱫᱟᱱ ᱠᱚᱭ ᱧᱟᱢ ᱠᱮᱫ, ᱤᱱᱟᱹ ᱢᱚᱛᱚ ᱫᱚ ᱵᱟᱝ, ᱢᱤᱫᱴᱟᱝ ᱡᱮᱱᱮᱥᱤᱥ 27 ᱨᱮᱭᱟᱜ 20 ᱨᱮ ᱱᱚᱝᱠᱟᱭ ᱢᱮᱱᱮᱫ ᱠᱟᱱᱟ, 27 ᱨᱮᱭᱟᱜ 20 ᱨᱮ ᱱᱚᱝᱠᱟᱭ ᱢᱮᱱᱮᱫ ᱠᱟᱱᱟ, ᱠᱷᱟᱱ ᱜᱮ ᱤᱥᱦᱟᱠ ᱫᱚ ᱟᱡ ᱨᱮᱱ ᱦᱚᱯᱚᱱᱮ ᱢᱮᱛᱟᱫᱮᱭᱟ, "ᱪᱮᱠᱟᱛᱮ ᱱᱩᱱᱟᱹᱜ ᱦᱟᱹᱠᱩ ᱯᱟᱠᱩ ᱫᱚᱢ ᱧᱟᱢ ᱟᱹᱜᱩ ᱜᱚᱫ ᱠᱮᱫᱟ ᱵᱮᱴᱟ?" ᱩᱱᱤ ᱫᱚᱭ ᱢᱮᱱ ᱠᱮᱫᱟ, "ᱯᱨᱚᱵᱷᱩ ᱟᱢᱨᱮᱱ ᱤᱥᱚᱨ ᱜᱮ ᱠᱩᱞ ᱫᱟᱨᱟᱢ ᱜᱚᱫ ᱟᱹᱫᱤᱧᱟ᱾" ᱱᱚᱰᱮ ᱤᱥᱚᱨ ᱧᱩᱛᱩᱢ ᱛᱮ ᱱᱚᱰᱮ ᱩᱱᱤ ᱫᱚ ᱪᱮᱫ ᱮ ᱪᱤᱠᱟᱹᱭᱮᱫ ᱠᱟᱱᱟ? ᱟᱨᱦᱚᱸ ᱴᱷᱚᱠᱟᱣ ᱮ ᱠᱟᱹᱢᱤᱭᱮᱫ ᱠᱟᱱᱟ᱾ ᱧᱮᱞ ᱫᱟᱵᱚᱱ, ᱟᱫᱚ ᱱᱚᱜᱼᱚ ᱱᱚᱣᱟ ᱠᱚ ᱱᱩᱭ ᱡᱟᱠᱚᱵ ᱚᱠᱟᱴᱟᱜ ᱮ ᱠᱟᱹᱢᱤᱭᱮᱫ ᱠᱟᱱ ᱴᱷᱚᱠᱟᱜ ᱠᱚ, ᱱᱚᱣᱟ ᱫᱚ ᱥᱟᱹᱨᱤᱜᱮ ᱟᱵᱚ ᱵᱚᱱ ᱵᱩᱡᱷᱟᱹᱣ ᱞᱮᱠᱷᱟᱱ ᱱᱚᱣᱟ ᱫᱚ ᱟᱹᱰᱤ ᱢᱟᱨᱟᱝ ᱴᱷᱚᱠ ᱠᱟᱱᱟ᱾ ᱢᱮᱱᱠᱷᱟᱱ ᱤᱥᱚᱨᱟᱜ ᱯᱚᱱᱛᱷᱟ ᱵᱚᱱ ᱧᱮᱞ ᱤᱫᱤᱭᱮᱫ ᱠᱟᱱ ᱞᱟᱦᱟ ᱥᱮᱫ, ᱩᱱᱤ ᱫᱚ ᱪᱮᱫ ᱯᱷᱚᱞ ᱮ ᱧᱟᱢᱮᱫ ᱠᱟᱱᱟ ᱛᱟᱭᱚᱢ ᱫᱟᱨᱟᱢ ᱛᱮ᱾ ᱮᱱᱛᱮ ᱤᱥᱚᱨᱟᱜ ᱯᱚᱱᱛᱷᱟ ᱚᱱᱠᱟ ᱜᱮ ᱛᱟᱦᱮᱸ ᱠᱟᱱ, ᱡᱮᱢᱚᱱ ᱩᱱᱤᱭᱟᱜ ᱯᱤᱲᱦᱤ ᱠᱷᱚᱱ ᱜᱮ ᱫᱟᱨᱟᱭ ᱠᱟᱱ ᱫᱤᱱ ᱫᱚ ᱢᱤᱫᱴᱮᱱ ᱵᱟᱵᱟᱧᱪᱮᱫ ᱦᱤᱡᱩᱜ ᱢᱮᱱᱛᱮ ᱚᱱᱠᱟᱱᱟᱜ ᱯᱚᱱᱛᱷᱟ ᱛᱟᱦᱮᱸ ᱠᱟᱱᱟ᱾ ᱱᱚᱰᱮ ᱵᱚᱱ ᱧᱮᱞ ᱞᱮᱠᱷᱟᱡ ᱱᱚᱣᱟ ᱜᱷᱟᱨᱚᱸᱡᱽ ᱚᱠᱟᱴᱟᱜ ᱫᱚ ᱜᱟᱲᱵᱟᱲᱟᱣ ᱠᱟᱱ, ᱟᱨᱦᱚᱸ ᱱᱚᱰᱮ ᱫᱚ ᱪᱤᱠᱟᱹᱜ ᱠᱟᱱᱟ, ᱴᱷᱚᱠ ᱠᱟᱨᱚᱱ ᱛᱮ ᱟᱨᱦᱚᱸ ᱜᱟᱲᱵᱟᱲᱟᱣ ᱤᱫᱤᱜ ᱠᱟᱱᱟ᱾ ᱮᱱ ᱨᱮᱦᱚᱸ ᱤᱥᱚᱨ ᱫᱚ ᱱᱚᱣᱟ ᱪᱤᱠᱟᱹᱭᱮᱫ ᱠᱟᱱᱟᱭ, ᱥᱚᱞᱦᱟᱭᱮᱫ ᱠᱟᱱᱟᱭ ᱥᱮ ᱥᱟᱢᱜᱮᱭᱮᱫ ᱠᱟᱱᱟ᱾ ᱛᱟᱭᱚᱢ ᱛᱮᱵᱚᱱ ᱧᱮᱞ ᱤᱫᱤ ᱞᱮᱠᱷᱟᱡ ᱞᱟᱦᱟ ᱥᱮᱫ ᱱᱟᱦᱟᱜ, ᱟᱫᱚ ᱢᱟᱱᱚᱛᱟᱱ ᱠᱚ, ᱥᱟᱹᱨᱤᱜᱮ ᱱᱚᱰᱮ ᱵᱚᱱ ᱯᱩᱥᱴᱟᱹᱣ ᱵᱟᱲᱟᱭᱮᱱ ᱡᱟᱠᱚᱵ ᱟᱨ ᱤᱥᱟᱣ ᱵᱟᱵᱚᱫ ᱨᱮ᱾ ᱟᱨ ᱟᱵᱚ ᱵᱚᱱ ᱯᱟᱲᱦᱟᱣ ᱫᱟᱲᱮᱭᱟᱜᱼᱟ ᱵᱟᱭᱵᱮᱞ ᱠᱷᱚᱱᱟᱜ, ᱟᱨᱦᱚᱸ ᱵᱷᱟᱹᱜᱤ ᱞᱮᱠᱟᱛᱮ ᱵᱚᱱ ᱧᱮᱞ ᱫᱟᱲᱮᱭᱟᱜᱼᱟ ᱩᱱᱠᱤᱱ ᱵᱟᱵᱚᱫ ᱛᱮ, ᱪᱮᱫ ᱞᱮᱠᱟ ᱡᱟᱠᱚᱵ ᱤᱥᱟᱣᱟᱜ ᱡᱚᱱᱚᱢᱚᱜ ᱠᱚ ᱥᱮ ᱩᱱᱠᱤᱱᱟᱜ ᱠᱟᱹᱢᱤ ᱵᱷᱮᱜᱟᱨ ᱵᱷᱮᱜᱟᱨ ᱛᱟᱦᱮᱸ ᱠᱟᱱ, ᱢᱩᱪᱟᱹᱫ ᱨᱮ ᱡᱟᱠᱚᱵ ᱫᱚ ᱪᱮᱫ ᱪᱤᱠᱟᱹ ᱠᱮᱫᱟ? ᱢᱤᱫᱴᱮᱱ ᱴᱷᱚᱠ ᱞᱮᱠᱟᱛᱮ ᱥᱮ ᱮᱲᱮ ᱞᱮᱠᱟᱛᱮ ᱩᱱᱤ ᱫᱚ ᱤᱥᱟᱣᱟᱜ ᱡᱟᱱᱟᱢ ᱚᱫᱷᱤᱠᱟᱨ ᱟᱡ ᱟᱯᱟᱛ ᱠᱷᱚᱱ ᱪᱤᱠᱟᱹᱜ ᱠᱟᱱᱟ? ᱦᱟᱢᱮᱴ ᱡᱚᱝ ᱠᱟᱱᱟᱭ᱾ ᱟᱹᱰᱤ ᱢᱚᱡᱽ ᱵᱚᱱ ᱪᱮᱫ ᱠᱮᱫᱟ ᱨᱚᱵᱤᱵᱟᱨ ᱨᱮᱭᱟᱜ ᱯᱟᱴ ᱨᱮ᱾ ᱱᱤᱛᱚᱜ ᱞᱟᱦᱟ ᱥᱮᱫ ᱵᱚᱱ ᱪᱟᱞᱟᱜᱼᱟ ᱥᱳᱢᱵᱟᱨ ᱨᱮᱭᱟᱜ ᱯᱟᱴ ᱨᱮ᱾ ᱱᱚᱰᱮ ᱢᱮᱱᱮᱫ ᱠᱟᱱᱟ ᱵᱚᱦᱚᱜ ᱠᱟᱛᱷᱟ, ᱡᱟᱠᱚᱵ ᱟᱜ ᱥᱤᱲᱦᱤ᱾ ᱟᱫᱚ ᱱᱤᱭᱟᱹ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱥᱤᱸᱰᱮ᱾ ᱟᱹᱰᱤ ᱢᱚᱡᱽ ᱵᱚᱱ ᱪᱮᱫ ᱟᱹᱜᱩᱭᱮᱫᱟ᱾ ᱟᱫᱚ ᱫᱮᱞᱟ ᱱᱤᱛ ᱥᱳᱢᱵᱟᱨ ᱦᱤᱞᱳᱜ ᱨᱮᱱᱟᱜ ᱵᱚᱦᱚᱜ ᱠᱟᱛᱷᱟ ᱵᱚᱱ ᱧᱮᱞᱟ᱾ ᱟᱨ ᱥᱳᱢᱵᱟᱨ ᱦᱤᱞᱳᱜ ᱨᱮᱱᱟᱜ ᱵᱚᱦᱚᱜ ᱠᱟᱛᱷᱟ ᱫᱚ ᱠᱟᱱᱟ ᱭᱟᱠᱩᱵᱟᱜ ᱥᱤᱲᱦᱤ᱾ ᱟᱫᱚ ᱫᱮᱞᱟ ᱭᱟᱠᱩᱵᱟᱜ ᱥᱤᱲᱦᱤ ᱵᱟᱵᱚᱫ ᱛᱮ ᱟᱵᱚ ᱵᱚᱱ ᱧᱮᱞᱟ᱾ ᱡᱩᱫᱤ ᱟᱯᱮ ᱠᱚᱴᱷᱮᱱ ᱵᱟᱭᱵᱮᱞ ᱢᱮᱱᱟᱜ ᱠᱷᱟᱡ, ᱡᱮᱱᱮᱥᱤᱥ 28 ᱨᱮᱱᱟᱜ 10 ᱠᱷᱚᱡ 22 ᱨᱮ, ᱚᱸᱰᱮ ᱵᱚᱱ ᱧᱮᱞ ᱫᱟᱲᱮᱭᱟᱜᱼᱟ ᱢᱚᱡᱽ ᱛᱮ᱾ ᱟᱫᱚ ᱤᱧ ᱫᱚ ᱵᱟᱹᱧ ᱯᱟᱲᱦᱟᱣ ᱮᱫᱟ᱾ ᱟᱫᱚ ᱱᱚᱰᱮ ᱟᱵᱚ ᱵᱚᱱ ᱵᱟᱰᱟᱭ ᱜᱮᱭᱟ ᱡᱮ ᱟᱵᱨᱟᱦᱟᱢ ᱨᱮᱱ ᱦᱚᱯᱚᱱ ᱫᱚ ᱤᱥᱟᱦᱟᱠ ᱮ ᱛᱟᱦᱮᱸ ᱠᱟᱱᱟ᱾ ᱤᱥᱟᱦᱟᱠ ᱨᱮᱱ ᱵᱟᱨᱭᱟ ᱠᱚᱲᱟ ᱠᱤᱱ ᱛᱟᱦᱮᱸ ᱠᱟᱱᱟ᱾ ᱟᱨ ᱞᱟᱹᱴᱩᱭᱤᱡ ᱠᱚᱲᱟᱣᱟᱜ ᱧᱩᱛᱩᱢ ᱫᱚ ᱛᱟᱦᱮᱸ ᱠᱟᱱᱟ ᱤᱥᱟᱣ, ᱟᱨ ᱠᱟᱹᱴᱤᱡ ᱠᱚᱲᱟᱣᱟᱜ ᱧᱩᱛᱩᱢ ᱫᱚ ᱛᱟᱦᱮᱸ ᱠᱟᱱᱟ ᱭᱟᱠᱩᱵ᱾ ᱟᱨ ᱚᱱᱠᱟᱛᱮ ᱩᱱᱠᱤᱱ ᱫᱚ ᱛᱤᱨᱮᱠᱤᱱ ᱦᱟᱨᱟᱭᱮᱱ ᱠᱷᱟᱱ, ᱟᱨ ᱢᱤᱫᱴᱮᱡ ᱫᱚ ᱥᱤᱠᱟᱹᱨᱤᱭ ᱵᱮᱱᱟᱣ ᱮᱱᱟ, ᱟᱨ ᱚᱠᱚᱭᱴᱟᱜ ᱠᱟᱹᱴᱤᱡ ᱜᱮ ᱛᱟᱦᱮᱸ ᱠᱟᱱ, ᱟᱨ ᱩᱱᱤ ᱫᱚ ᱟᱡ ᱜᱚᱜᱚ ᱥᱟᱶᱛᱮ ᱚᱠᱟ ᱫᱚ ᱫᱟᱠᱟ ᱩᱛᱩ ᱟᱡ ᱜᱚᱜᱚᱭ ᱜᱚᱲᱚᱣᱟᱭ ᱠᱟᱱ ᱛᱟᱦᱮᱱᱟ᱾ ᱚᱱᱟ ᱱᱤᱭᱟᱹᱛᱮ ᱤᱥᱟᱣ ᱫᱚ ᱟᱡ ᱵᱟᱵᱟ ᱥᱟᱶᱛᱮ, ᱤᱥᱦᱟᱠ ᱥᱟᱶᱛᱮ ᱛᱟᱦᱮᱱ ᱠᱟᱱ ᱛᱟᱦᱮᱱᱟ ᱥᱚᱵ ᱥᱚᱢᱚᱭ, ᱟᱨ ᱩᱱᱤ ᱜᱮ ᱟᱹᱰᱤ ᱠᱟᱡᱟᱠ ᱵᱟᱹᱲᱛᱤ ᱫᱩᱞᱟᱹᱲ ᱫᱮ ᱛᱟᱦᱮᱱᱟ᱾ ᱟᱨ ᱠᱟᱹᱴᱤᱡ ᱚᱠᱚᱭ ᱫᱚ ᱭᱟᱠᱩᱵ, ᱩᱱᱤ ᱫᱚ ᱟᱡ ᱜᱚ ᱥᱟᱶᱛᱮ ᱛᱟᱦᱮᱱ ᱠᱟᱱ ᱛᱟᱦᱮᱱᱟ, ᱩᱱᱤ ᱫᱚ ᱟᱡ ᱜᱚᱜᱚ ᱟᱹᱰᱤ ᱠᱟᱡᱟᱠ ᱮ ᱫᱩᱞᱟᱹᱲ ᱫᱮ ᱛᱟᱦᱮᱱᱟ᱾ ᱟᱨ ᱢᱤᱫ ᱫᱤᱱ ᱱᱚᱝᱠᱟ ᱦᱩᱭᱱᱟ ᱡᱮ ᱤᱥᱟᱣ ᱡᱮ ᱵᱤᱨ ᱮ ᱪᱟᱞᱟᱣ ᱠᱟᱱ ᱛᱟᱦᱮᱸ ᱠᱟᱱᱟ, ᱪᱮᱫᱟᱜ ᱡᱮ ᱩᱱᱤ ᱫᱚ ᱥᱤᱠᱟᱹᱨᱤ ᱠᱟᱱᱟ, ᱥᱚᱵ ᱥᱚᱢᱚᱭ ᱵᱤᱨ ᱮ ᱪᱟᱞᱟᱜ ᱠᱟᱱ ᱛᱟᱦᱮᱱᱟ ᱟᱨ ᱡᱟᱱᱣᱟᱨ ᱠᱚᱠᱚᱭ ᱜᱚᱡ ᱟᱹᱜᱩᱭᱮᱫ ᱠᱚ ᱠᱟᱱ ᱛᱟᱦᱮᱱᱟ᱾ ᱟᱨ ᱢᱤᱫ ᱫᱚᱢ ᱫᱚ ᱱᱚᱝᱠᱟ ᱦᱩᱭᱱᱟ ᱡᱮᱥᱮ ᱟᱵᱚ ᱯᱟᱥᱴᱟᱨ ᱮ ᱞᱟᱹᱭᱟᱫ ᱵᱚᱱᱟ ᱡᱮ ᱪᱟᱞᱟᱣ ᱞᱮᱱᱟᱭ ᱵᱤᱨ, ᱢᱮᱱᱠᱷᱟᱱ ᱢᱤᱫ ᱫᱤᱱ ᱫᱚ ᱪᱤᱠᱟᱭᱱᱟ, ᱟᱹᱰᱤ ᱵᱤᱞᱚᱢ ᱛᱮ ᱦᱮᱡ ᱮᱱᱟ᱾ ᱵᱤᱞᱚᱢ ᱛᱮ ᱦᱮᱡ ᱮᱱ ᱠᱷᱟᱡ ᱟᱨ ᱩᱱᱤ ᱫᱚ ᱟᱹᱰᱤ ᱞᱟᱸᱜᱟ ᱨᱮᱸᱜᱮᱡ, ᱩᱱᱤ ᱫᱚ ᱛᱤᱨᱮ ᱦᱮᱡ ᱮᱱᱟ, ᱚᱲᱟᱜ ᱥᱮᱴᱮᱨ ᱠᱮᱫᱟ, ᱟᱨ ᱚᱠᱚᱭ ᱫᱚ ᱭᱟᱠᱩᱵ ᱮ ᱛᱟᱦᱮᱸ ᱠᱟᱱ, ᱟᱨ ᱩᱱᱤ ᱡᱚᱢᱟᱜ ᱮ ᱠᱚᱭ ᱠᱮᱫᱮᱭᱟ᱾ ᱟᱨ ᱡᱚᱢᱟᱜ ᱮ ᱠᱚᱭ ᱠᱮᱫᱮ ᱠᱷᱟᱱ, ᱟᱨ ᱢᱤᱫᱴᱮᱡ ᱩᱱᱤ ᱢᱮᱛᱟᱣ ᱫᱮᱭᱟ ᱡᱮ, ᱱᱤᱭᱟᱹ ᱜᱮ ᱟᱡ ᱫᱟᱫᱟᱭ ᱢᱮᱛᱟᱣ ᱫᱮᱭᱟ ᱡᱮ, ᱚᱠᱟᱴᱟᱜ ᱫᱚ ᱯᱟᱹᱦᱤᱞ ᱮᱠᱛᱤᱭᱟᱹᱨᱤ ᱠᱟᱱ ᱛᱟᱢ ᱥᱮ ᱚᱫᱷᱤᱠᱟᱨ ᱠᱟᱱ ᱛᱟᱢ, ᱟᱨ ᱚᱱᱟ ᱚᱫᱷᱤᱠᱟᱨ ᱞᱟᱹᱴᱩ ᱦᱚᱯᱚᱱ ᱦᱩᱭ ᱠᱟᱛᱮ ᱟᱨ ᱤᱧ ᱤᱢᱟᱹᱧ ᱢᱮ᱾ ᱟᱫᱚ ᱪᱮᱫ ᱦᱚᱸ ᱵᱟᱭ ᱢᱮᱱ ᱫᱟᱲᱮᱭᱟᱫᱟ᱾ ᱩᱱᱤ ᱨᱮᱸᱜᱮᱡ ᱠᱮᱫᱮ ᱠᱷᱟᱡ ᱫᱚ ᱚᱱᱟ ᱚᱠᱟᱴᱟᱜ ᱫᱚ ᱤᱥᱟᱣᱟᱜ ᱚᱠᱟᱴᱟᱜ ᱫᱚ ᱚᱫᱷᱤᱠᱟᱨ ᱛᱟᱦᱮᱸ ᱠᱟᱱ ᱞᱟᱹᱴᱩ ᱦᱚᱯᱚᱱ ᱧᱩᱢᱩᱜ ᱞᱟᱹᱜᱤᱫ, ᱟᱨ ᱚᱱᱟ ᱩᱱᱤ ᱮᱢᱟᱣᱟᱫᱮᱭᱟ᱾ ᱮᱢ ᱠᱟᱛᱮ ᱛᱚ ᱛᱟᱭᱚᱢ ᱛᱮ ᱚᱱᱮ ᱮᱲᱮ ᱯᱟᱹᱥᱤᱨ ᱟᱛᱮ ᱩᱱᱤ ᱮᱢᱟᱣᱟᱫᱮᱭᱟ᱾ ᱛᱚ ᱛᱟᱭᱚᱢ ᱛᱮ ᱚᱱᱠᱟ ᱞᱮᱠᱟ ᱟᱨ ᱩᱱ ᱥᱚᱢᱚᱭ ᱚᱠᱚᱭᱴᱟᱜ ᱫᱚ ᱟᱡ ᱵᱟᱵᱟ ᱤᱥᱟᱦᱟᱠ, ᱩᱱᱤ ᱫᱚ ᱟᱹᱰᱤ ᱛᱮ ᱦᱟᱲᱟᱢᱮ ᱛᱟᱦᱮᱸ ᱠᱟᱱᱟ ᱵᱚᱭᱚᱥ ᱛᱮᱦᱚᱸ, ᱟᱨ ᱩᱱ ᱥᱚᱢᱚᱭ ᱟᱹᱰᱤ ᱛᱮ ᱫᱷᱩᱸᱫᱽᱞᱩ ᱫᱷᱩᱸᱫᱽᱞᱩ ᱧᱮᱧᱮᱞ ᱠᱟᱱ ᱛᱟᱦᱮᱸ ᱠᱟᱱᱟ᱾ ᱟᱨ ᱩᱱᱨᱮ ᱪᱮᱫ ᱪᱤᱠᱟᱹᱭᱮᱱᱟ, ᱟᱨ ᱜᱚᱡᱚᱜ ᱞᱟᱦᱟᱨᱮ ᱚᱠᱚᱭ ᱫᱚ ᱟᱹᱰᱤ ᱠᱟᱡᱟᱠ ᱮ ᱫᱩᱞᱟᱹᱲ ᱫᱮ ᱠᱟᱱ ᱛᱟᱦᱮᱸᱱ ᱤᱥᱟᱣ, ᱩᱱᱤ ᱢᱮᱛᱟᱣ ᱫᱮᱭᱟ ᱡᱮ, "ᱵᱮᱴᱟ, ᱦᱤᱡᱩᱜ ᱢᱮ ᱤᱧ ᱴᱷᱮᱡ, ᱟᱨ ᱤᱧ ᱫᱚ ᱱᱤᱛ ᱵᱤᱨ ᱨᱮᱱᱟᱜ ᱡᱤᱞ ᱡᱚᱢ ᱥᱟᱱᱟᱭᱮᱫᱤᱧᱟ" ᱢᱮᱱᱛᱮ᱾ ᱟᱨ ᱦᱮᱡ ᱠᱟᱛᱮ ᱟᱨ ᱟᱢ ᱪᱟᱞᱟᱜ ᱢᱮ, ᱵᱤᱨ ᱨᱮᱱᱟᱜ ᱚᱠᱟᱴᱟᱜ ᱫᱚ ᱵᱤᱨ ᱡᱤᱞ ᱟᱢ ᱟᱹᱜᱩᱭ ᱢᱮ ᱟᱨ ᱤᱧ ᱡᱚᱢ ᱦᱚᱪᱚᱧ ᱢᱮ, ᱟᱨ ᱤᱧ ᱟᱢ ᱚᱠᱟᱴᱟᱜ ᱫᱚ ᱵᱷᱚᱨᱫᱟᱱ ᱟᱨ ᱤᱧ ᱵᱷᱚᱨ ᱟᱢᱟ ᱢᱮᱱᱛᱮ᱾ ᱟᱫᱚ ᱩᱱ ᱥᱚᱢᱚᱭ ᱚᱲᱟᱜ ᱥᱩᱨ ᱨᱮᱜᱮ ᱚᱠᱟᱭ ᱫᱚ ᱟᱡ ᱵᱟᱹᱦᱩ, ᱤᱥᱟᱠ ᱟᱡ ᱵᱟᱹᱦᱩ ᱨᱮᱵᱮᱠᱟ, ᱩᱱᱤ ᱟᱸᱡᱚᱢ ᱛᱤᱭᱟᱹᱜ ᱠᱮᱫ ᱠᱤᱱᱟ ᱡᱚᱛᱚ ᱠᱟᱛᱷᱟ᱾ ᱟᱫᱚ ᱚᱠᱚᱭᱴᱟᱜ ᱨᱮᱵᱮᱠᱟ ᱭᱟᱠᱩᱵ ᱮ ᱫᱩᱞᱟᱹᱲ ᱫᱮ ᱛᱟᱦᱮᱱ ᱟᱹᱰᱤ ᱠᱟᱡᱟᱠ, ᱟᱨ ᱩᱱᱤ ᱢᱮᱛᱟᱣ ᱫᱮᱭᱟ ᱡᱮ ᱟᱢ ᱵᱟᱵᱟ ᱛᱟᱹᱠᱤᱱ ᱥᱮ ᱞᱟᱹᱴᱩ ᱵᱚᱭᱦᱟ ᱛᱟᱹᱠᱤᱱ ᱡᱮ ᱞᱟᱹᱴᱩ ᱵᱚᱭᱦᱟ ᱚᱠᱟᱴᱟᱜ ᱵᱷᱚᱨᱫᱟᱱ ᱢᱮᱱᱟᱜ, ᱟᱨ ᱚᱱᱟ ᱵᱷᱚᱨᱫᱟᱱ ᱮ ᱮᱢᱟᱭ ᱞᱟᱹᱜᱤᱫ, ᱟᱨ ᱡᱤᱞ ᱡᱚᱢ ᱥᱟᱱᱟᱭᱮᱫᱮᱭᱟ, ᱡᱤᱞ ᱮᱢ ᱠᱟᱛᱮ ᱩᱱᱤ ᱫᱚ ᱞᱟᱹᱴᱩᱭᱤᱡ ᱵᱚᱭᱦᱟ ᱵᱷᱚᱨᱫᱟᱱ ᱮ ᱮᱢᱟᱭᱟ ᱢᱮᱱᱛᱮ᱾ ᱟᱫᱚ ᱛᱤᱨᱮ ᱟᱸᱡᱚᱢ ᱠᱮᱫ ᱠᱷᱟᱡ ᱨᱮᱵᱮᱠᱟ, ᱭᱟᱠᱩᱵ ᱮ ᱢᱮᱛᱟᱣ ᱫᱮᱭᱟ, ᱫᱩ ᱚᱲᱟᱜ ᱨᱮᱱ ᱢᱤᱫᱴᱮᱡ ᱵᱷᱤᱰᱤ ᱜᱚᱡᱮ ᱢᱮ, ᱜᱚᱡ ᱠᱟᱛᱮ ᱤᱥᱤᱱ ᱠᱟᱛᱮ ᱟᱨ ᱩᱱᱤ ᱮᱢᱟᱣᱟᱭ ᱢᱮ᱾ ᱟᱫᱚ ᱜᱚᱡ ᱠᱮᱫᱮᱭᱟᱭ, ᱤᱥᱤᱱ ᱠᱮᱫᱟᱭ ᱟᱨ ᱩᱱᱤ ᱮᱢᱟᱣᱫᱮᱭᱟ᱾ ᱮᱢ ᱠᱟᱛᱮ ᱟᱫᱚ ᱭᱟᱠᱩᱵ ᱮ ᱢᱮᱛᱟᱣᱟᱭ ᱠᱟᱱᱟ ᱨᱮᱵᱮᱠᱟ ᱡᱮ, ᱤᱧ ᱢᱟ ᱤᱧ ᱪᱟᱞᱟᱣ ᱞᱮᱱᱠᱷᱟᱱ ᱟᱨ ᱤᱧ ᱡᱩᱫᱤᱧ ᱮᱢᱟᱣᱟᱭ ᱠᱷᱟᱡ ᱩᱱᱤ ᱢᱟᱭ ᱩᱨᱩᱢᱤᱧ ᱞᱟᱹᱴᱩᱭᱤᱡ ᱦᱚᱯᱚᱱ ᱢᱮᱱᱛᱮ᱾ ᱟᱫᱚ ᱩᱱᱤ ᱜᱮ ᱢᱮᱛᱟᱣ ᱫᱮᱭᱟ ᱡᱮ ᱚᱠᱟᱴᱟᱜ ᱫᱚ ᱠᱤᱪᱨᱤᱡ ᱢᱮᱱᱟᱜ ᱛᱟᱭ ᱤᱥᱟᱣᱟᱜ, ᱡᱮ ᱚᱠᱟ ᱛᱤᱱ ᱥᱚᱢᱚᱭ ᱛᱤᱨᱮ ᱪᱟᱞᱟᱜ ᱠᱟᱱ ᱛᱟᱦᱮᱱᱟ ᱵᱤᱨ ᱨᱮ, ᱚᱠᱟᱴᱟᱜ ᱫᱚ ᱟᱭᱟᱜ ᱥᱟᱯᱲᱟᱣ ᱥᱮ ᱦᱟᱨᱛᱟ ᱠᱚ ᱛᱟᱦᱮᱸ ᱠᱟᱱᱟ, ᱟᱫᱚ ᱢᱮᱨᱚᱢ ᱦᱟᱨᱛᱟ ᱠᱚ ᱚᱱᱟ ᱛᱤ ᱨᱮ ᱞᱟᱜᱟᱣ ᱠᱮᱫᱟ, ᱦᱚᱨᱚᱜ ᱠᱮᱫᱟᱭ ᱩᱱᱤ ᱠᱤᱪᱨᱤᱡ ᱠᱚ, ᱟᱨ ᱦᱮᱡ ᱠᱟᱛᱮ ᱟᱨ ᱩᱱᱤ ᱫᱚ ᱮᱢᱟᱣᱟᱫᱮᱭᱟ᱾ ᱮᱢ ᱠᱟᱛᱮ ᱢᱤᱫ ᱜᱷᱟᱹᱲᱤ ᱠᱷᱟᱡ ᱜᱮ ᱟᱨ ᱩᱱᱤ ᱫᱚ ᱤᱥᱟᱣ ᱦᱮᱡ ᱱᱟᱭ᱾ ᱦᱮᱡ ᱠᱟᱛᱮ ᱚᱠᱟ ᱫᱚ ᱵᱤᱨ ᱨᱮᱱᱟᱜ ᱡᱤᱞ ᱡᱚᱢᱮ ᱢᱮᱱ ᱞᱮᱫ, ᱚᱱᱟ ᱤᱥᱤᱱ ᱠᱟᱛᱮ ᱩᱱᱤ ᱮᱢᱟᱣᱟᱫᱮᱭᱟ ᱟᱨ ᱢᱮᱛᱟᱣᱟᱭ ᱠᱟᱱᱟ ᱡᱮ, ᱚᱠᱟ ᱟᱢᱮᱢ ᱢᱮᱱ ᱞᱮᱫ ᱚᱱᱟ ᱵᱤᱨ ᱡᱤᱞ ᱫᱚ ᱱᱚᱜᱼᱚᱭ ᱟᱹᱜᱩ ᱟᱠᱟᱫ ᱢᱮᱭᱟ, ᱱᱚᱜᱼᱚᱭ ᱡᱚᱢ ᱢᱮ᱾ ᱟᱫᱚᱭ ᱦᱩᱫᱤᱥ ᱠᱮᱫᱟ, ᱟᱢ ᱢᱟ ᱞᱟᱦᱟ ᱨᱮᱜᱮ ᱤᱧᱤᱧ ᱮᱢᱟᱜ ᱢᱮ, ᱡᱚᱢ ᱠᱤᱫᱟᱹᱧ ᱟᱨ ᱦᱚᱨᱤᱧ ᱮᱢᱟᱜ ᱢᱮᱭᱟ᱾ ᱟᱫᱚᱭ ᱦᱩᱫᱤᱥ ᱠᱮᱫᱟ, ᱤᱧ ᱫᱚ ᱵᱟᱪᱚᱢ ᱮᱢ ᱠᱟᱣᱫᱤᱧ, ᱤᱧ ᱢᱟ ᱱᱤᱛ ᱜᱤᱧ ᱦᱮᱡ ᱟᱠᱟᱱ᱾ ᱟᱫᱚᱭ ᱵᱩᱡᱷᱟᱹᱣ ᱛᱤᱭᱟᱹᱜ ᱠᱮᱫᱟ ᱡᱮ ᱞᱟᱹᱴᱩ ᱵᱚᱭᱦᱟ ᱛᱮ, ᱡᱮ ᱤᱥᱟᱣ ᱵᱩᱡᱷᱟᱹᱣ ᱛᱤᱭᱟᱹᱜ ᱠᱮᱫᱟ ᱡᱮ ᱱᱤᱭᱟᱹ ᱵᱚᱦᱚᱜ ᱫᱟᱱ ᱫᱚ ᱤᱧ ᱠᱷᱚᱱ ᱠᱟᱹᱴᱤᱡ ᱮ ᱮᱲᱮᱣ ᱠᱟᱹᱫᱤᱧᱟ ᱢᱮᱱᱛᱮ᱾ ᱟᱫᱚ ᱮᱲᱮ ᱠᱮᱫᱮ ᱠᱷᱟᱡ ᱫᱚ ᱨᱮᱵᱮᱠᱟᱭ ᱠᱩᱞ ᱠᱮᱫᱮᱭᱟ ᱦᱟᱨᱟᱱ ᱨᱮ, ᱥᱮ ᱚᱠᱟᱴᱟᱜ ᱫᱚ ᱵᱮᱛᱮᱞ ᱠᱚ ᱢᱮᱛᱟᱜ ᱠᱟᱱ, ᱚᱸᱰᱮ ᱟᱡ ᱵᱚᱭᱦᱟ ᱚᱠᱚᱭ ᱫᱚ ᱞᱟᱵᱟᱱᱟᱜ ᱚᱲᱟᱜ, ᱟᱨ ᱩᱱᱤ ᱪᱟᱞᱟᱣ ᱮᱱᱟ᱾ ᱪᱟᱞᱟᱣ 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 ᱟᱫᱚ ᱚᱱᱠᱟ ᱜᱮ ᱪᱟᱞᱟᱜ ᱠᱟᱱ ᱛᱟᱦᱮᱱᱟ ᱵᱤᱞᱟᱹᱢ ᱴᱟᱺᱰᱤ ᱨᱮ, ᱟᱨ ᱩᱱᱤ ᱫᱚ ᱪᱟᱸᱫᱚ ᱠᱚ ᱦᱟᱹᱥᱩᱨ ᱮᱱ ᱠᱷᱟᱡ ᱚᱸᱰᱮ ᱜᱤᱛᱤᱡ ᱮᱱᱟ᱾ ᱜᱤᱛᱤᱡ ᱮᱱ ᱠᱷᱟᱡ ᱟᱨ ᱩᱱᱤ ᱫᱚ ᱢᱤᱫᱴᱮᱱ ᱫᱷᱤᱨᱤ ᱛᱟᱹᱠᱤᱭᱟᱹ ᱠᱮᱫᱟ᱾ ᱛᱟᱹᱠᱤᱭᱟᱹ ᱠᱮᱫ ᱠᱷᱟᱡ ᱡᱟᱹᱯᱤᱫ ᱠᱮᱫᱟ, ᱟᱨ ᱚᱠᱟ ᱫᱚ ᱟᱡ ᱥᱩᱨ ᱨᱮ ᱫᱚᱲᱚᱢ ᱠᱟᱱ ᱛᱟᱦᱮᱱ ᱚᱠᱟ ᱫᱚ ᱥᱤᱲᱦᱤ, ᱚᱱᱟ ᱥᱤᱲᱦᱤ ᱫᱚ ᱫᱚᱲᱚᱢ ᱠᱟᱱ ᱛᱟᱦᱮᱱᱟ ᱥᱮᱨᱢᱟ ᱦᱟᱹᱵᱤᱡ, ᱟᱨ ᱚᱱᱟ ᱥᱤᱲᱦᱤ ᱛᱟᱞᱟᱛᱮ ᱥᱮᱨᱢᱟ ᱫᱩᱛ ᱠᱚ ᱟᱬᱜᱚ ᱯᱷᱮᱰᱚᱜ ᱠᱟᱱ ᱛᱟᱦᱮᱱᱟ, ᱟᱨ ᱤᱥᱚᱨ ᱦᱚᱸᱭ ᱛᱟᱦᱮᱸ ᱠᱟᱱᱟ ᱚᱱᱟ ᱥᱤᱲᱦᱤ ᱨᱮ᱾ ᱟᱫᱚ ᱩᱱᱤ ᱤᱥᱚᱨ ᱭᱟᱠᱩᱵ ᱮ ᱢᱮᱛᱟᱣ ᱫᱮᱭᱟ ᱱᱤᱭᱟᱹ ᱜᱮ ᱡᱮ, ᱤᱧ ᱠᱟᱱ ᱜᱤᱭᱟᱹᱧ ᱚᱠᱚᱭ ᱟᱵᱨᱟᱦᱟᱢ ᱟᱨ ᱤᱥᱟᱦᱟᱠ ᱨᱮᱱ ᱤᱥᱚᱨ, ᱟᱨ ᱚᱠᱟ ᱡᱟᱭᱜᱟ ᱨᱮ ᱢᱮᱱᱟᱢ, ᱱᱤᱭᱟᱹ ᱡᱟᱭᱜᱟ ᱫᱚ ᱵᱷᱚᱨ ᱠᱟᱜ ᱢᱮᱭᱟᱹᱧ ᱢᱮᱱᱛᱮ᱾ ᱟᱫᱚ ᱱᱤᱭᱟᱹ ᱜᱮ ᱟᱵᱚ ᱵᱚᱱ ᱧᱮᱞ ᱫᱟᱲᱮᱭᱟᱜ ᱠᱟᱱᱟ, ᱭᱟᱠᱩᱵᱟᱜ ᱥᱤᱲᱦᱤ ᱫᱚ ᱱᱚᱰᱮ ᱚᱠᱟ ᱫᱚ ᱠᱩᱠᱢᱩ ᱛᱮ ᱤᱥᱚᱨ ᱥᱟᱢᱟᱝ ᱛᱮ ᱜᱟᱞᱢᱟᱨᱟᱣ ᱞᱮᱱ ᱥᱮ ᱞᱟᱹᱭ ᱤᱫᱤ ᱛᱟᱦᱮᱱ᱾ ᱟᱫᱚ ᱱᱚᱰᱮ ᱛᱤᱨᱮ ᱥᱤᱲᱦᱤ ᱟᱵᱚ ᱵᱚᱱ ᱧᱮᱞᱟ, ᱛᱚ ᱥᱤᱲᱦᱤ ᱮᱴᱟᱜ ᱡᱟᱭᱜᱟ ᱨᱮᱦᱚᱸ ᱟᱵᱚ ᱵᱚᱱ ᱧᱮᱞ ᱫᱟᱲᱮᱭᱟᱜᱼᱟ ᱡᱮ ᱚᱠᱟᱨᱮ ᱵᱟᱵᱮᱞ, ᱚᱠᱟ ᱫᱚ ᱵᱤᱞᱟᱹᱱ ᱴᱟᱺᱰᱤ ᱨᱮ ᱚᱸᱰᱮ ᱠᱚ ᱴᱟᱣᱟᱨ ᱠᱚ ᱵᱮᱱᱟᱣᱮᱫ ᱠᱟᱱ ᱛᱟᱦᱮᱱ, ᱢᱮᱱᱠᱷᱟᱱ ᱥᱮᱨᱢᱟ ᱦᱟᱹᱵᱤᱡ ᱚᱱᱟ ᱦᱚᱸ ᱛᱟᱦᱮᱸ ᱠᱟᱱᱟ, ᱢᱮᱱᱠᱷᱟᱱ ᱤᱥᱚᱨᱟᱜ ᱢᱟᱱᱮ ᱤᱪᱪᱷᱟ ᱵᱟᱝ ᱛᱟᱦᱮᱸ ᱠᱟᱱᱟ, ᱢᱟᱱᱮ ᱟᱠᱚᱣᱟᱜ ᱵᱩᱫᱽᱫᱷᱤ ᱛᱮᱠᱚ ᱵᱮᱱᱟᱣᱮᱫ ᱠᱟᱱ ᱛᱟᱦᱮᱱᱟ, ᱢᱮᱱᱠᱷᱟᱱ ᱩᱱᱠᱩ ᱫᱚ ᱵᱟᱠᱚ ᱵᱮᱱᱟᱣ ᱫᱟᱲᱮᱭᱟᱫᱟ᱾ ᱟᱫᱚ ᱱᱤᱭᱟᱹ ᱥᱤᱲᱦᱤ ᱛᱤᱨᱮ ᱟᱵᱚ ᱵᱚᱱ ᱧᱮᱞᱟ ᱡᱮ ᱟᱵᱚ ᱤᱥᱚᱨ ᱴᱷᱮᱱ ᱟᱵᱚ ᱵᱚᱱ ᱪᱟᱞᱟᱜᱼᱟ ᱢᱮᱱᱛᱮ, ᱢᱮᱱᱠᱷᱟᱱ ᱟᱵᱚᱣᱟᱜ ᱤᱪᱪᱷᱟ ᱛᱮᱫᱚ ᱛᱤᱥ ᱦᱚᱸ ᱵᱟᱵᱚᱱ ᱪᱟᱞᱟᱣ ᱫᱟᱲᱮᱭᱟᱜᱼᱟ᱾ ᱪᱮᱫᱟᱜ ᱡᱮ ᱴᱟᱣᱟᱨ ᱨᱮᱦᱚᱸ ᱚᱱᱮ ᱵᱩᱡᱷᱟᱹᱣ ᱟᱡ ᱤᱥᱥᱚᱨ ᱵᱟᱭ ᱛᱟᱦᱮᱸ ᱠᱟᱱᱟ, ᱩᱱᱠᱩ ᱵᱟᱠᱚ ᱪᱟᱞᱟᱣ ᱫᱟᱲᱮᱭᱟᱫᱟ᱾ ᱟᱫᱚ ᱟᱵᱚ ᱡᱩᱫᱤ ᱤᱥᱥᱚᱨ ᱴᱷᱮᱡ ᱪᱟᱞᱟᱜ ᱵᱚᱱ ᱠᱷᱚᱡᱚᱜ ᱠᱟᱱ ᱠᱷᱟᱡ, ᱛᱚᱵᱮ ᱠᱷᱟᱡ ᱫᱚ ᱩᱱᱤ ᱥᱟᱶ ᱛᱮᱵᱚᱱ ᱛᱟᱦᱮᱱᱟ ᱟᱨ ᱩᱱᱤ ᱜᱮ ᱦᱚᱛᱮ ᱛᱮᱜᱮ ᱟᱨ ᱟᱵᱚ ᱚᱱᱟ ᱥᱤᱲᱦᱤ ᱨᱮ ᱥᱮ ᱟᱨ ᱚᱱᱟ ᱴᱷᱟᱹᱭ, ᱤᱥᱥᱚᱨᱟᱜ ᱴᱷᱟᱹᱭ ᱡᱟᱭᱜᱟ ᱨᱮ ᱟᱵᱚ ᱵᱚᱱ ᱥᱮᱴᱮᱨ ᱫᱟᱲᱮᱭᱟᱜᱼᱟ ᱢᱮᱱᱛᱮ᱾ ᱟᱹᱰᱤ ᱢᱚᱡᱽ ᱵᱚᱱ ᱪᱮᱫ ᱠᱮᱫᱟ ᱥᱳᱢᱵᱟᱨ ᱨᱮᱭᱟᱜ ᱯᱟᱴ ᱨᱮ᱾ ᱱᱤᱛᱚᱜ ᱢᱚᱝᱜᱚᱞ ᱵᱟᱨ ᱨᱮᱭᱟᱜ ᱯᱟᱴ ᱨᱮᱵᱚᱱ ᱪᱟᱞᱟᱜᱼᱟ᱾ ᱱᱚᱰᱮ ᱨᱮᱭᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱮᱲᱮᱭᱤᱡ ᱫᱚᱭ ᱮᱲᱮ ᱚᱪᱚᱭᱮᱱᱟ᱾ ᱟᱨ ᱱᱤᱭᱟᱹ ᱫᱚ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱨᱩᱵᱤᱱ᱾ ᱱᱚᱰᱮ ᱵᱚᱱ ᱧᱮᱞ ᱞᱮᱠᱷᱟᱱ ᱢᱚᱝᱜᱚᱞ ᱵᱟᱨ ᱨᱮᱭᱟᱜ ᱯᱟᱴ ᱨᱮ ᱟᱹᱰᱤ ᱢᱚᱡᱽ ᱵᱚᱦᱚᱜ ᱠᱟᱛᱷᱟ ᱵᱚᱱ ᱟᱸᱡᱚᱢ ᱠᱮᱫ ᱞᱮᱠᱟ ᱜᱮ, ᱮᱲᱮᱭᱤᱡ ᱫᱚᱭ ᱮᱲᱮ ᱚᱪᱚᱜ ᱠᱟᱱᱟ᱾ ᱟᱨ ᱥᱟᱹᱨᱤᱜᱮ ᱱᱚᱰᱮ ᱪᱮᱫ ᱞᱮᱠᱟᱛᱮ ᱡᱮᱠᱚᱵ ᱫᱚᱭ ᱮᱲᱮ ᱚᱪᱚᱜ ᱠᱟᱱᱟ, ᱱᱚᱣᱟ 7 ᱯᱟᱴ ᱟᱹᱰᱤ ᱢᱚᱡᱽ ᱞᱮᱠᱟᱛᱮ ᱞᱟᱹᱭ ᱵᱚᱱ ᱠᱟᱱᱟ ᱪᱮᱫ ᱞᱮᱠᱟ ᱡᱮᱠᱚᱵ ᱫᱚᱭ ᱫᱟᱹᱲᱮᱫ ᱠᱟᱱᱟ ᱚᱲᱟᱜ ᱠᱷᱚᱱ ᱟᱨ ᱱᱚᱣᱟ ᱴᱷᱮᱱᱮ ᱪᱟᱞᱟᱜ ᱠᱟᱱᱟ᱾ ᱟᱨ ᱰᱟᱦᱟᱨ ᱨᱮ ᱚᱠᱟᱨᱮ ᱩᱱᱤ ᱫᱚ ᱚᱱᱮ ᱵᱟᱹᱞᱤ ᱥᱮᱞᱮᱫ ᱫᱷᱤᱨᱤ, ᱚᱸᱰᱮ ᱫᱚ ᱤᱥᱚᱨᱮ ᱦᱚᱦᱚᱣᱟᱭ ᱠᱟᱱᱟ ᱟᱨ ᱚᱸᱰᱮ ᱜᱟᱞᱢᱟᱨᱟᱣ ᱠᱟᱱ ᱛᱮᱜᱮ ᱚᱱᱟ ᱡᱟᱭᱜᱟ ᱫᱚ ᱵᱮᱛᱮᱞ ᱧᱩᱛᱩᱢᱚᱜ ᱠᱟᱱᱟ᱾ ᱟᱨ ᱚᱱᱠᱟ ᱛᱮᱫᱚ ᱵᱚᱱ ᱧᱮᱞ ᱫᱟᱲᱮᱭᱟᱜ ᱠᱟᱱᱟ, ᱛᱟᱭᱚᱢ ᱫᱟᱨᱟᱢ ᱚᱱᱠᱟ ᱜᱮ ᱪᱟᱞᱟᱣ ᱤᱫᱤᱜ ᱠᱟᱱ ᱨᱮᱜᱮ ᱱᱚᱰᱮ ᱵᱚᱱ ᱧᱮᱞ ᱫᱟᱲᱮᱭᱟᱜ ᱠᱟᱱᱟ ᱠᱤ ᱪᱮᱫ ᱞᱮᱠᱟ ᱩᱱᱤ ᱫᱚ ᱱᱚᱣᱟ ᱠᱩᱸᱭ ᱴᱷᱮᱡ ᱥᱮᱴᱮᱨ ᱠᱟᱛᱮ ᱚᱸᱰᱮ ᱵᱚᱱ ᱧᱮᱞ ᱫᱟᱲᱮᱭᱟᱜ ᱠᱟᱱᱟ ᱢᱤᱫᱴᱮᱡ ᱫᱷᱤᱨᱤ ᱛᱮ ᱚᱱᱟ ᱫᱚ ᱪᱤᱠᱟᱹᱣ ᱠᱟᱱᱟ, ᱚᱱᱟ ᱫᱚ ᱮᱥᱮᱫ ᱜᱮᱭᱟ᱾ ᱟᱨ ᱩᱱᱤ ᱫᱚ ᱚᱸᱰᱮ ᱪᱟᱞᱟᱣ ᱠᱟᱛᱮ ᱧᱮᱞᱮᱫ ᱠᱟᱱᱟ ᱟᱨ ᱟᱸᱡᱚᱢ ᱛᱤᱭᱳᱜ ᱠᱮᱫᱟ ᱠᱤ ᱢᱟᱢᱟ ᱨᱮᱱ ᱠᱩᱲᱤ ᱦᱤᱡᱩᱜ ᱠᱟᱱᱟ ᱵᱷᱤᱰᱤ ᱠᱚ ᱟᱹᱜᱩ ᱠᱟᱛᱮ ᱩᱱᱠᱩ ᱫᱟᱜ ᱮ ᱧᱩ ᱦᱚᱪᱚ ᱠᱚ ᱞᱟᱹᱜᱤᱫ᱾ ᱟᱨ ᱱᱚᱰᱮ ᱫᱚ ᱪᱤᱠᱟᱹᱜ ᱠᱟᱱᱟ, ᱡᱮᱠᱚᱵ ᱟᱡ ᱢᱚᱛᱚ ᱛᱮᱜᱮ ᱚᱱᱟ ᱫᱷᱤᱨᱤ ᱫᱚᱭ ᱚᱪᱚᱭᱮᱫ ᱠᱟᱱᱟ ᱟᱨ ᱱᱚᱰᱮ ᱯᱨᱚᱛᱷᱚᱢ ᱨᱮᱪᱮᱞ ᱥᱟᱞᱟᱜ ᱪᱤᱠᱟᱹᱜ ᱠᱟᱱᱟ, ᱩᱱᱤ ᱫᱚᱭ ᱜᱟᱞᱢᱟᱨᱟᱣ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱯᱨᱚᱛᱷᱚᱢ ᱡᱮᱠᱚᱵ ᱫᱚ ᱨᱮᱪᱮᱞ ᱮ ᱧᱮᱞᱮ ᱠᱟᱱᱟ ᱟᱨ ᱡᱮᱠᱚᱵ ᱫᱚ ᱩᱱᱤ ᱧᱮᱞᱛᱮ ᱪᱤᱠᱟᱹᱭᱮᱱᱟᱭ, ᱩᱱᱤ ᱫᱚ ᱢᱚᱱ ᱨᱮ ᱩᱱᱤ ᱞᱟᱹᱜᱤᱫ ᱫᱩᱞᱟᱹᱲ ᱦᱮᱡ ᱟᱫᱮᱭᱟ᱾ ᱚᱱᱟ ᱫᱚ ᱡᱮᱱᱮᱥᱤᱥ 29 ᱨᱮ 18 ᱵᱚᱱ ᱧᱮᱞ ᱞᱮᱠᱷᱟᱱ ᱚᱸᱰᱮ ᱵᱚᱱ ᱧᱟᱢ ᱫᱟᱲᱮᱭᱟᱜ ᱠᱟᱱᱟ᱾ ᱟᱨ ᱛᱟᱭᱚᱢ ᱫᱟᱨᱟᱢ ᱵᱚᱱ ᱧᱮᱞ ᱫᱟᱲᱮᱭᱟᱜᱼᱟ ᱪᱮᱫ ᱞᱮᱠᱟ ᱩᱱᱤ ᱫᱚ ᱚᱱᱟ ᱫᱩᱞᱟᱹᱲ ᱡᱮ ᱩᱱᱤᱭᱟᱜ ᱢᱚᱱ ᱨᱮ ᱛᱟᱦᱮᱸ ᱞᱮᱱ ᱛᱟᱭ ᱨᱮᱪᱮᱞ ᱞᱟᱹᱜᱤᱫ, ᱚᱱᱟ ᱞᱟᱹᱜᱤᱫ ᱩᱱᱤ ᱫᱚ 7 ᱵᱚᱪᱷᱚᱨᱮ ᱪᱤᱠᱟᱹᱜ ᱠᱟᱱᱟ, ᱠᱷᱟᱴᱟᱜ ᱠᱟᱱᱟ᱾ 7 ᱵᱚᱪᱷᱚᱨᱮ ᱠᱷᱟᱴᱟᱜ ᱠᱟᱱᱟ᱾ ᱟᱨ ᱱᱚᱰᱮ ᱵᱚᱱ ᱧᱮᱞ ᱞᱮᱠᱷᱟᱱ ᱠᱤ ᱩᱱᱤ ᱫᱚ ᱱᱚᱣᱟ 7 ᱵᱚᱪᱷᱚᱨᱮ ᱠᱷᱟᱴᱟᱣ ᱮᱱᱟ, ᱮᱱᱦᱚᱸ ᱢᱮᱱᱮᱫ ᱠᱟᱱᱟ ᱚᱱᱟ ᱫᱚ ᱟᱹᱰᱤ ᱠᱚᱢ ᱥᱚᱢᱚᱭ ᱞᱮᱠᱟ ᱜᱮ ᱟᱹᱭᱠᱟᱹᱣ ᱠᱮᱫᱟ᱾ ᱟᱨ ᱩᱱᱤ ᱫᱚᱭ ᱪᱮᱫ ᱠᱷᱟᱴᱟᱣ ᱯᱩᱨᱟᱹᱣ ᱮᱱᱟ᱾ ᱟᱨ ᱚᱱᱟ ᱫᱚ ᱡᱮᱱᱮᱥᱤᱥ ᱨᱮᱭᱟᱜ 29 ᱨᱮᱭᱟᱜ 20 ᱨᱮᱵᱚᱱ ᱧᱟᱢᱮᱫ ᱠᱟᱱᱟ᱾ ᱟᱨ ᱱᱚᱣᱟ ᱛᱤᱱ ᱥᱚᱢᱚᱭ 7 ᱵᱚᱪᱷᱚᱨ ᱨᱮ ᱩᱱᱤ ᱚᱸᱰᱮ ᱠᱟᱹᱢᱤ ᱠᱮᱫ ᱠᱷᱟᱡ, ᱩᱱᱤ ᱫᱚ ᱪᱤᱠᱟᱹᱜ ᱠᱟᱱᱟ? ᱟᱡ ᱢᱟᱢᱟ ᱴᱷᱮᱱ ᱮ ᱪᱟᱞᱟᱜ ᱠᱟᱱᱟ, ᱥᱮ ᱞᱟᱵᱟᱱ ᱵᱚᱱ ᱢᱮᱛᱟᱭ ᱠᱟᱱ, ᱩᱱᱤ ᱴᱷᱮᱱ ᱪᱟᱞᱟᱜ ᱠᱟᱱᱟ ᱟᱨ ᱢᱮᱛᱟᱭ ᱠᱟᱱᱟ, "ᱫᱮ, ᱟᱢᱟᱜ ᱠᱟᱛᱷᱟ ᱞᱮᱠᱟ ᱤᱧ ᱫᱚᱧ ᱪᱤᱠᱟᱹ ᱠᱮᱫᱟ, 7 ᱵᱚᱪᱷᱚᱨᱤᱧ ᱠᱷᱟᱴᱟᱣ ᱮᱱᱟ, ᱠᱟᱹᱢᱤ ᱠᱤᱫᱟᱹᱧ, ᱫᱮ ᱟᱢ ᱨᱮᱱ," ᱢᱮᱱᱮᱫ ᱠᱟᱱᱟᱭ, "ᱠᱩᱲᱤ ᱤᱢᱟᱹᱧ ᱢᱮ᱾" ᱟᱨ ᱚᱱᱠᱟ ᱦᱚᱛᱮ ᱛᱮᱵᱚᱱ ᱧᱮᱞ ᱫᱟᱲᱮᱭᱟᱜ ᱠᱟᱱᱟ, ᱛᱚ ᱚᱸᱰᱮ ᱫᱚ ᱪᱤᱠᱟ ᱦᱩᱭᱩᱜ ᱠᱟᱱᱟ? ᱢᱚᱡᱽ ᱞᱮᱠᱟᱛᱮ ᱡᱚᱢ ᱧᱩ ᱦᱩᱭᱩᱜ ᱠᱟᱱᱟ ᱵᱟᱯᱞᱟ ᱞᱟᱹᱜᱤᱫ ᱮᱭ ᱥᱚᱢᱚᱭ ᱨᱮ᱾ ᱟᱨ ᱚᱸᱰᱮ ᱫᱚ ᱦᱩᱭᱩᱜ ᱠᱟᱱᱟ, ᱟᱭᱢᱟ ᱦᱚᱲ ᱠᱚ ᱦᱤᱡᱩᱜ ᱠᱟᱱᱟ᱾ ᱟᱨ ᱚᱱᱠᱟ ᱦᱚᱛᱮ ᱛᱮ ᱟᱹᱭᱩᱵ ᱚᱠᱛᱮ ᱫᱚ ᱪᱤᱠᱟᱹᱜ ᱠᱟᱱᱟ? ᱞᱟᱵᱟᱱ ᱫᱚ ᱟᱡᱨᱮᱱ ᱢᱟᱨᱟᱝᱤᱡ ᱠᱩᱲᱤ ᱩᱱᱤᱭᱟᱜ ᱪᱤᱠᱟᱹᱭᱫᱟ, ᱚᱲᱟᱜ ᱥᱮ ᱩᱱᱤᱭᱟᱜ ᱛᱟᱦᱮᱱ ᱴᱷᱟᱹᱭ ᱴᱷᱮᱡ ᱠᱩᱞ ᱠᱟᱭ ᱠᱟᱱᱟ᱾ ᱟᱨ ᱱᱚᱰᱮ ᱫᱚ ᱵᱟᱭ ᱵᱟᱲᱟᱭ ᱫᱟᱲᱮᱭᱟᱜ ᱠᱟᱱᱟ ᱠᱤ ᱚᱠᱚᱭᱴᱟᱜ ᱠᱟᱱᱟᱭ᱾ ᱩᱱ ᱦᱤᱞᱳᱜ ᱟᱹᱭᱩᱵ ᱫᱚ ᱛᱤᱱ ᱥᱚᱢᱚᱭ ᱟᱸᱜᱟᱜ ᱥᱮᱛᱟᱜᱚᱜ ᱠᱟᱱᱟ, ᱢᱟᱨᱥᱟᱞᱚᱜ ᱠᱟᱱᱟ, ᱩᱱ ᱥᱚᱢᱚᱭ ᱧᱮᱞᱮ ᱠᱟᱱᱟ, ᱱᱩᱭ ᱫᱚ ᱚᱠᱚᱭ ᱠᱟᱱᱟ? ᱢᱟᱨᱟᱝᱤᱡ ᱠᱩᱲᱤ ᱞᱤᱭᱟ ᱠᱟᱱᱟᱭ᱾ ᱟᱨ ᱚᱱᱠᱟ ᱛᱮᱫᱚ ᱞᱟᱵᱟᱱ ᱫᱚ ᱪᱤᱠᱟᱹᱜ ᱠᱟᱱᱟ? ᱩᱱᱤ ᱫᱚᱭ ᱪᱮᱫ ᱠᱟᱱᱟ? ᱩᱱᱤ ᱫᱚ ᱱᱚᱰᱮ ᱫᱚ ᱵᱚᱱ ᱧᱮᱞᱮ ᱠᱟᱱᱟ, ᱩᱱᱤ ᱫᱚ ᱛᱷᱤᱨ ᱠᱟᱭ ᱜᱮ ᱢᱮᱱᱟᱜᱼᱟ᱾ ᱟᱨ ᱚᱱᱠᱟ ᱥᱚᱢᱚᱭ ᱨᱮ ᱪᱤᱠᱟᱹᱜ ᱠᱟᱱᱟ? ᱡᱮᱠᱚᱵ ᱮ ᱦᱤᱡᱩᱜ ᱠᱟᱱᱟ ᱟᱨ ᱢᱮᱛᱟᱭ ᱠᱟᱱᱟ, "ᱟᱢ ᱫᱚᱢ ᱪᱤᱠᱟ ᱠᱤᱫᱤᱧᱟ? ᱤᱧ ᱫᱚᱢ ᱮᱲᱮ ᱠᱟᱹᱫᱤᱧᱟ, ᱮᱱᱛᱮ ᱤᱧ ᱫᱚᱧ ᱫᱩᱞᱟᱹᱲ ᱠᱟᱫᱮᱭᱟ ᱟᱢ ᱨᱮᱱ ᱠᱟᱹᱴᱤᱡ ᱠᱩᱲᱤ ᱪᱮᱫ ᱨᱟᱦᱮᱞ, ᱞᱮᱠᱤᱱ ᱟᱢ ᱫᱚᱢ ᱪᱤᱠᱟᱹᱭᱮᱫ ᱠᱟᱱᱟ? ᱤᱧ ᱫᱚ ᱢᱟᱨᱟᱝ ᱠᱩᱲᱤᱢ ᱮᱢᱟ ᱠᱟᱫᱤᱧᱟ᱾" ᱟᱫᱚ ᱱᱚᱰᱮ ᱞᱟᱵᱟᱱᱮ ᱨᱚᱲ ᱨᱩᱣᱟᱹᱲᱮᱫ ᱠᱟᱱᱟ, ᱟᱞᱮᱭᱟᱜ ᱜᱷᱟᱨᱚᱸᱡᱽ ᱥᱮ ᱟᱞᱮᱭᱟᱜ ᱡᱟᱹᱛ ᱯᱟᱹᱨᱥᱤ ᱨᱮᱫᱚ ᱪᱮᱫ ᱵᱟᱹᱱᱩᱜᱼᱟ, ᱢᱟᱨᱟᱝ ᱠᱩᱲᱤ ᱞᱟᱦᱟ ᱵᱟᱯᱞᱟ ᱡᱟᱹᱨᱩᱲ ᱠᱟᱱᱟ᱾ ᱟᱨ ᱚᱱᱟ ᱫᱚ ᱵᱟᱝ ᱠᱟᱱᱟ ᱠᱤ ᱠᱟᱹᱴᱤᱡ ᱠᱩᱲᱤ ᱞᱟᱦᱟ ᱞᱮ ᱵᱟᱯᱞᱟᱭ᱾ ᱟᱫᱚ ᱩᱱᱤ ᱫᱚ ᱦᱟᱱᱮ ᱪᱤᱠᱟᱹᱜ ᱠᱟᱱᱟ, ᱱᱚᱰᱮ ᱵᱚᱱ ᱧᱮᱞ ᱫᱟᱲᱮᱭᱟᱜ ᱠᱟᱱᱟ ᱠᱤ ᱩᱱᱤ ᱫᱚ ᱪᱤᱠᱟᱹᱜ ᱠᱟᱱᱟ, ᱚᱱᱟ ᱞᱟᱹᱜᱤᱫ ᱟᱹᱰᱤ ᱛᱮ ᱢᱮᱱᱠᱷᱟᱱ ᱩᱫᱟᱹᱥᱚᱜ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱱᱚᱣᱟ ᱵᱟᱯᱞᱟ ᱨᱮᱭᱟᱜ ᱩᱢ ᱫᱷᱩᱢ ᱨᱮ ᱱᱩᱭ ᱫᱚᱭ ᱪᱤᱠᱟᱹᱜ ᱠᱟᱱᱟ, ᱱᱚᱰᱮ ᱮᱲᱮ ᱦᱚᱪᱚᱜ ᱠᱟᱱᱟ᱾ ᱟᱨ ᱥᱟᱶᱛᱮ ᱱᱚᱰᱮ ᱥᱟᱵᱟᱫ ᱯᱟᱴ ᱮ ᱢᱮᱱᱮᱫ ᱠᱟᱱᱟ ᱠᱤ ᱥᱟᱹᱨᱤᱜᱮ ᱟᱡ ᱦᱚᱸᱭ ᱪᱤᱠᱟᱹ ᱞᱮᱱᱟ, ᱚᱱᱠᱟᱜᱮ ᱮᱲᱮ ᱞᱮᱫᱮᱭᱟ ᱟᱡᱨᱮᱱ ᱢᱟᱨᱟᱝ ᱫᱟᱫᱟ ᱛᱟᱭ᱾ ᱟᱨ ᱚᱱᱠᱟᱜᱮ ᱱᱚᱰᱮ ᱦᱚᱸᱭ ᱮᱲᱮ ᱦᱚᱪᱚᱜ ᱠᱟᱱᱟ᱾ ᱟᱨ ᱚᱱᱮ ᱢᱮᱱᱮᱫ ᱠᱟᱱ, ᱪᱮᱫ ᱞᱮᱠᱟ ᱟᱡ ᱮ ᱮᱲᱮ ᱦᱚᱪᱚ ᱞᱮᱱᱟ, ᱪᱮᱫ ᱞᱮᱠᱟ ᱪᱷᱚᱞ ᱠᱚᱯᱚᱴ ᱦᱚᱛᱮᱛᱮ ᱩᱱᱤ ᱪᱤᱠᱟ ᱠᱮᱫᱟ, ᱟᱡ ᱫᱟᱫᱟᱣᱟᱜ ᱚᱫᱷᱤᱠᱟᱨᱮ ᱦᱟᱛᱟᱣ ᱠᱮᱫ ᱛᱟᱭᱟ, ᱩᱱᱤᱭᱟᱜ ᱵᱚᱨᱫᱟᱱᱮ ᱦᱟᱛᱟᱣ ᱠᱮᱫ ᱛᱟᱭᱟ᱾ ᱚᱱᱮ ᱚᱱᱠᱟ ᱜᱮ ᱱᱚᱰᱮ ᱦᱚᱸ ᱟᱡ ᱦᱚᱸ ᱮᱲᱮ ᱦᱚᱪᱚᱜ ᱠᱟᱱᱟ᱾ ᱚᱱᱟ ᱫᱚ ᱡᱮᱱᱮᱥᱤᱥ ᱨᱮᱭᱟᱜ 29 ᱨᱮᱭᱟᱜ 25 ᱨᱮᱵᱚᱱ ᱧᱟᱢ ᱫᱟᱲᱮᱭᱟᱜ ᱠᱟᱱᱟ᱾ ᱟᱨ ᱥᱟᱶᱛᱮ ᱚᱠᱟᱴᱟᱜ ᱵᱮᱣᱦᱟᱨ ᱮ ᱩᱫᱩᱜ ᱞᱮᱫ ᱡᱮᱠᱚᱵ ᱟᱡ ᱵᱟᱵᱟ ᱟᱨ ᱟᱡ ᱫᱟᱫᱟ ᱥᱟᱶᱛᱮ, ᱚᱱᱟ ᱵᱮᱣᱦᱟᱨ ᱜᱮ ᱟᱡ ᱪᱮᱛᱟᱱ ᱨᱮ ᱦᱮᱡ ᱨᱩᱣᱟᱹᱲᱟᱭ ᱠᱟᱱᱟ᱾ ᱟᱨ ᱚᱱᱠᱟ ᱜᱮ ᱮᱠᱥᱚᱰᱟᱥ ᱨᱮ 21 ᱨᱮ 24 ᱨᱮᱵᱚᱱ ᱯᱟᱲᱦᱟᱣ ᱞᱮᱠᱷᱟᱱ ᱚᱸᱰᱮ ᱫᱚ ᱢᱮᱱ ᱠᱟᱱᱟ, ᱢᱮᱫ ᱢᱮᱫ ᱥᱮᱫ ᱫᱚ ᱢᱮᱫ ᱜᱮ, ᱟᱨ ᱢᱮᱱᱫᱟᱭ ᱠᱟᱴᱟ ᱛᱮᱭᱟᱜ ᱫᱚ ᱠᱟᱴᱟ ᱛᱮᱜᱮ, ᱚᱱᱟ ᱫᱚ ᱚᱱᱠᱟ ᱜᱮ ᱦᱟᱞᱟ ᱨᱩᱣᱟᱹᱲᱚᱜᱼᱟ ᱢᱮᱱᱛᱮ᱾ ᱟᱨ ᱱᱚᱰᱮ ᱵᱚᱱ ᱧᱮᱞ ᱞᱮᱠᱷᱟᱱ ᱮᱱᱦᱚᱸ ᱢᱮᱱᱫᱟᱭ, ᱪᱮᱫ ᱞᱮᱠᱟ ᱡᱮᱠᱚᱵ ᱮ ᱤᱭᱟᱹ ᱞᱮᱫᱟ, ᱚᱱᱟ ᱫᱚᱭ ᱵᱩᱡᱷᱟᱹᱣ ᱧᱟᱢ ᱠᱮᱫᱟ᱾ ᱟᱨ ᱩᱱᱤ ᱫᱚᱭ ᱪᱤᱠᱟᱹᱜ ᱠᱟᱱᱟ, ᱚᱸᱰᱮ ᱟᱡ ᱵᱩᱡᱷᱟᱹᱣ ᱧᱟᱢ ᱠᱮᱫ ᱛᱮᱜᱮ ᱢᱮᱱᱫᱟ, ᱱᱚᱰᱮ ᱫᱚ ᱞᱟᱵᱟᱱ ᱚᱠᱟᱴᱟᱜ ᱮᱲᱮ ᱠᱮᱫᱮ, ᱚᱱᱟ ᱨᱮᱫᱚ ᱪᱤᱠᱟᱹᱜ ᱠᱟᱱᱟ, ᱩᱱᱤ ᱦᱚᱸᱭ ᱮᱲᱮ ᱦᱚᱪᱚᱜ ᱠᱟᱱ ᱜᱮᱭᱟ᱾ ᱥᱚᱢᱚᱭ ᱱᱚᱰᱮ ᱵᱚᱱ ᱧᱮᱞ ᱫᱟᱲᱮᱭᱟᱜ ᱠᱟᱱᱟ, ᱡᱩᱫᱤ ᱟᱵᱚ ᱵᱚᱱ ᱮᱲᱮ ᱠᱚ ᱡᱟᱦᱟᱸᱭ, ᱛᱟᱦᱚᱞᱮ ᱵᱚᱱ ᱢᱮᱱ ᱵᱟᱵᱚ ᱮᱲᱮ ᱦᱚᱪᱚᱜᱼᱟ ᱢᱤᱫ ᱫᱤᱱ ᱦᱤᱞᱳᱜ᱾ ᱡᱟᱹᱨᱩᱲ ᱠᱟᱱᱟ ᱱᱚᱣᱟ ᱮᱲᱮᱭᱟᱜ ᱡᱤᱱᱤᱥ ᱫᱚ, ᱚᱠᱟᱴᱟᱜ ᱵᱚᱱ ᱮᱲᱮ ᱠᱚ ᱡᱟᱦᱟᱸᱭᱴᱟᱜ, ᱟᱵᱚ ᱦᱚᱸᱵᱚᱱ ᱮᱲᱮ ᱦᱚᱪᱚᱜ ᱜᱮᱭᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱞᱟᱵᱟᱱ ᱴᱷᱮᱱ ᱠᱷᱚᱱ ᱡᱮᱠᱚᱵ ᱦᱚᱸᱭ ᱮᱲᱮ ᱦᱚᱪᱚᱜ ᱠᱟᱱᱟ᱾ ᱟᱨ ᱛᱟᱭᱚᱢ ᱫᱟᱨᱟᱢ ᱵᱚᱱ ᱧᱮᱞ ᱫᱟᱲᱮᱭᱟᱜ ᱠᱟᱱᱟ, ᱱᱚᱣᱟ ᱥᱟᱵᱟᱫ ᱯᱟᱴ ᱥᱮ ᱠᱟᱹᱦᱱᱤ ᱨᱮᱵᱚᱱ ᱧᱮᱞ ᱠᱟᱱᱟ, ᱩᱱᱤ ᱫᱚ ᱟᱨ 7 ᱵᱚᱪᱷᱚᱨ, ᱢᱮᱱᱠᱷᱟᱱ ᱚᱱᱟ ᱯᱨᱚᱛᱷᱚᱢ ᱨᱮᱜᱮ ᱯᱟᱥᱴᱚᱨᱮ ᱞᱟᱹᱭᱟᱫ ᱵᱚᱱ ᱛᱟᱦᱮᱸᱱ, 14 ᱵᱚᱪᱷᱚᱨ ᱩᱱᱤ ᱫᱚᱭ ᱪᱤᱠᱟᱹᱜ ᱠᱟᱱᱟ, ᱚᱸᱰᱮ ᱢᱤᱫᱴᱮᱱ ᱠᱟᱹᱲᱢᱤ ᱞᱮᱠᱟᱭ ᱠᱷᱟᱴᱟᱜ ᱠᱟᱱᱟ᱾ ᱟᱨ ᱚᱸᱰᱮ ᱵᱚᱱ ᱧᱮᱞ ᱫᱟᱲᱮᱭᱟᱜ ᱠᱟᱱᱟ, ᱚᱠᱟ ᱦᱚᱛᱮᱛᱮ ᱡᱮᱠᱚᱵ ᱚᱠᱟᱴᱟᱜ ᱞᱟᱹᱜᱤᱫ ᱩᱱᱤ ᱠᱟᱹᱢᱤ ᱠᱮᱫ, ᱟᱵᱚ ᱞᱟᱹᱜᱤᱫ ᱵᱚᱱ ᱢᱮᱱ ᱫᱟᱲᱮᱭᱟᱜ ᱠᱷᱟᱱ, ᱚᱸᱰᱮ ᱫᱚ ᱟᱹᱰᱤ ᱠᱷᱟᱴᱚ ᱢᱟᱪᱷᱟ ᱜᱮᱵᱚᱱ ᱵᱩᱡᱷᱟᱹᱣᱟ 7 ᱵᱚᱪᱷᱚᱨ ᱨᱚᱲ ᱛᱮᱫᱚ, ᱞᱮᱠᱤᱱ ᱟᱹᱰᱤ ᱡᱤᱞᱤᱧ ᱥᱚᱢᱚᱭ ᱠᱟᱱᱟ᱾ ᱮᱱᱨᱮᱦᱚᱸ ᱩᱱᱤ ᱢᱟ 14 ᱵᱚᱪᱷᱚᱨᱮ ᱠᱷᱟᱴᱟᱣ ᱮᱱᱟ᱾ ᱛᱚ ᱫᱮᱞᱟ, ᱱᱚᱣᱟ ᱮᱲᱮ ᱚᱠᱟ ᱡᱤᱱᱤᱥ ᱠᱟᱱᱟ ᱟᱵᱚᱣᱟᱜ ᱡᱤᱭᱚᱱ ᱨᱮ, ᱱᱚᱣᱟ ᱵᱚᱱ ᱪᱤᱠᱟᱹᱭ, ᱟᱵᱚ ᱵᱚᱱ ᱚᱪᱚᱜ ᱛᱟᱵᱚᱱ᱾ ᱡᱮᱢᱚᱱ ᱟᱵᱚ ᱵᱚᱱ ᱮᱲᱮ ᱵᱚᱱ ᱨᱚᱲ, ᱮᱱᱛᱮ ᱚᱱᱮ ᱵᱚᱱ ᱵᱟᱰᱟᱭᱟ, ᱮᱲᱮ ᱨᱚᱲ ᱫᱚ ᱥᱚᱭᱛᱟᱱ ᱠᱷᱚᱡ ᱜᱮ ᱮᱦᱚᱵ ᱟᱠᱟᱱᱟ᱾ ᱟᱨ ᱚᱱᱟ ᱞᱟᱹᱜᱤᱫ ᱡᱚᱦᱚᱱ ᱨᱮ 8 ᱨᱮ 44 ᱫᱚᱭ ᱢᱮᱱ ᱟᱠᱟᱫᱼᱟ ᱠᱤ ᱩᱱᱤ ᱫᱚ ᱮᱲᱮ ᱨᱮᱱ ᱵᱟᱵᱟ ᱠᱟᱱᱟᱭ᱾ ᱟᱹᱰᱤ ᱢᱚᱡᱽ ᱵᱚᱱ ᱪᱮᱫ ᱠᱮᱫᱟ ᱢᱚᱝᱜᱚᱞ ᱵᱟᱨ ᱨᱮᱭᱟᱜ ᱯᱟᱴ ᱨᱮ᱾ ᱞᱟᱦᱟ ᱥᱮᱫ ᱵᱚᱱ ᱪᱟᱞᱟᱜᱼᱟ ᱵᱩᱫᱷᱵᱟᱨ ᱨᱮᱭᱟᱜ ᱯᱟᱴ ᱨᱮ᱾ ᱟᱨ ᱱᱚᱰᱮ ᱫᱚᱭ ᱢᱮᱱᱮᱫ ᱠᱟᱱᱟ ᱵᱚᱦᱚᱜ ᱠᱟᱛᱷᱟ ᱜᱷᱟᱨᱚᱸᱡᱽ ᱨᱮᱭᱟᱜ ᱵᱷᱳᱨ᱾ ᱟᱨ ᱱᱤᱭᱟᱹ ᱫᱚ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱥᱤᱝᱨᱮ᱾ ᱴᱷᱤᱠ ᱜᱮᱭᱟ, ᱟᱹᱰᱤ ᱢᱚᱡᱽ ᱵᱚᱱ ᱪᱮᱫ ᱤᱫᱤᱭᱮᱫᱟ᱾ ᱟᱫᱚ ᱫᱮᱞᱟ ᱟᱵᱚ ᱵᱚᱱ ᱧᱮᱞᱟ ᱵᱩᱫᱷᱵᱟᱨ ᱦᱤᱞᱳᱜ ᱨᱮᱱᱟᱜ ᱯᱟᱴ, ᱜᱷᱟᱨᱚᱸᱡᱽ ᱨᱮᱭᱟᱜ ᱵᱷᱚᱨ᱾ ᱜᱷᱟᱨᱚᱸᱡᱽ ᱨᱮᱭᱟᱜ ᱵᱷᱚᱨ ᱟᱨ ᱚᱠᱚᱭ ᱵᱷᱚᱨ ᱛᱮ ᱛᱟᱦᱮᱱᱟ ᱟᱨ ᱚᱠᱚᱭᱟᱜ ᱜᱷᱟᱨᱚᱸᱡᱽ ᱵᱷᱚᱨ ᱦᱩᱭ ᱞᱮᱱᱟ, ᱫᱮᱞᱟ ᱟᱵᱚ ᱵᱚᱱ ᱧᱮᱞᱟ᱾ ᱟᱫᱚ ᱱᱚᱰᱮ ᱟᱵᱚ ᱵᱚᱱ ᱵᱟᱰᱟᱭ ᱜᱮᱭᱟ, ᱟᱨ ᱱᱚᱰᱮ ᱡᱮᱭᱥᱮ ᱟᱵᱚ ᱵᱚᱱ ᱯᱟᱲᱦᱟᱣ ᱠᱮᱫᱟ ᱥᱳᱢᱵᱟᱨ ᱦᱤᱞᱳᱜ ᱨᱮ, ᱡᱮ ᱚᱠᱚᱭ ᱫᱚ ᱭᱟᱠᱩᱵ, ᱩᱱᱤ ᱞᱟᱦᱟ ᱨᱮᱜᱮ, ᱟᱨ ᱩᱱᱤ ᱫᱚᱭ ᱪᱤᱠᱟ ᱞᱮᱫᱮᱭᱟ? ᱩᱱᱤ ᱫᱚ ᱵᱷᱚᱨ ᱛᱮ ᱛᱟᱦᱮᱱᱟᱭ᱾ ᱟᱫᱚ ᱮᱲᱮ ᱯᱟᱹᱥᱤᱭᱟᱹᱨ ᱟᱛᱮ ᱚᱱᱟ ᱵᱷᱚᱨ ᱮ ᱨᱮᱡ ᱞᱮᱫᱮ ᱟᱡ ᱫᱟᱫᱟᱣᱟᱜ, ᱟᱨ ᱩᱱᱤ ᱫᱚ ᱚᱱᱟ ᱵᱷᱚᱨ ᱜᱮ ᱞᱟᱜᱟᱣᱮᱱ ᱛᱟᱭᱟ᱾ ᱟᱨ ᱡᱮ ᱚᱠᱟ ᱫᱚ ᱚᱱᱟ ᱡᱟᱭᱜᱟ ᱠᱷᱚᱡ ᱡᱮ ᱞᱟᱵᱟᱱ ᱴᱷᱮᱡ ᱪᱟᱞᱟᱜ ᱠᱟᱱ ᱛᱟᱦᱮᱱ, ᱟᱨ ᱚᱱᱟ ᱫᱚ, ᱟᱨ ᱩᱱᱨᱮ ᱚᱱᱮ ᱚᱠᱟ ᱫᱚ ᱠᱩᱠᱢᱩ ᱛᱮ ᱧᱮᱞ ᱞᱮᱫ ᱡᱮ ᱢᱤᱫᱴᱮᱡ ᱫᱷᱤᱨᱤ ᱨᱮ ᱛᱟᱹᱠᱤᱭᱟᱹ ᱠᱟᱛᱮ, ᱟᱨ ᱩᱱᱤ ᱧᱮᱞ ᱞᱮᱫ ᱡᱮ ᱤᱥᱥᱚᱨ ᱚᱱᱟ ᱥᱤᱲᱦᱤ ᱨᱮ ᱧᱮᱞ ᱧᱟᱢ ᱞᱮᱫᱮ ᱟᱨᱮ ᱢᱮᱛᱟᱫᱮ ᱛᱟᱦᱮᱱ, ᱟᱨ ᱟᱢ ᱫᱚ ᱤᱧ ᱜᱟᱰᱟ ᱜᱤᱛᱤᱞ ᱞᱮᱠᱟ ᱟᱢᱨᱮᱱ ᱵᱚᱝᱥᱤᱧ ᱪᱤᱠᱟᱹᱣ ᱠᱚᱣᱟ, ᱵᱷᱚᱨ ᱠᱚᱣᱟᱹᱧ᱾ ᱟᱢᱨᱮᱱ ᱜᱤᱫᱽᱨᱟᱹ, ᱟᱢᱨᱮᱱ ᱛᱤᱱᱟᱹᱜ ᱢᱮᱱᱟᱜ ᱠᱚᱣᱟ ᱵᱚᱝᱥ, ᱥᱟᱱᱟᱢ ᱤᱧ ᱵᱷᱚᱨ ᱛᱤᱧ ᱯᱮᱨᱮᱡ ᱠᱚᱣᱟ ᱢᱮᱱᱛᱮ᱾ ᱟᱨ ᱩᱱᱤ ᱫᱚ ᱚᱱᱠᱟ ᱞᱮᱠᱟ ᱩᱱᱤ ᱫᱚᱭ ᱪᱟᱞᱟᱣ ᱮᱱᱟ ᱞᱟᱵᱟᱱ ᱴᱷᱮᱡ᱾ ᱩᱱᱤ ᱫᱚ ᱞᱟᱵᱟᱱ ᱴᱷᱮᱡ ᱚᱸᱰᱮ ᱡᱮᱭᱥᱮ ᱟᱵᱚ ᱵᱚᱱ ᱟᱸᱡᱚᱢ ᱠᱮᱫᱟ ᱯᱟᱥᱴᱚᱨ ᱦᱚᱛᱮ ᱛᱮ ᱡᱮ 14 ᱵᱚᱪᱷᱚᱨ ᱟᱨ ᱩᱱᱤ ᱫᱚ ᱜᱩᱛᱤ ᱠᱟᱹᱢᱤ ᱠᱮᱫᱟ, ᱥᱮ ᱜᱩᱛᱤ ᱞᱮᱠᱟᱭ ᱛᱟᱦᱮᱸ ᱠᱟᱱᱟ᱾ ᱟᱨ ᱩᱱᱤ ᱟᱨ ᱢᱤᱫᱴᱮᱡ ᱠᱟᱛᱷᱟᱭ ᱠᱤᱨᱭᱟᱹ ᱞᱮᱫᱟ, ᱟᱨ ᱚᱸᱰᱮ ᱚᱠᱚᱭ ᱫᱚ ᱞᱟᱵᱟᱱ ᱥᱚᱸᱜᱮ ᱡᱮ 7 ᱵᱚᱪᱷᱚᱨ ᱤᱧ ᱠᱟᱹᱢᱤᱭᱟ ᱟᱨᱤᱧ ᱠᱷᱟᱴᱟᱣᱟ ᱟᱢ ᱴᱷᱮᱡ, ᱟᱨ ᱢᱤᱫᱴᱮᱡ ᱚᱠᱚᱭ ᱫᱚ ᱠᱟᱹᱴᱤᱡ ᱠᱩᱲᱤ ᱚᱠᱚᱭ ᱠᱚ ᱢᱮᱛᱟᱭ ᱠᱟᱱ ᱨᱟᱦᱤᱞ, ᱨᱟᱦᱤᱞ ᱦᱚᱸ ᱧᱮᱞᱚᱜ ᱛᱮ ᱢᱚᱡᱽ ᱜᱮ ᱛᱟᱦᱮᱸ ᱠᱟᱱᱟ᱾ ᱟᱫᱚ ᱩᱱᱤ ᱥᱚᱸᱜᱮ ᱤᱧ ᱵᱟᱯᱞᱟᱭᱮᱭᱟ ᱢᱮᱱᱛᱮ᱾ ᱟᱫᱚ ᱛᱤᱨᱮ ᱢᱮᱛᱟᱣᱟᱫᱮᱭᱟ, ᱟᱫᱚ ᱟᱨ ᱞᱟᱵᱟᱱ ᱦᱚᱸᱭ ᱢᱮᱱ ᱠᱮᱫᱟ, "ᱴᱷᱤᱠ ᱜᱮᱭᱟ, ᱵᱟᱯᱞᱟᱭᱮᱢ" ᱢᱮᱱᱛᱮ᱾ ᱟᱫᱚ 7 ᱵᱚᱪᱷᱚᱨ ᱯᱟᱨᱚᱢᱮᱱ ᱠᱷᱟᱡ ᱟᱨ ᱛᱤᱨᱮ ᱢᱟᱱᱮ ᱵᱟᱯᱞᱟ ᱵᱟᱠᱷᱨᱟ ᱡᱚᱢ ᱧᱩ ᱦᱩᱭᱩᱜ ᱠᱟᱱ ᱛᱟᱦᱮᱱᱟ, ᱟᱨ ᱩᱱ ᱨᱮᱜᱮ ᱞᱟᱵᱟᱱ ᱫᱚ ᱪᱮᱫ ᱮ ᱪᱮᱠᱟ ᱠᱮᱫᱟ? ᱡᱚᱢ ᱧᱩ ᱦᱚᱪᱚ ᱠᱮᱫᱮᱭᱟ, ᱟᱨ ᱚᱠᱟᱴᱟᱜ ᱫᱚ ᱫᱟᱠᱷᱟᱨᱟᱥ, ᱚᱱᱟ ᱦᱚᱸᱭ ᱧᱩ ᱦᱚᱪᱚ ᱠᱮᱫᱮᱭᱟ᱾ ᱟᱨ ᱩᱱᱤ ᱵᱩᱞ ᱮᱱᱛᱮ ᱟᱨ ᱩᱱᱤ ᱫᱚ ᱛᱟᱹᱢᱵᱩ ᱨᱮ ᱪᱟᱞᱟᱣ ᱮᱱᱟ ᱭᱟᱠᱩᱵ ᱫᱚ᱾ ᱟᱨ ᱩᱱᱤ ᱫᱚ ᱛᱟᱹᱢᱵᱩ ᱨᱮ ᱪᱟᱞᱟᱣ ᱮᱱ ᱠᱷᱟᱡ, ᱟᱨ ᱚᱠᱚᱭᱴᱟᱜ ᱫᱚ ᱠᱩᱥᱤᱣᱟᱭ ᱠᱟᱱ ᱛᱟᱦᱮᱱ, ᱨᱟᱦᱤᱞ, ᱩᱱᱤ ᱵᱟᱝ ᱠᱟᱛᱮ, ᱟᱨ ᱚᱠᱚᱭ ᱫᱚ ᱞᱟᱹᱴᱩᱭᱤᱡ ᱠᱩᱲᱤ ᱞᱤᱭᱟ, ᱟᱨ ᱩᱱᱤ ᱠᱩᱞ ᱠᱮᱫᱮᱭᱟ᱾ ᱟᱫᱚ ᱛᱟᱹᱢᱵᱩ ᱨᱮ ᱛᱟᱦᱮᱱ ᱠᱷᱟᱡ ᱟᱨ ᱥᱮᱛᱟᱜ ᱤᱭᱟᱹᱭᱮᱱᱟ, ᱟᱸᱜᱟ ᱦᱟᱹᱴᱤᱧ ᱮᱱᱟ, ᱟᱨ ᱮ ᱧᱮᱞ ᱠᱮᱫᱮᱭᱟ ᱡᱮ ᱨᱟᱦᱤᱞ ᱫᱚ ᱵᱟᱝ ᱠᱟᱱᱟᱭ ᱢᱮᱱᱛᱮ, ᱟᱫᱚ ᱞᱤᱭᱟ ᱠᱟᱱᱟᱭ᱾ ᱟᱫᱚᱭ ᱠᱩᱞᱤ ᱠᱮᱫᱮᱭᱟ ᱡᱮ, "ᱱᱤᱭᱟᱹ ᱡᱤᱱᱤᱥ ᱫᱚ ᱪᱮᱫᱟᱜ ᱮᱢ ᱮᱲᱮ ᱠᱤᱫᱤᱧᱟ ᱟᱢ?" ᱟᱫᱚ ᱱᱚᱰᱮ ᱵᱚᱱ ᱧᱮᱞ ᱫᱟᱲᱮᱭᱟᱜ ᱠᱟᱱᱟ, ᱡᱮᱭᱥᱮ ᱟᱵᱚ ᱵᱚᱱ ᱪᱮᱫ ᱠᱮᱫᱟ ᱡᱮ ᱮᱛᱚᱦᱚᱵ ᱨᱮᱜᱮ ᱡᱮᱭᱥᱮ ᱮᱲᱮ ᱞᱮᱫᱮᱭᱟᱭ ᱪᱮᱫ ᱞᱮᱠᱟ, ᱭᱟᱠᱩᱵ ᱟᱡ ᱫᱟᱫᱟᱭ ᱮᱲᱮ ᱞᱮᱫᱮᱭᱟ, ᱟᱨ ᱚᱱᱠᱟ ᱜᱮ ᱞᱟᱵᱟᱱ ᱦᱚᱸ ᱪᱤᱠᱟ ᱠᱮᱫᱮᱭᱟ? ᱮᱲᱮ ᱠᱮᱫᱮᱭᱟ᱾ ᱟᱫᱚ ᱚᱱᱮ ᱚᱱᱠᱟ ᱡᱩᱫᱤ ᱟᱵᱚᱣᱟᱜ ᱡᱤᱭᱚᱱ ᱨᱮ ᱡᱩᱫᱤ ᱚᱱᱮ ᱚᱱᱠᱟ ᱮᱲᱮ ᱠᱟᱛᱷᱟ ᱥᱮ ᱯᱷᱚᱠᱚᱴᱤᱭᱟᱹ ᱡᱩᱫᱤ ᱵᱚᱱ ᱛᱟᱦᱮᱸ ᱞᱮᱱᱠᱷᱟᱱ, ᱟᱫᱚ ᱟᱵᱚᱣᱟᱜ ᱡᱤᱭᱚᱱ ᱨᱮᱦᱚᱸ ᱮᱲᱮ ᱥᱮ ᱮᱴᱟᱜ ᱦᱚᱲ ᱠᱚ ᱮᱲᱮ ᱫᱟᱲᱮᱭᱟᱵᱚᱱᱟ᱾ ᱛᱚ ᱛᱟᱭᱚᱢ ᱛᱮ ᱟᱨᱦᱚᱸ 7 ᱵᱚᱪᱷᱚᱨᱮ ᱛᱟᱦᱮᱸᱭᱮᱱᱟ᱾ 7 ᱵᱚᱪᱷᱚᱨ ᱵᱩᱡᱷᱟᱹᱣ ᱢᱮ, 14 ᱵᱚᱪᱷᱚᱨ ᱛᱟᱦᱮᱸ ᱠᱟᱛᱮ ᱟᱨᱦᱚᱸ ᱠᱟᱹᱴᱤᱡ ᱠᱩᱲᱤ ᱩᱱᱤ ᱧᱟᱢ ᱠᱮᱫᱮᱭᱟ᱾ ᱟᱫᱚ ᱵᱟᱱᱟᱨ ᱞᱤᱭᱟ ᱟᱨ ᱨᱟᱦᱤᱞ ᱦᱚᱛᱮ ᱛᱮ ᱡᱟᱠᱚᱵᱮ ᱧᱟᱢ ᱠᱮᱫ ᱠᱚᱣᱟ ᱜᱤᱫᱽᱨᱟᱹ ᱟᱨᱮ ᱵᱚᱨᱟᱜ ᱠᱚᱣᱟ᱾ ᱟᱫᱚ ᱱᱤᱭᱟᱹᱜᱮ ᱭᱟᱠᱩᱵᱟᱜ ᱥᱮ ᱜᱷᱟᱨᱚᱸᱡᱽ ᱨᱮᱱᱟᱜ ᱵᱚᱨ ᱫᱚ ᱱᱤᱭᱟᱹᱜᱮ ᱟᱵᱚ ᱵᱚᱱ ᱧᱟᱢ ᱫᱟᱲᱮᱭᱟᱜᱼᱟ᱾ ᱱᱤᱛᱚᱜ ᱞᱟᱦᱟ ᱥᱮᱫ ᱵᱚᱱ ᱪᱟᱞᱟᱜᱼᱟ ᱞᱩᱠᱷᱤᱵᱟᱨ ᱨᱮᱭᱟᱜ ᱯᱟᱴ ᱨᱮ᱾ ᱟᱨ ᱱᱚᱰᱮ ᱨᱮᱭᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱡᱟᱠᱚᱵ ᱪᱟᱞᱟᱜ ᱠᱟᱱᱟᱭ᱾ ᱟᱨ ᱱᱤᱭᱟᱹ ᱫᱚ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱨᱩᱵᱮᱱ᱾ ᱚᱸᱰᱮ ᱵᱚᱱ ᱟᱸᱡᱚᱢ ᱟᱹᱜᱩ ᱠᱮᱫᱟ ᱢᱚᱡᱽ ᱢᱚᱡᱽ ᱠᱟᱛᱷᱟ ᱠᱚᱜᱮ᱾ ᱟᱨ ᱱᱚᱰᱮ ᱞᱩᱠᱷᱤᱵᱟᱨ ᱨᱮᱭᱟᱜ ᱯᱟᱴ ᱨᱮ ᱢᱮᱱᱮᱫ ᱠᱟᱱ ᱵᱚᱦᱚᱜ ᱠᱟᱛᱷᱟ, ᱡᱮᱠᱚᱵ ᱮ ᱪᱟᱞᱟᱜ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱚᱠᱚᱭ ᱫᱚᱭ ᱟᱡ ᱵᱟᱵᱟ ᱥᱮ ᱟᱡ ᱫᱟᱫᱟ, ᱩᱱᱤ ᱫᱚᱭ ᱪᱤᱠᱟᱹᱭᱮᱫ ᱠᱤᱱ, ᱴᱷᱚᱜᱮᱫ ᱠᱤᱱ, ᱟᱨ ᱚᱲᱟᱜ ᱨᱮᱭᱟᱜ ᱚᱠᱟᱴᱟᱜ ᱢᱟᱨᱟᱝ ᱟᱜ ᱚᱫᱷᱤᱠᱟᱨ ᱠᱟᱱ, ᱚᱱᱟᱭ ᱦᱟᱛᱟᱣᱮᱫ ᱠᱟᱱᱟ᱾ ᱟᱨ ᱥᱟᱶᱛᱮ ᱢᱮᱱ ᱫᱟᱲᱮᱭᱟᱜᱼᱟ ᱵᱚᱱ, ᱵᱷᱚᱨ ᱚᱠᱟᱴᱟᱜ ᱧᱟᱢ ᱛᱟᱦᱮᱸ ᱞᱮᱱ ᱛᱟᱭᱟ ᱟᱡ ᱫᱟᱫᱟ, ᱚᱱᱟ ᱵᱷᱚᱨ ᱫᱟᱱ ᱦᱚᱸᱭ ᱪᱤᱠᱟᱹᱭᱮᱫ ᱠᱟᱱᱟ, ᱚᱱᱟ ᱦᱚᱸᱭ ᱠᱩᱢᱵᱽᱲᱩᱭᱮᱫ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱚᱠᱟ ᱦᱚᱛᱮ ᱛᱮ ᱱᱚᱰᱮ ᱫᱚ ᱱᱩᱭ ᱱᱚᱣᱟᱭ ᱴᱷᱚᱠ ᱠᱮᱫ ᱠᱟᱨᱚᱱ ᱛᱮᱜᱮ ᱩᱱᱤ ᱫᱚ 14 ᱵᱚᱪᱷᱚᱨᱮ ᱠᱷᱟᱴᱟᱣ ᱠᱟᱱᱟ᱾ ᱟᱨ ᱱᱚᱰᱮ ᱵᱚᱱ ᱧᱮᱞ ᱞᱮᱠᱷᱟᱱ ᱪᱮᱫ ᱞᱮᱠᱟ ᱞᱟᱵᱟᱱ ᱫᱚᱭ ᱮᱲᱮᱭᱮᱫᱮ ᱠᱟᱱᱟ, ᱮᱱᱨᱮᱦᱚᱸ ᱱᱚᱰᱮ ᱟᱹᱰᱤ ᱢᱚᱡᱽ ᱢᱤᱫᱴᱮᱱ ᱩᱫᱟᱦᱚᱨᱚᱱ ᱵᱚᱱ ᱧᱟᱢ ᱫᱟᱲᱮᱭᱟᱜ ᱠᱟᱱᱟ, ᱪᱮᱫ ᱞᱮᱠᱟ ᱩᱱᱤ ᱫᱚ ᱟᱡ ᱮ ᱪᱤᱠᱟᱹᱭᱮᱫ ᱠᱟᱱᱟ, ᱟᱡ ᱮ ᱢᱟᱹᱦᱤᱨᱚᱜ ᱠᱟᱱᱟ᱾ ᱢᱮᱱ ᱞᱮᱠᱷᱟᱱ ᱱᱚᱰᱮ ᱫᱚ ᱞᱟᱵᱟᱱ ᱥᱟᱶᱛᱮ ᱩᱱᱤ ᱫᱚᱭ ᱞᱟᱹᱲᱦᱟᱹᱭ ᱦᱚᱸᱭ ᱫᱟᱲᱮᱭᱟᱜ ᱠᱮᱭᱟ, ᱥᱮ ᱩᱱᱤ ᱱᱚᱣᱟ ᱠᱟᱨᱚᱱ ᱛᱮ ᱩᱱᱤ ᱪᱤᱠᱟᱹ ᱫᱟᱲᱮᱭᱟᱜ ᱠᱮᱭᱟ, ᱩᱱᱤ ᱥᱟᱶᱛᱮ ᱟᱭᱢᱟ ᱞᱮᱠᱟᱱᱟᱜ ᱱᱚᱝᱠᱟᱱ ᱟᱹᱛᱤᱭᱟᱹᱨᱤ ᱟᱯᱱᱟᱣ ᱫᱟᱲᱮᱭᱟᱜ ᱠᱮᱭᱟ᱾ ᱮᱱᱛᱮ ᱩᱱᱤ ᱫᱚᱭ ᱪᱮᱫ ᱩᱱᱤ ᱴᱷᱚᱠ ᱴᱷᱚᱠ ᱦᱚᱪᱚᱜ ᱠᱟᱱᱟ ᱵᱤᱡᱽ ᱠᱚ, ᱩᱱᱤ ᱫᱚ ᱪᱤᱠᱟᱹᱜ ᱠᱟᱱᱟ? ᱚᱸᱰᱮ ᱵᱚᱱ ᱧᱮᱞ ᱫᱟᱲᱮᱭᱟᱜ ᱠᱟᱱᱟ ᱡᱮᱠᱚᱵ ᱪᱮᱫ ᱞᱮᱠᱟ ᱟᱭᱟᱜ ᱮᱫᱨᱮ ᱛᱟᱭ ᱥᱮ ᱟᱭᱟᱜ ᱨᱟᱸᱜᱟᱣ, ᱚᱱᱟ ᱫᱚ ᱪᱤᱠᱟᱹᱭᱮᱫ ᱛᱟᱭᱟ? ᱵᱟᱭ ᱡᱟᱹᱦᱤᱨᱮᱫ ᱛᱟᱭᱟ᱾ ᱵᱤᱡᱽ ᱠᱚ ᱢᱟᱭ ᱢᱟᱹᱦᱤᱨᱚᱜ ᱠᱟᱱᱟ ᱟᱨ ᱚᱠᱟ ᱵᱩᱡᱽ ᱮ ᱧᱟᱢ ᱠᱮᱫᱟ, ᱵᱩᱡᱽ ᱧᱟᱢ ᱠᱮᱫ ᱠᱟᱨᱚᱱ ᱛᱮᱜᱮ ᱩᱱᱤ ᱫᱚ ᱪᱤᱠᱟᱹᱜ ᱠᱟᱱᱟ? ᱪᱮᱫ ᱞᱮᱠᱟ ᱞᱟᱵᱟᱱᱮ ᱢᱮᱛᱟᱭ ᱠᱟᱱᱟ, ᱚᱱᱟ ᱞᱮᱠᱟ ᱜᱮ ᱠᱟᱹᱢᱤᱭᱮᱫ ᱠᱟᱱᱟ᱾ ᱟᱨ ᱚᱱᱟ ᱫᱚ ᱪᱤᱠᱟᱹᱭᱮᱫ ᱠᱟᱱᱟ? ᱩᱱᱤ ᱫᱚᱭ ᱯᱩᱨᱟᱹᱣᱮᱫ ᱠᱟᱱᱟ᱾ ᱱᱚᱰᱮ ᱪᱮᱫ ᱞᱮᱠᱟ ᱵᱚᱱ ᱧᱮᱞ ᱞᱮᱠᱷᱟᱱ, ᱪᱮᱫ ᱞᱮᱠᱟ ᱯᱨᱚᱛᱷᱚᱢ ᱨᱟᱦᱮᱞ ᱨᱮᱱ ᱦᱚᱯᱚᱱ ᱚᱠᱚᱭ ᱧᱟᱢᱮ ᱠᱟᱱ ᱡᱳᱥᱮᱯ, ᱟᱨ ᱚᱱᱠᱟ ᱦᱚᱛᱮ ᱛᱮᱵᱚᱱ ᱧᱟᱢ ᱫᱟᱲᱮᱭᱟᱜ ᱠᱟᱱᱟ ᱠᱤ ᱩᱱᱤ ᱫᱚ 14 ᱵᱚᱪᱷᱚᱨ ᱞᱟᱵᱟᱱ ᱠᱚᱣᱟᱜ ᱚᱲᱟᱜ ᱨᱮ ᱠᱟᱹᱢᱤ, ᱚᱱᱟ ᱫᱚ ᱡᱮᱱᱮᱥᱤᱥ ᱨᱮᱭᱟᱜ 30 ᱨᱮᱭᱟᱜ 26 ᱨᱮᱵᱚᱱ ᱧᱟᱢ ᱫᱟᱲᱮᱭᱟᱜ ᱠᱟᱱᱟ᱾ ᱟᱨ ᱚᱱᱠᱟ ᱦᱚᱛᱮ ᱛᱮ ᱚᱸᱰᱮ ᱠᱷᱚᱱ ᱫᱚ ᱪᱤᱠᱟᱹᱜ ᱠᱟᱱᱟ? ᱱᱤᱛᱚᱜ ᱫᱚᱭ ᱨᱩᱣᱟᱹᱲ ᱠᱟᱱᱟ, ᱪᱟᱞᱟᱜ ᱠᱟᱱᱟᱭ ᱚᱠᱟ ᱟᱭᱟᱜ ᱢᱟᱱᱮ ᱚᱲᱟᱜ ᱛᱮ᱾ ᱟᱨ ᱚᱸᱰᱮ ᱵᱚᱱ ᱧᱮᱞ ᱫᱟᱲᱮᱭᱟᱜ ᱠᱟᱱᱟ ᱠᱤ ᱪᱮᱫ ᱞᱮᱠᱟ ᱩᱱᱤ ᱫᱚ ᱪᱤᱠᱟᱹᱜ ᱠᱟᱱᱟ, ᱚᱸᱰᱮ ᱠᱷᱚᱱ ᱩᱰᱩᱠᱚᱜ ᱠᱟᱱᱟ᱾ ᱟᱨ ᱩᱱᱤ ᱫᱚ ᱩᱰᱩᱠ ᱠᱟᱛᱮ ᱩᱱᱟᱹᱜ ᱫᱤᱱ ᱩᱱᱤ ᱫᱚ ᱵᱟᱦᱨᱮ ᱨᱮᱭ ᱛᱟᱦᱮᱸ ᱠᱟᱱᱟ, ᱟᱨ ᱱᱚᱣᱟ ᱚᱠᱛᱮ ᱨᱩᱣᱟᱹᱲᱚᱜ ᱠᱟᱱ ᱠᱟᱨᱚᱱ ᱛᱮᱜᱮ ᱩᱱᱤ ᱫᱚᱭ ᱪᱤᱠᱟᱹᱜ ᱠᱟᱱᱟ? ᱩᱱᱤ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱟᱹᱰᱤ ᱢᱟᱨᱟᱝ ᱢᱤᱫᱴᱮᱱ ᱥᱤᱠᱷᱟᱹᱣᱱᱟᱭ ᱧᱟᱢ ᱫᱟᱲᱮᱭᱟᱜ ᱠᱟᱱᱟ ᱠᱤ ᱪᱮᱫ ᱞᱮᱠᱟᱱᱟᱜ ᱥᱤᱠᱷᱟᱹᱣᱱᱟ ᱩᱱᱤ ᱫᱚᱭ ᱧᱟᱢ ᱡᱚᱝ ᱠᱟᱱᱟ᱾ ᱱᱚᱰᱮ ᱪᱮᱫ ᱤᱧ ᱠᱟᱹᱢᱤ ᱟᱠᱟᱫ ᱛᱟᱦᱮᱱ ᱨᱮ ᱩᱱᱟᱹᱜ ᱫᱤᱱ ᱤᱧ ᱫᱚ ᱚᱲᱟᱜ ᱠᱷᱚᱱ ᱥᱟᱺᱜᱤᱧ ᱤᱧ ᱛᱟᱦᱮᱸ ᱞᱮᱱᱟ, ᱟᱨ ᱱᱤᱛᱚᱜ ᱫᱚ ᱪᱤᱠᱟᱹᱜ ᱠᱟᱱᱟ? ᱚᱲᱟᱜ ᱛᱮᱧ ᱨᱩᱣᱟᱹᱲ ᱠᱟᱱᱟ᱾ ᱟᱨ ᱩᱱᱤ ᱫᱚᱭ ᱱᱚᱰᱮ ᱵᱚᱱ ᱧᱟᱢ ᱫᱟᱲᱮᱭᱟᱜ ᱠᱟᱱᱟ ᱩᱱᱤ ᱫᱚ ᱵᱤᱥᱣᱟᱹᱥ ᱨᱮᱭᱟᱜ ᱢᱤᱫᱴᱮᱱ ᱟᱹᱰᱤ ᱢᱚᱡᱽ ᱥᱤᱠᱪᱷᱟᱭ ᱧᱟᱢᱮᱫ ᱠᱟᱱᱟ᱾ ᱥᱟᱶᱛᱮ ᱚᱸᱰᱮ ᱩᱱᱤ ᱛᱟᱺᱜᱤ ᱦᱚᱨ ᱨᱮ ᱢᱮᱱᱟᱭᱟ ᱠᱤ ᱛᱤᱱ ᱥᱚᱢᱚᱭ ᱤᱥᱚᱨᱮ ᱜᱟᱞᱢᱟᱨᱟᱣ ᱮᱭᱟ᱾ ᱟᱨ ᱜᱟᱞᱢᱟᱨᱟᱣ ᱞᱮᱫᱮ ᱠᱷᱟᱱ ᱜᱮ ᱩᱱᱤ ᱫᱚᱭ ᱪᱤᱠᱟᱹᱜᱼᱟ? ᱩᱱᱤ ᱫᱚᱭ ᱢᱚᱱᱮ ᱠᱮᱴᱮᱡ ᱛᱟᱭᱟ ᱟᱨ ᱱᱚᱣᱟᱭ ᱜᱚᱴᱟᱭᱟ ᱠᱤ ᱚᱸᱰᱮ ᱠᱷᱚᱡ ᱪᱤᱠᱟᱹᱜ ᱪᱟᱞᱟᱜ᱾ ᱟᱨ ᱚᱸᱰᱮ ᱤᱥᱚᱨᱮ ᱪᱤᱠᱟᱹᱭ ᱠᱟᱱᱟ? ᱱᱚᱰᱮ ᱥᱚᱫᱚᱨᱟᱭ ᱠᱟᱱᱟ᱾ ᱟᱨ ᱚᱱᱠᱟ ᱦᱚᱛᱮ ᱛᱮ ᱱᱩᱭ ᱢᱮᱱᱫᱟ ᱵᱮᱛᱷᱮᱞ ᱨᱮᱱ ᱤᱥᱚᱨ, ᱩᱱᱤ ᱫᱚᱭ ᱪᱤᱠᱟᱹ ᱠᱟᱫᱮᱭᱟ? ᱱᱚᱣᱟ ᱦᱩᱠᱩᱢ ᱟᱠᱟᱫᱤᱧᱟ ᱠᱤ ᱱᱤᱛᱚᱜ ᱫᱚᱧ ᱪᱤᱠᱟᱹᱭᱟ? ᱞᱟᱵᱟᱱᱟᱜ ᱚᱲᱟᱜ ᱫᱚᱧ ᱵᱟᱹᱜᱤᱭᱟᱜᱼᱟ ᱟᱨ ᱤᱧᱟᱹᱜ ᱚᱲᱟᱜ ᱛᱮᱧ ᱨᱩᱣᱟᱹᱲᱟ᱾ ᱟᱨ ᱡᱮᱱᱮᱥᱤᱥ ᱨᱮᱭᱟᱜ 31 ᱨᱮᱭᱟᱜ 13 ᱨᱮᱵᱚᱱ ᱯᱟᱲᱦᱟᱣ ᱞᱮᱱᱠᱷᱟᱱ ᱚᱱᱟ ᱵᱚᱱ ᱧᱟᱢ ᱫᱟᱲᱮᱭᱟᱜ ᱠᱟᱱᱟ᱾ ᱟᱨ ᱚᱱᱮ ᱡᱮᱱᱮᱥᱤᱥ ᱨᱮᱭᱟᱜ 12 ᱨᱮᱭᱟᱜ 1 ᱨᱮᱵᱚᱱ ᱯᱟᱲᱦᱟᱣ ᱞᱮᱱᱠᱷᱟᱱ ᱪᱮᱫ ᱞᱮᱠᱟ ᱟᱵᱨᱟᱦᱟᱢ ᱦᱚᱦᱚ ᱦᱚᱪᱚ ᱠᱟᱱ ᱩᱨ ᱫᱤᱥᱚᱢ ᱠᱷᱚᱱ ᱤᱥᱚᱨ ᱚᱠᱟᱛᱮ ᱤᱫᱤ ᱠᱷᱚᱡᱽ ᱠᱟᱱ, ᱚᱱᱮ ᱚᱱᱠᱟ ᱜᱮ ᱱᱚᱰᱮ ᱦᱚᱸ ᱡᱮᱠᱚᱵ ᱮ ᱦᱚᱦᱚ ᱦᱚᱪᱚᱜ ᱠᱟᱱᱟ ᱟᱭᱟᱜ ᱚᱲᱟᱜ ᱛᱮ ᱨᱩᱣᱟᱹᱲᱚᱜ ᱞᱟᱹᱜᱤᱫ᱾ ᱱᱚᱰᱮ ᱵᱚᱱ ᱧᱮᱞ ᱫᱟᱲᱮᱭᱟᱜ ᱠᱟᱱᱟ, ᱛᱚᱵᱮ ᱪᱮᱫ ᱚᱱᱟ ᱩᱱᱤ ᱱᱚᱝᱠᱟ ᱜᱚᱲᱚ ᱦᱮᱡ ᱤᱫᱤ ᱛᱮ ᱩᱱᱤ ᱫᱚᱭ ᱪᱤᱠᱟᱹᱜ ᱠᱟᱱᱟ ᱠᱤ ᱚᱸᱰᱮ ᱫᱚᱭ ᱨᱩᱣᱟᱹᱲ ᱠᱟᱱᱟ᱾ ᱟᱨ ᱵᱚᱱ ᱧᱮᱞ ᱫᱟᱲᱮᱭᱟᱜ ᱠᱟᱱᱟ ᱚᱸᱰᱮ ᱫᱚ ᱥᱟᱹᱨᱤᱜᱮ ᱱᱚᱰᱮ ᱵᱚᱱ ᱧᱮᱞ ᱮᱫᱟ ᱪᱮᱫ ᱞᱮᱠᱟ ᱥᱤᱝᱨᱟᱹᱭ ᱢᱟᱦᱟᱥᱚᱭ ᱞᱟᱹᱭᱟᱫ ᱵᱚᱱ ᱠᱤ ᱞᱟᱵᱟᱱ ᱨᱮᱱ ᱦᱚᱯᱚᱱ ᱛᱟᱭ ᱛᱟᱠᱚ ᱫᱚᱠᱚ ᱪᱤᱠᱟᱹᱭᱮᱫ ᱠᱟᱱ ᱛᱟᱦᱮᱱᱟ, ᱡᱮᱠᱚᱵ ᱦᱚᱸᱠᱚ ᱴᱷᱚᱜᱮ ᱠᱟᱱ ᱛᱟᱦᱮᱱᱟ᱾ ᱟᱨ ᱩᱱᱠᱩ ᱨᱮᱱ ᱵᱚᱱ ᱧᱮᱞ ᱫᱟᱲᱮᱭᱟᱜ ᱠᱟᱱᱟ ᱢᱚᱡᱽ ᱢᱚᱡᱽ ᱠᱚ ᱵᱷᱤᱰᱤ ᱠᱚ, ᱱᱚᱣᱟ ᱠᱚ ᱪᱤᱠᱟᱹᱭᱮᱫ ᱠᱚ ᱠᱟᱱᱟ ᱠᱚ, ᱟᱠᱚ ᱥᱮᱫ ᱠᱚ ᱤᱫᱤ ᱠᱚ ᱠᱟᱱ ᱛᱟᱦᱮᱱᱟ᱾ ᱟᱨ ᱚᱱᱠᱟ ᱫᱚᱠᱚ ᱮᱲᱮᱭᱮ ᱠᱟᱱ ᱛᱟᱦᱮᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟᱛᱮ ᱱᱚᱣᱟ ᱤᱭᱟᱹ ᱨᱮᱫᱚ ᱵᱚᱱ ᱧᱟᱢ ᱫᱟᱲᱮᱭᱟᱜ ᱠᱟᱱᱟ, ᱚᱱᱟ ᱦᱚᱸ ᱢᱤᱫᱴᱮᱱ ᱵᱚᱛᱚᱨ ᱛᱟᱦᱮᱸ ᱞᱮᱱ ᱛᱟᱭᱟ, ᱥᱟᱶ ᱥᱟᱶᱛᱮ ᱟᱡ ᱨᱮᱱ ᱢᱟᱨᱟᱝ ᱫᱟᱫᱟᱣᱟᱜ ᱵᱚᱛᱚᱨ ᱦᱚᱸ ᱛᱟᱦᱮᱸ ᱞᱮᱱ ᱛᱟᱭᱟ᱾ ᱮᱱᱛᱮ ᱩᱱᱤ ᱫᱚᱭ ᱢᱮᱱ ᱞᱮᱫᱟ ᱠᱤ ᱡᱟᱦᱟᱸ ᱨᱮᱜᱤᱧ ᱧᱟᱢ ᱢᱮ ᱚᱸᱰᱮ ᱜᱤᱧ ᱪᱤᱠᱟ ᱢᱮᱭᱟ, ᱟᱢ ᱫᱚᱧ ᱜᱚᱡ ᱢᱮᱭᱟ ᱢᱮᱱᱛᱮ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱠᱤ ᱤᱥᱥᱚᱨ ᱟᱜ ᱠᱟᱛᱷᱟ ᱥᱮᱴᱮᱨ ᱤᱫᱤ ᱠᱟᱱ ᱛᱮᱜᱮ ᱩᱱᱤ ᱫᱚᱭ ᱨᱩᱣᱟᱹᱲ ᱠᱟᱱᱟ᱾ ᱮᱱᱦᱚᱸ ᱨᱮᱵᱚᱱ ᱱᱚᱰᱮ ᱵᱚᱱ ᱧᱮᱞ ᱠᱮᱭᱟ ᱪᱮᱫ ᱞᱮᱠᱟ ᱩᱱᱤ ᱫᱚ ᱟᱭᱟᱜ ᱢᱚᱱ ᱨᱮ ᱵᱩᱡᱷᱟᱹᱣᱮᱫ ᱠᱟᱱ ᱛᱟᱦᱮᱱ ᱜᱮᱭᱟᱭ ᱠᱤ ᱵᱚᱛᱚᱨ ᱫᱚ ᱢᱮᱱᱟᱜ ᱜᱮᱭᱟ, ᱛᱤᱱ ᱥᱚᱢᱚᱭ ᱤᱧ ᱨᱮᱱ ᱫᱟᱫᱟ ᱥᱟᱞᱟᱜ ᱤᱧ ᱧᱟᱯᱟᱢᱟ ᱥᱮ ᱞᱟᱵᱟᱱᱟᱜ ᱥᱚᱢᱯᱚᱛᱛᱤ ᱫᱚ ᱚᱲᱟᱜ ᱥᱮᱧ ᱵᱟᱹᱜᱤᱭᱟᱜᱼᱟ, ᱪᱤᱠᱟ ᱪᱮᱫ ᱦᱩᱭᱩᱜ ᱛᱤᱧᱟᱹ ᱪᱮᱫ ᱵᱟᱝ, ᱚᱱᱟ ᱫᱚ ᱵᱚᱛᱚᱨ ᱫᱚ ᱛᱟᱦᱮᱸ ᱞᱮᱱ ᱛᱟᱭ ᱜᱮᱭᱟ᱾ ᱮᱱ ᱨᱮᱦᱚᱸ ᱩᱱᱤ ᱫᱚᱭ ᱪᱤᱠᱟᱹᱜ ᱠᱟᱱᱟ, ᱩᱱᱤ ᱫᱚ ᱟᱭᱟᱜ ᱜᱷᱟᱨᱚᱸᱡᱽ, ᱟᱭᱟᱜ ᱚᱲᱟᱜ ᱵᱟᱹᱜᱤ ᱠᱟᱛᱮ ᱢᱮᱱᱫᱟᱭ, ᱚᱱᱟ ᱡᱮ ᱛᱟᱦᱮᱸ ᱞᱮᱱ ᱛᱟᱭ ᱥᱟᱱᱟᱢ ᱵᱟᱹᱜᱤ ᱠᱟᱛᱮ ᱩᱱᱤ ᱫᱚᱭ ᱨᱩᱣᱟᱹᱲ ᱪᱟᱞᱟᱜ ᱠᱟᱱᱟ᱾ ᱟᱨ ᱚᱱᱠᱟ ᱦᱚᱛᱮ ᱛᱮ ᱱᱩᱭ ᱫᱚᱭ ᱪᱤᱠᱟᱹᱜ ᱠᱟᱱᱟ, ᱤᱥᱥᱚᱨᱟᱜ ᱠᱟᱛᱷᱟ ᱦᱩᱠᱩᱢ ᱞᱮᱠᱟᱛᱮ ᱚᱠᱟ ᱜᱚᱜ ᱠᱟᱛᱷᱟ ᱛᱟᱦᱮᱸ ᱞᱮᱱ ᱥᱮ ᱚᱠᱟ ᱵᱚᱱᱫᱳᱵᱚᱥ ᱛᱟᱦᱮᱸ ᱞᱮᱱ ᱟᱨ ᱚᱠᱟᱴᱟᱜ ᱵᱚᱱᱫᱳᱵᱚᱥ ᱡᱮᱠᱚᱵ ᱞᱟᱹᱜᱤᱫ ᱛᱟᱦᱮᱸ ᱞᱮᱱ, ᱚᱱᱟ ᱯᱩᱨᱟᱹᱣ ᱤᱥᱥᱚᱨᱮ ᱠᱷᱚᱡᱽ ᱠᱟᱱ ᱛᱟᱦᱮᱸᱱ, ᱚᱱᱟ ᱯᱩᱨᱟᱹᱣ ᱞᱟᱹᱜᱤᱫ ᱜᱮ ᱟᱨ ᱡᱮᱠᱚᱵ ᱫᱚᱭ ᱪᱤᱠᱟᱹᱜ ᱠᱟᱱᱟ, ᱪᱟᱞᱟᱜ ᱠᱟᱱᱟᱭ ᱟᱭᱟᱜ ᱫᱤᱥᱚᱢ ᱛᱮ᱾ ᱱᱚᱰᱮ ᱵᱚᱱ ᱧᱮᱞ ᱠᱮᱫᱟ ᱟᱹᱰᱤ ᱢᱚᱡᱽ, ᱡᱮᱠᱚᱵ ᱫᱚᱭ ᱨᱩᱣᱟᱹᱲ ᱠᱟᱱᱟ ᱟᱭᱟᱜ ᱚᱲᱟᱜ ᱛᱮ, ᱟᱨ ᱪᱮᱫ ᱞᱮᱠᱟ ᱩᱱᱤᱭᱟᱜ ᱡᱤᱵᱚᱱ ᱨᱮᱭᱟᱜ ᱵᱚᱱ ᱧᱮᱞ ᱟᱹᱜᱩ ᱠᱮᱫ ᱛᱟᱭᱟ ᱠᱤ ᱪᱮᱫ ᱞᱮᱠᱟ ᱡᱤᱭᱚᱱᱮ ᱠᱟᱴᱟᱣ ᱠᱮᱫᱟ, ᱟᱨ ᱡᱤᱵᱚᱱ ᱨᱮ ᱩᱱᱤ ᱪᱮᱫ ᱯᱩᱥᱴᱟᱹᱣᱱᱟᱭ ᱪᱮᱫ ᱧᱟᱢ ᱠᱮᱫᱟ᱾ ᱛᱚ ᱱᱚᱣᱟ ᱠᱚ ᱟᱨᱦᱚᱸ ᱢᱚᱡᱽ ᱞᱮᱠᱟᱛᱮ ᱟᱵᱚ ᱯᱩᱥᱴᱟᱹᱣ ᱵᱚᱱᱟ ᱟᱵᱚᱨᱮᱱ ᱢᱟᱱᱚᱛᱟᱱ ᱯᱟᱥᱴᱚᱨ᱾ ᱱᱚᱣᱟ ᱥᱚᱢᱚᱭ ᱩᱱᱤ ᱮᱢᱟᱣᱟᱭ ᱠᱟᱱᱟ, ᱟᱨ ᱱᱚᱣᱟ ᱠᱚ ᱯᱟᱴ ᱨᱮ ᱟᱨᱦᱚᱸ ᱢᱚᱡᱽ ᱞᱮᱠᱟᱛᱮ ᱢᱟᱨᱥᱟᱞᱮ ᱮᱢᱟᱣ ᱛᱟᱵᱚᱱᱟ ᱟᱨ ᱢᱩᱪᱟᱹᱫ ᱥᱮᱫ ᱤᱫᱤ ᱵᱚᱱᱟ᱾ ᱥᱟᱹᱨᱤᱜᱮ ᱟᱹᱰᱤ ᱢᱚᱡᱽ ᱵᱚᱱ ᱪᱮᱫ ᱠᱮᱫᱟ ᱱᱚᱣᱟ ᱦᱟᱯᱛᱟ ᱨᱮᱭᱟᱜ ᱯᱟᱴ᱾ ᱡᱟᱠᱚᱵ ᱢᱤᱫᱴᱮᱱ ᱦᱟᱹᱦᱟᱹᱣᱰᱤ ᱞᱮᱠᱟ ᱵᱚᱱ ᱧᱮᱞᱮ ᱠᱟᱱ ᱱᱚᱰᱮ᱾ ᱮᱦᱚᱵ ᱠᱷᱚᱱ ᱜᱮ ᱡᱟᱠᱚᱵ ᱵᱟᱵᱚᱫ ᱵᱚᱱ ᱪᱮᱫ ᱠᱟᱱ, ᱟᱨ ᱪᱮᱫ ᱞᱮᱠᱟ ᱩᱱᱤ ᱫᱚ ᱟᱡ ᱫᱟᱫᱟᱭ ᱪᱤᱠᱟᱹᱭᱮ ᱠᱟᱱ, ᱦᱚᱠᱮ ᱠᱟᱱᱟᱭ᱾ ᱟᱨ ᱡᱟᱱᱟᱢ ᱚᱫᱷᱤᱠᱟᱨᱮ ᱦᱟᱛ ᱡᱚᱝ ᱠᱟᱱ ᱟᱡ ᱵᱟᱵᱟ ᱴᱷᱮᱱ ᱠᱷᱚᱱ᱾ ᱟᱨ ᱚᱱᱟ ᱞᱮᱠᱟᱛᱮ ᱵᱚᱱ ᱧᱮᱞ ᱠᱮᱫ ᱛᱟᱭᱚᱢ ᱫᱟᱨᱟᱢ ᱚᱱᱟ ᱨᱮᱭᱟᱜ ᱠᱩᱲᱟᱹᱭ ᱫᱚ ᱟᱡ ᱦᱚᱸᱭ ᱧᱟᱢᱮᱫ ᱠᱟᱱ᱾ ᱢᱤᱫᱴᱮᱱ ᱴᱷᱚᱠᱤᱡ ᱫᱚ ᱪᱤᱠᱟ ᱟᱡ ᱦᱚᱸᱭ ᱴᱷᱚᱠ ᱦᱚᱪᱚᱜ ᱠᱟᱱ, ᱥᱮ ᱮᱲᱮ ᱵᱚᱱ ᱢᱮᱱ ᱠᱮ ᱩᱱᱤ ᱟᱡ ᱦᱚᱸᱭ ᱮᱲᱮ ᱦᱚᱪᱚᱜ ᱠᱟᱱ᱾ ᱟᱨ ᱡᱟᱠᱚᱵ ᱚᱱᱟ ᱵᱚᱱ ᱧᱟᱢᱮᱫ ᱠᱟᱱᱟ᱾ ᱟᱸᱡᱚᱢ ᱠᱮᱫ ᱵᱚᱭᱦᱟ ᱨᱚᱵᱤᱱ ᱟᱨ ᱤᱱᱟᱹ ᱠᱟᱛᱮ ᱥᱤᱝᱨᱟᱹᱭ ᱦᱚᱛᱮ ᱛᱮ ᱥᱟᱹᱨᱤ ᱜᱮ ᱟᱹᱰᱤ ᱢᱚᱡᱽ ᱚᱱᱮ ᱵᱚᱱ ᱪᱮᱫ ᱠᱮᱫ᱾ ᱚᱱᱟᱛᱮ ᱱᱚᱣᱟ ᱫᱚ ᱟᱵᱚ ᱞᱟᱹᱜᱤᱫ ᱦᱚᱸ ᱥᱤᱠᱷᱱᱟᱹᱛ ᱠᱟᱱᱟ᱾ ᱛᱤᱥ ᱟᱵᱚ ᱵᱚᱱ ᱴᱷᱚᱠ ᱠᱷᱟᱡ ᱫᱚ ᱚᱱᱟ ᱫᱤᱱ ᱫᱟᱨᱟᱭ ᱠᱟᱱᱟ, ᱚᱱᱮ ᱟᱵᱚ ᱵᱚᱱ ᱪᱤᱠᱟᱹᱜᱼᱟ, ᱴᱷᱚᱠ ᱦᱚᱪᱚ ᱵᱚᱱᱟ, ᱥᱮ ᱵᱟᱝ? ᱡᱟᱠᱚᱵ ᱟᱨ ᱮᱥᱟᱣ ᱵᱟᱹᱵᱩ ᱠᱚ ᱧᱮᱞ ᱠᱮᱫᱟ ᱪᱮᱫ ᱞᱮᱠᱟ ᱩᱱᱠᱤᱱ ᱫᱚ ᱮᱸᱜᱟᱛ ᱠᱩᱠᱷᱤ ᱠᱷᱚᱱ ᱜᱮ ᱵᱷᱮᱜᱟᱨ ᱠᱤᱱ ᱛᱟᱦᱮᱸ ᱠᱟᱱᱟ, ᱥᱮ ᱵᱟᱝ? ᱟᱨ ᱛᱟᱭᱚᱢ ᱛᱮᱵᱚᱱ ᱧᱮᱞᱮᱫ ᱠᱟᱱ ᱪᱮᱫ ᱞᱮᱠᱟ ᱩᱱᱠᱤᱱᱟᱜ ᱡᱤᱭᱚᱱ ᱫᱚ, ᱡᱟᱠᱚᱵ ᱦᱚᱸ ᱧᱤᱨ ᱯᱷᱟᱨᱟᱠᱚᱜ ᱦᱩᱭᱩᱜ ᱠᱟᱱ ᱛᱟᱭᱟ ᱵᱚᱛᱚᱨ ᱡᱟᱞᱟᱛᱮ, ᱟᱡ ᱢᱟᱢᱟ ᱴᱷᱮᱡ, ᱞᱟᱵᱟᱱ ᱴᱷᱮᱡ ᱫᱟᱹᱲᱮᱫ ᱠᱟᱱ᱾ ᱟᱨ ᱚᱸᱰᱮ ᱜᱮ ᱩᱱᱤ ᱫᱚ ᱪᱮᱫ ᱧᱟᱢᱮᱫ ᱠᱟᱱᱟ, ᱚᱠᱟᱴᱟᱜ ᱴᱷᱚᱠ ᱨᱮᱭᱟᱜ ᱠᱟᱹᱢᱤ ᱞᱮᱫ, ᱚᱱᱟ ᱨᱮᱭᱟᱜ ᱩᱱᱤ ᱦᱚᱸ ᱴᱷᱚᱠ ᱦᱚᱪᱚᱜ ᱠᱟᱱ᱾ ᱚᱱᱮ ᱵᱚᱱ ᱟᱸᱡᱚᱢ ᱠᱮᱫ, ᱚᱠᱟᱨᱮ 7 ᱵᱚᱪᱷᱚᱨ ᱠᱟᱹᱢᱤ ᱠᱟᱛᱮ ᱵᱟᱹᱦᱩ ᱧᱟᱢ ᱨᱮᱭᱟᱜ ᱛᱟᱦᱮᱸ ᱠᱟᱱᱟ, ᱚᱸᱰᱮ ᱪᱤᱠᱟ ᱦᱩᱭᱩᱜ ᱠᱟᱱ ᱛᱟᱭᱟ, ᱟᱨᱦᱚᱸ 7 ᱵᱚᱪᱷᱚᱨ ᱚᱸᱰᱮ ᱠᱟᱹᱢᱤ ᱦᱩᱭᱩᱜ ᱠᱟᱱ ᱛᱟᱭᱟ, ᱥᱮ ᱵᱟᱝ? ᱚᱱᱟ ᱵᱚᱱ ᱧᱮᱞ ᱠᱮᱫᱟ᱾ ᱚᱱᱟ ᱤᱭᱟᱹᱛᱮ ᱱᱚᱣᱟ ᱵᱚᱱ ᱯᱩᱥᱴᱟᱹᱣᱮᱫ ᱠᱟᱱᱟ, ᱵᱟᱝᱢᱟ ᱟᱵᱚ ᱮᱲᱮ ᱵᱚᱱ ᱨᱚᱲ ᱠᱷᱟᱡ ᱠᱟᱹᱴᱤᱡ ᱜᱮ ᱚᱱᱟ ᱮᱲᱮ ᱫᱚ ᱟᱵᱚ ᱨᱮᱦᱚᱸ ᱯᱟᱲᱟᱜᱼᱟ, ᱥᱮ ᱵᱟᱝ? ᱚᱱᱟ ᱵᱚᱱ ᱪᱮᱫ ᱠᱮᱫᱟ᱾ ᱚᱱᱟ ᱥᱟᱶᱛᱮ ᱵᱚᱱ ᱧᱮᱞ ᱠᱮᱫᱟ ᱟᱨᱦᱚᱸ ᱵᱷᱚᱨ ᱠᱚ ᱪᱮᱫ ᱞᱮᱠᱟ ᱦᱩᱭᱩᱜ ᱠᱟᱱᱟ ᱜᱷᱟᱨᱚᱸᱡᱽ ᱨᱮ ᱥᱮ ᱡᱤᱭᱚᱱ ᱨᱮ᱾ ᱤᱥᱚᱨᱟᱜ ᱫᱚ ᱱᱚᱣᱟ ᱜᱮ ᱢᱤᱫᱴᱮᱱ ᱯᱚᱱᱛᱷᱟ ᱛᱟᱦᱮᱸ ᱠᱟᱱᱟ, ᱡᱟᱠᱚᱵ ᱦᱚᱛᱮ ᱛᱮᱜᱮ ᱢᱤᱫᱴᱮᱱ ᱫᱟᱨᱟᱭ ᱠᱟᱱ ᱚᱠᱛᱮ ᱢᱤᱫᱴᱮᱱ ᱵᱟᱵᱟᱧᱪᱟᱣᱤᱡ ᱠᱚ ᱦᱤᱡᱩᱜ ᱩᱱᱤᱭᱟᱜ ᱠᱩᱠᱷ ᱠᱷᱚᱡ ᱜᱮ, ᱚᱱᱟ ᱛᱟᱦᱮᱸ ᱠᱟᱱᱟ ᱯᱚᱱᱛᱷᱟ ᱫᱚ ᱤᱥᱚᱨᱟᱜ ᱫᱚ᱾ ᱟᱨ ᱚᱱᱟ ᱵᱚᱱ ᱧᱮᱞ ᱤᱫᱤᱭᱮᱫ ᱠᱟᱱ ᱥᱟᱹᱨᱤ ᱜᱮ ᱱᱚᱣᱟ ᱫᱚ ᱤᱥᱚᱨᱟᱜ ᱯᱚᱱᱛᱷᱟ ᱟᱹᱰᱤ ᱜᱮ ᱦᱟᱦᱟᱲᱟ ᱜᱮᱭᱟ᱾ ᱡᱟᱦᱟᱸ ᱛᱮᱵᱚᱱ ᱢᱮᱱ ᱵᱚᱞᱮ ᱡᱟᱠᱚᱵ ᱫᱚ ᱴᱷᱚᱠ ᱴᱷᱚᱠ ᱜᱮ ᱛᱟᱦᱮᱸ ᱠᱟᱱ, ᱢᱮᱱᱠᱷᱟᱱ ᱮᱱ ᱨᱮᱦᱚᱸ ᱩᱱᱤ ᱚᱱᱟ ᱚᱠᱟᱭ ᱴᱷᱚᱠ ᱮ ᱠᱟᱹᱢᱤ, ᱚᱱᱟ ᱨᱮᱭᱟᱜ ᱠᱩᱲᱟᱹᱭ ᱢᱟᱭ ᱧᱟᱢ ᱠᱟᱜ, ᱟᱡ ᱦᱚᱸᱭ ᱴᱷᱚᱠ ᱦᱚᱪᱚᱭᱮᱱᱟ, ᱥᱮ ᱵᱟᱝ? ᱟᱨ ᱛᱟᱭᱚᱢ ᱛᱮᱵᱚᱱ ᱧᱮᱞ ᱠᱟᱜ ᱤᱥᱚᱨ ᱫᱚ ᱩᱱᱤ ᱦᱚᱛᱮ ᱛᱮᱜᱮ ᱛᱟᱭᱚᱢ ᱫᱟᱨᱟᱢ ᱢᱟᱱᱮ ᱱᱚᱣᱟ ᱫᱷᱟᱹᱨᱛᱤ ᱨᱮ ᱢᱤᱫᱴᱮᱱ ᱵᱟᱵᱟᱧᱪᱟᱣ ᱢᱮᱱᱛᱮ ᱪᱤᱠᱟᱹᱜ ᱠᱟᱱ ᱦᱤᱡᱩᱜ ᱠᱟᱱᱟᱭ᱾ ᱟᱫᱚ ᱥᱟᱹᱨᱤᱜᱮ ᱱᱚᱜᱼᱚᱭ ᱩᱱᱟᱹᱜ ᱢᱚᱡᱽ ᱡᱟᱜ ᱵᱚᱱ ᱪᱮᱫ ᱠᱮᱫ ᱛᱮᱦᱮᱧ ᱱᱚᱣᱟ ᱦᱟᱯᱛᱟ ᱨᱮᱭᱟᱜ ᱯᱟᱴ, ᱚᱠᱟᱴᱟᱜ ᱡᱟᱱᱟᱢ ᱚᱫᱷᱤᱠᱟᱨ ᱠᱚ ᱵᱟᱵᱚᱫ ᱵᱚᱱ ᱜᱟᱞᱢᱟᱨᱟᱣ ᱠᱮᱫ, ᱱᱤᱛᱚᱜ ᱫᱚ ᱟᱵᱚᱣᱟᱜ ᱫᱚ ᱡᱟᱱᱟᱢ ᱚᱫᱷᱤᱠᱟᱨ ᱫᱚ ᱪᱮᱫ ᱦᱩᱭ ᱫᱟᱲᱮ ᱠᱚᱜᱼᱟ? ᱤᱥᱚᱨ ᱫᱚᱭ ᱜᱚᱜ ᱠᱟᱜ ᱵᱚᱱ, ᱢᱮᱱ ᱟᱠᱟᱫ ᱟᱭ ᱵᱚᱞᱮ, "ᱟᱯᱮ ᱫᱚ ᱤᱧ ᱨᱮᱱ ᱦᱚᱯᱚᱱ ᱠᱚ ᱠᱟᱱᱟ ᱯᱮ", ᱥᱮ ᱵᱟᱝ? ᱦᱮᱸ, ᱟᱵᱚ ᱠᱚ ᱞᱟᱹᱜᱤᱫ ᱫᱚ ᱚᱱᱟ ᱥᱮᱨᱢᱟ ᱴᱷᱟᱹᱭ ᱩᱱᱤ ᱫᱚ ᱛᱮᱭᱟᱨᱮᱫ ᱠᱟᱱᱟ᱾ ᱚᱱᱟ ᱢᱤᱫᱴᱮᱱ ᱢᱟᱨᱟᱝ ᱜᱚᱜᱼᱟ᱾ ᱟᱵᱚ ᱫᱚ ᱢᱤᱫᱴᱮᱱ ᱦᱚᱠ ᱥᱮ ᱚᱫᱷᱤᱠᱟᱨ ᱠᱟᱱ ᱦᱚᱲ ᱠᱟᱱᱟ ᱵᱚᱱ ᱤᱥᱚᱨᱟᱜ ᱨᱟᱡᱽ ᱨᱮ ᱞᱟᱹᱜᱤᱫ, ᱥᱮ ᱵᱟᱝ? ᱦᱤᱡᱩᱜ ᱟᱵᱚ ᱫᱚ ᱩᱱᱤᱭᱟᱜ ᱞᱮᱠᱟ ᱵᱚᱱ ᱪᱤᱠᱟᱹᱭᱟ ᱵᱚᱱ, ᱛᱟᱲᱟᱢ ᱟᱵᱚᱱ, ᱩᱱᱤᱭᱟᱜ ᱠᱟᱛᱷᱟ ᱞᱮᱠᱟ ᱵᱚᱱ ᱪᱟᱞᱟᱜ᱾ ᱱᱚᱣᱟ ᱱᱚᱰᱮ ᱵᱚᱱ ᱧᱮᱞ ᱠᱮᱫ, ᱱᱚᱣᱟ ᱡᱟᱱᱟᱢ ᱚᱫᱷᱤᱠᱟᱨ ᱚᱠᱚᱭ ᱫᱚ ᱞᱟᱹᱴᱩᱭᱤᱡ ᱮ ᱛᱟᱦᱮᱱ, ᱩᱱᱤ ᱜᱮ ᱚᱱᱟ ᱫᱚ ᱦᱚᱠ ᱠᱟᱱ ᱛᱟᱭᱟ, ᱡᱟᱱᱟᱢ ᱚᱫᱷᱤᱠᱟᱨ ᱧᱟᱢ ᱞᱟᱹᱜᱤᱫ ᱫᱚ, ᱦᱮᱸ ᱥᱮ ᱵᱟᱝ? ᱢᱮᱱᱠᱷᱟᱱ ᱱᱚᱰᱮ ᱫᱚ ᱡᱟᱠᱚᱵ ᱮ ᱦᱟᱛ ᱚᱱᱟ ᱴᱷᱚᱠ ᱠᱟᱛᱮ, ᱢᱮᱱᱠᱷᱟᱱ ᱱᱤᱛᱟᱜ ᱞᱮᱠᱟ ᱵᱚᱱ ᱧᱮᱞ ᱠᱷᱟᱡ, ᱟᱵᱚ ᱫᱚ ᱤᱥᱚᱨᱟᱜ ᱚᱱᱟ ᱨᱟᱡᱽ ᱥᱮ ᱚᱸᱰᱮ ᱴᱷᱟᱹᱭ ᱧᱟᱢ ᱞᱟᱹᱜᱤᱫ ᱢᱤᱫᱴᱮᱱ ᱚᱫᱷᱤᱠᱟᱨ ᱦᱩᱭᱩᱜ ᱛᱟᱵᱚᱱᱟ, ᱛᱤᱱᱨᱮ ᱤᱥᱚᱨᱟᱜ ᱠᱟᱛᱷᱟ ᱞᱮᱠᱟ ᱵᱚᱱ ᱪᱟᱞᱟᱜᱼᱟ, ᱦᱮᱸ ᱥᱮ ᱵᱟᱝ? ᱮᱱᱛᱮ ᱤᱱᱟᱹ ᱠᱟᱛᱮ ᱵᱚᱱ ᱪᱮᱫ ᱠᱮᱫᱟ ᱱᱚᱣᱟ ᱥᱤᱲᱦᱤ, ᱚᱱᱮ ᱵᱚᱱ ᱧᱮᱞᱮᱫ ᱠᱟᱱ ᱚᱛ ᱠᱷᱚᱱ ᱥᱮᱨᱢᱟ ᱪᱟᱞᱟᱜ ᱠᱟᱱ, ᱤᱱᱟᱹ ᱠᱟᱛᱮ ᱚᱸᱰᱮ ᱫᱩᱛ ᱠᱚ ᱟᱬᱜᱚᱱ ᱠᱟᱱ, ᱚᱱᱟ ᱠᱚ ᱧᱮᱞ ᱠᱮᱫ᱾ ᱚᱱᱟ ᱫᱚ ᱢᱤᱫᱴᱮᱱ ᱱᱚᱣᱟᱭ ᱯᱩᱥᱴᱟᱹᱣ ᱠᱟᱱᱟ ᱵᱟᱝ, ᱡᱤᱥᱩ ᱢᱟᱹᱥᱤ ᱚᱱᱮ ᱥᱮᱨᱢᱟ ᱠᱷᱚᱱ ᱱᱚᱣᱟ ᱫᱷᱟᱹᱨᱛᱤ ᱨᱮ ᱦᱤᱡᱩᱜ, ᱠᱟᱹᱭ ᱢᱟᱱᱣᱟ ᱟᱨ ᱤᱥᱚᱨ ᱛᱟᱞᱟ ᱪᱮᱫ ᱢᱤᱫᱴᱮᱱ ᱡᱚᱲᱟᱣ ᱮ ᱵᱮᱱᱟᱣᱮᱫ ᱠᱟᱱᱟ, ᱢᱤᱫᱴᱮᱱ ᱵᱨᱤᱡᱽ, ᱢᱤᱫᱴᱮᱱ ᱯᱩᱞ ᱮ ᱵᱮᱱᱟᱣᱮᱫ ᱠᱟᱱᱟ, ᱚᱱᱟᱭ ᱥᱚᱫᱚᱨᱮᱫ ᱠᱟᱱᱟ ᱱᱚᱰᱮ ᱫᱚ᱾ ᱚᱱᱮ ᱡᱟᱠᱚᱵ ᱚᱠᱟᱴᱟᱜ ᱥᱤᱲᱦᱤ ᱧᱮᱞᱮᱫ ᱠᱟᱱ ᱟᱭᱟᱜ ᱠᱩᱠᱢᱩ ᱨᱮ ᱥᱮ ᱫᱚᱨᱥᱚᱱ ᱨᱮ, ᱚᱱᱟ ᱫᱚ ᱱᱚᱣᱟ ᱜᱮ ᱢᱮᱱᱮᱫ ᱠᱟᱱᱟ ᱵᱟᱝᱢᱟ ᱥᱮᱨᱢᱟ ᱠᱷᱚᱱ ᱥᱤᱲᱦᱤ ᱦᱤᱡᱩᱜ ᱠᱟᱱ ᱢᱮᱛᱟᱜᱼᱟ, ᱡᱤᱥᱩ ᱢᱟᱹᱥᱤ ᱫᱚ ᱪᱤᱠᱟᱹᱜ ᱠᱟᱱᱟ, ᱫᱷᱟᱹᱨᱛᱤ ᱨᱮ ᱠᱟᱹᱭ ᱦᱚᱲᱮ ᱪᱤᱠᱟᱹ ᱠᱚᱣᱟᱭ, ᱟᱡ ᱵᱟᱵᱟ ᱥᱮ ᱤᱥᱚᱨ ᱴᱷᱮᱱ ᱟᱨᱦᱚᱸ ᱪᱤᱠᱟᱹ ᱠᱚᱣᱟᱭ, ᱥᱟᱢᱜᱮ ᱢᱤᱫ ᱠᱚᱣᱟ, ᱟᱠᱚ ᱫᱚ ᱡᱚᱲᱟᱣ ᱨᱩᱣᱟᱹᱲ ᱠᱚᱣᱟ, ᱱᱚᱜᱼᱚ ᱱᱚᱣᱟᱭ ᱩᱫᱩᱜ ᱮᱫ ᱠᱟᱱᱟ᱾ ᱟᱫᱚ ᱵᱚᱱ ᱧᱮᱞᱮᱫ ᱠᱟᱱ ᱱᱚᱣᱟ ᱥᱚᱠᱛᱚ ᱵᱚᱱ ᱯᱟᱲᱦᱟᱣ ᱠᱷᱟᱱ ᱥᱟᱱᱟᱢ ᱞᱮᱠᱟ ᱫᱚ ᱡᱤᱥᱩ ᱢᱟᱹᱥᱤ ᱜᱮ ᱧᱟᱢᱚᱜᱼᱟ, ᱥᱮ ᱵᱟᱝ? ᱢᱤᱫ ᱞᱮᱠᱟᱛᱮ ᱱᱚᱰᱮ ᱥᱤᱲᱦᱤ ᱨᱮᱵᱚᱱ ᱧᱮᱞᱮᱫ ᱠᱟᱱ ᱥᱮ ᱮᱴᱟᱜ ᱡᱟᱭᱜᱟ ᱵᱚᱱ ᱪᱮᱫ ᱮᱫ ᱠᱟᱱ, ᱵᱷᱤᱰᱤ ᱦᱚᱯᱚᱱ ᱠᱚ, ᱚᱱᱮ ᱫᱟᱨᱮ ᱥᱟᱢᱟᱱ ᱠᱚ, ᱥᱟᱱᱟᱢ ᱡᱤᱥᱩ ᱜᱮ ᱥᱚᱫᱚᱨ ᱜᱮ ᱠᱟᱱᱟ᱾ ᱟᱨ ᱱᱚᱰᱮ ᱵᱚᱱ ᱧᱮᱞᱮᱫ ᱠᱟᱱ ᱚᱱᱠᱟᱱᱟᱜ ᱠᱟᱱ ᱜᱮᱭᱟ ᱡᱟᱠᱚᱵᱟᱜ ᱥᱤᱲᱦᱤ ᱨᱮ, ᱚᱸᱰᱮ ᱢᱮᱱᱮᱫ ᱠᱟᱱ ᱩᱱᱤ ᱫᱚ ᱤᱥᱚᱨ ᱨᱮᱱ ᱦᱚᱯᱚᱱ ᱫᱷᱟᱹᱨᱛᱤ ᱨᱮ ᱦᱤᱡᱩᱜ ᱠᱟᱱ, ᱚᱱᱟ ᱢᱟᱱᱣᱟᱭ ᱪᱤᱠᱟᱹᱭᱮᱫ ᱠᱚᱣᱟᱭ, ᱤᱥᱚᱨ ᱥᱟᱶᱛᱮ ᱡᱚᱲᱟᱭᱮᱫ ᱠᱚᱣᱟᱭ, ᱥᱮ ᱵᱟᱝ? ᱟᱫᱚ ᱱᱚᱜᱼᱚ ᱱᱚᱝᱠᱟᱱᱟᱜ ᱠᱟᱛᱷᱟ ᱠᱚ ᱠᱟᱱᱟ᱾ ᱟᱨ ᱱᱚᱣᱟ ᱫᱚ ᱥᱟᱹᱨᱤᱜᱮ ᱟᱹᱰᱤ ᱥᱚᱨᱮᱥ ᱠᱟᱛᱷᱟ ᱠᱟᱱᱟ ᱟᱵᱚ ᱠᱚ ᱞᱟᱹᱜᱤᱫ᱾ ᱮᱱᱛᱮ ᱟᱵᱚ ᱫᱚ ᱡᱤᱥᱩ ᱢᱟᱹᱥᱤ ᱦᱚᱛᱮᱛᱮ ᱤᱥᱚᱨ ᱴᱷᱮᱱ ᱵᱚᱱ ᱥᱮᱴᱮᱨ ᱫᱟᱲᱮᱭᱟᱜᱼᱟ, ᱥᱮ ᱵᱟᱝ? ᱟᱫᱚ ᱢᱟᱱᱚᱛᱟᱱ ᱵᱚᱭᱦᱟ ᱢᱤᱥᱨᱟ ᱛᱤᱱᱟᱹᱜ ᱵᱚᱱ ᱧᱮᱞᱮᱫ ᱠᱟᱱ, ᱥᱩᱨ ᱥᱟᱺᱜᱤᱧ ᱠᱷᱚᱱ ᱵᱚᱱ ᱟᱸᱡᱚᱢᱮᱫ ᱠᱟᱱ, ᱟᱥᱚᱜ ᱠᱟᱹᱱᱟᱹᱧ ᱵᱚᱱ ᱯᱩᱥᱴᱟᱹᱣ ᱵᱟᱲᱟᱭᱟ᱾ ᱮᱱ ᱨᱮᱦᱚᱸ ᱡᱟᱦᱟᱸᱭ ᱴᱷᱮᱱ ᱚᱱᱠᱟᱱᱟᱜ ᱠᱩᱠᱞᱤ ᱠᱚ ᱢᱮᱱᱟᱜ ᱠᱷᱟᱡ ᱵᱚᱱ ᱥᱚᱫᱚᱨ ᱫᱟᱲᱮᱭᱟᱜᱼᱟ ᱤᱭᱩᱴᱤᱭᱩᱵ ᱨᱮ, ᱡᱮᱢᱚᱱ ᱟᱞᱮ ᱠᱚ ᱚᱱᱟ ᱨᱚᱲ ᱨᱩᱣᱟᱹᱲ ᱱᱚᱰᱮ ᱠᱷᱚᱱ ᱮᱢᱚᱜ ᱞᱮ ᱠᱩᱨᱩᱢᱩᱴᱩ ᱫᱟᱲᱮᱭᱟᱜᱼᱟ᱾ ᱤᱥᱚᱨ ᱥᱟᱱᱟᱢ ᱠᱚ ᱜᱚᱲᱚ ᱨᱮ ᱜᱚᱦᱚᱲ ᱟᱵᱚᱱ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱚᱨ, ᱫᱟᱭᱟ ᱫᱩᱞᱟᱹᱲ ᱛᱮ ᱯᱮᱨᱮᱡ, ᱡᱚᱦᱟᱨᱟᱢ ᱠᱟᱱᱟᱞᱮ ᱯᱨᱚᱵᱷᱩ, ᱟᱢ ᱫᱚ ᱱᱤᱛ ᱫᱷᱟᱹᱵᱤᱡ ᱱᱚᱜᱼᱚᱭ ᱱᱟᱭ ᱱᱟᱯᱟᱭᱮᱢ ᱫᱚᱦᱚ ᱟᱠᱟᱫ ᱞᱮ, ᱡᱤᱭᱚᱱ ᱮᱢ ᱫᱚᱦᱚ ᱟᱠᱟᱫ ᱞᱮ, ᱟᱨ ᱚᱱᱠᱟᱱ ᱥᱚᱢᱚᱭ ᱠᱚᱢ ᱫᱟᱱ ᱟᱠᱟᱫ ᱞᱮ, ᱚᱱᱮ ᱟᱢᱟᱜ ᱠᱟᱛᱷᱟ ᱠᱚᱞᱮ ᱪᱮᱫ ᱫᱟᱲᱮᱭᱟᱜ ᱠᱟᱱ ᱯᱨᱚᱵᱷᱩ᱾ ᱱᱚᱣᱟ ᱚᱠᱛᱮ ᱨᱮ ᱯᱨᱚᱵᱷᱩ, ᱚᱱᱮ ᱛᱤᱱᱟᱹᱜ ᱥᱩᱨ ᱥᱟᱺᱜᱤᱧ ᱠᱷᱚᱱ ᱠᱚ ᱡᱚᱲᱟᱣ ᱟᱠᱟᱱ, ᱧᱮᱞᱮᱫ ᱠᱟᱱ ᱤᱭᱩᱴᱤᱭᱩᱵ ᱨᱮ, ᱩᱱᱠᱩ ᱠᱚᱢ ᱜᱚᱲᱚ ᱠᱚᱣᱟ ᱯᱨᱚᱵᱷᱩ᱾ ᱟᱢᱟᱜ ᱠᱟᱛᱷᱟ ᱠᱚ ᱵᱩᱡᱷᱟᱹᱣ ᱛᱮ ᱯᱨᱚᱵᱷᱩ, ᱚᱱᱟ ᱥᱟᱹᱨᱤᱭᱟᱜ ᱠᱚ ᱟᱯᱱᱟᱨ ᱛᱮ, ᱩᱱᱠᱩ ᱦᱚᱸ ᱚᱱᱟ ᱟᱢᱟᱜ ᱫᱟᱨᱟᱭ ᱠᱟᱱ ᱨᱟᱡᱽ ᱨᱮ ᱴᱷᱟᱹᱭ ᱠᱚ ᱧᱟᱢ ᱫᱟᱲᱮᱭᱟᱜᱼᱟ ᱯᱨᱚᱵᱷᱩ᱾ ᱥᱟᱱᱟᱢ ᱠᱚ ᱥᱟᱶᱛᱮ ᱦᱩᱭᱩᱜ ᱯᱨᱚᱵᱷᱩ᱾ ᱟᱞᱮ ᱦᱚᱸ ᱯᱟᱯ ᱫᱳᱥ ᱠᱚ ᱤᱠᱟᱹ ᱠᱟᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱟᱯᱮ ᱥᱟᱱᱟᱢ ᱠᱚ ᱟᱹᱰᱤ ᱟᱹᱰᱤ ᱥᱟᱨᱦᱟᱣ᱾ ᱟᱨ ᱢᱟᱱᱚᱛᱟᱱ ᱢᱟᱦᱟᱥᱚᱭ ᱠᱚᱦᱚᱸ ᱥᱟᱨᱦᱟᱣ ᱤᱧ ᱮᱢᱟᱣᱟᱠᱚ ᱠᱟᱱᱟ, ᱪᱮᱫᱟᱜ ᱡᱮ ᱟᱹᱰᱤ ᱢᱚᱡᱽ ᱛᱮ ᱞᱟᱹᱭ ᱯᱩᱥᱴᱟᱹᱣ ᱟᱠᱟᱫ ᱵᱚᱱᱟ ᱠᱚ᱾ ᱟᱨ ᱱᱤᱝᱠᱟ ᱜᱮ ᱵᱚᱱ ᱧᱟᱯᱟᱢᱟ ᱫᱟᱨᱟᱭ ᱥᱚᱯᱛᱟ᱾ ᱥᱟᱱᱟᱢ ᱠᱚ ᱡᱚᱦᱟᱨ᱾